Tribe Brand, sponsored by Nature Pure, rice bran oil and mustard oil, 100% natural, 100% healthy. Co-sponsored by Kalyani Fish Feed, faster growth and maximum farming profits. ᱡᱚᱦᱟᱨ, ᱤᱧ ᱞᱟᱫᱚᱢ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱞᱮᱠᱟᱜᱮ ᱛᱤᱦᱤᱧ ᱦᱚᱸ ᱢᱤᱫ ᱱᱟᱣᱟ ᱥᱟᱛᱟᱢ ᱟᱛᱮ ᱵᱚᱱ ᱜᱟᱞᱢᱟᱨᱟᱣᱟ ᱟᱨ ᱟᱹᱰᱤ ᱡᱚᱞᱚᱜ ᱞᱮᱠᱟᱱ ᱥᱟᱛᱟᱢ᱾ ᱢᱮᱱᱫᱚ ᱛᱤᱦᱤᱧ ᱞᱮᱠᱟᱱ ᱫᱤᱱ ᱨᱮ ᱡᱟᱦᱟᱸ ᱚᱠᱛᱚ ᱠᱳᱨᱳᱱᱟ ᱟᱡᱟᱨ ᱛᱮ ᱜᱚᱴᱟ ᱫᱷᱟᱹᱨᱛᱤ ᱮᱥᱮᱫ ᱟᱠᱟᱱᱟ, ᱠᱳᱨᱳᱱᱟ ᱛᱤᱡᱩᱣᱟᱜ ᱵᱚᱛᱚᱨ ᱛᱮ ᱢᱟᱹᱱᱢᱤ ᱠᱚ ᱱᱤᱛ ᱦᱚᱸ ᱢᱚᱱᱮ ᱨᱟᱹᱥᱠᱟᱹ ᱠᱟᱛᱮ ᱵᱟᱝ ᱠᱚ ᱩᱰᱩᱠ ᱫᱟᱲᱮᱭᱟᱜ ᱠᱟᱱᱟ, ᱵᱟᱝ ᱠᱚ ᱢᱮᱥᱟ ᱫᱟᱲᱮᱭᱟᱜ ᱠᱟᱱᱟ, ᱵᱟᱝ ᱠᱚ ᱜᱟᱛᱮ ᱫᱟᱲᱮᱭᱟᱜ ᱠᱟᱱᱟ, ᱵᱟᱝ ᱠᱚ ᱫᱟᱬᱟ ᱫᱟᱲᱮᱭᱟᱜ ᱠᱟᱱᱟ᱾ ᱟᱨ ᱴᱷᱤᱠ ᱦᱚᱸᱜᱼᱚᱭ ᱱᱚᱣᱟ ᱠᱳᱨᱳᱱᱟ ᱟᱡᱟᱨ ᱟᱨ ᱥᱟᱶ ᱥᱟᱶᱛᱮ ᱟᱸᱫᱷᱟ ᱯᱟᱹᱛᱭᱟᱹᱣ ᱛᱮᱦᱚᱸ ᱚᱠᱟ ᱴᱷᱮᱱ ᱪᱚᱝ ᱥᱚᱢᱟᱡᱽ ᱦᱚᱸ ᱥᱚᱢᱟᱡᱽ ᱚᱸᱰᱮ ᱟᱸᱫᱷᱟ ᱯᱟᱹᱛᱭᱟᱹᱣ ᱛᱮᱭ ᱮᱥᱮᱫ ᱦᱚᱪᱚ ᱟᱠᱟᱱᱟᱭ᱾ ᱱᱤᱛ ᱦᱚᱸ ᱞᱟᱹᱭ ᱜᱟᱱᱚᱜᱼᱟ, ᱢᱮᱫᱦᱟ ᱵᱮᱫ ᱜᱮ ᱢᱮᱱᱟᱜ ᱟᱠᱟᱫᱟ᱾ ᱮᱱᱛᱮ ᱠᱷᱟᱱ ᱱᱚᱣᱟ ᱠᱚ ᱥᱟᱱᱟᱢ ᱠᱤᱪᱷᱩ ᱟᱛᱮ ᱟᱵᱚ ᱵᱚᱱ ᱜᱟᱞᱢᱟᱨᱟᱣᱟ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱛᱮ ᱱᱤᱛ ᱮᱠᱫᱚᱢ ᱥᱚᱦᱚᱨ ᱥᱮᱴᱮᱨ ᱠᱟᱛᱮ ᱢᱮᱱᱟᱭ ᱠᱟᱫᱮᱭᱟ ᱢᱟᱹᱱᱟᱱ ᱯᱮᱲᱟ ᱢᱟᱱᱚᱛᱟᱱ ᱰᱚᱠᱴᱚᱨ ᱥᱚᱱᱛᱳᱥ ᱠᱩᱢᱟᱨ ᱵᱮᱥᱨᱟ᱾ ᱡᱚᱦᱟᱨ ᱜᱮ ᱜᱚᱢᱠᱮ ᱟᱨ ᱥᱟᱹᱜᱩᱱ ᱫᱟᱨᱟᱢ᱾ ᱡᱚᱦᱟᱨ᱾ ᱮᱱᱛᱮ ᱠᱷᱟᱱ ᱟᱵᱚ ᱵᱚᱱ ᱜᱟᱞᱢᱟᱨᱟᱣᱟ ᱟᱨ ᱜᱟᱞᱢᱟᱨᱟᱣ ᱨᱮᱱᱟᱜ ᱯᱳᱭᱞᱳ ᱨᱮᱜᱮ ᱱᱤᱛᱚᱜ ᱚᱠᱛᱚ ᱨᱮ ᱢᱮᱱᱫᱚ ᱡᱟᱦᱟᱸ ᱠᱳᱨᱳᱱᱟ ᱵᱷᱟᱭᱨᱟᱥ ᱨᱮᱱᱟᱜ ᱵᱚᱛᱚᱨ ᱛᱮ ᱱᱤᱛ ᱡᱚᱛᱚ ᱦᱚᱲ ᱚᱲᱟᱜ ᱵᱷᱤᱛᱤᱨ ᱨᱮᱜᱮ ᱢᱮᱱᱟᱜ ᱟᱠᱟᱫ ᱵᱚᱱᱟ᱾ ᱠᱳᱨᱳᱱᱟ ᱨᱮᱱᱟᱜ ᱥᱟᱱᱟᱢ ᱞᱮᱠᱟᱱ ᱟᱹᱱ ᱟᱹᱨᱤ ᱢᱟᱱᱟᱣ ᱵᱟᱛᱟᱣ ᱠᱟᱛᱮᱫ ᱜᱮ ᱛᱤᱦᱤᱧ ᱡᱤᱭᱚᱱ ᱵᱚᱱ ᱠᱷᱟᱸᱰᱟᱣ ᱮᱫᱟ᱾ ᱚᱱᱟ ᱠᱳᱨᱳᱱᱟ ᱟᱡᱟᱨ ᱵᱟᱵᱚᱫ ᱛᱮᱜᱮ ᱯᱳᱭᱞᱳ ᱠᱩᱠᱞᱤ ᱟᱛᱮ ᱤᱧ ᱥᱮᱴᱮᱨᱚᱜᱼᱟ ᱜᱚᱢᱠᱮ ᱴᱷᱮᱱ, ᱡᱮ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱠᱳᱨᱳᱱᱟ ᱟᱡᱟᱨ ᱛᱮ ᱜᱚᱴᱟ ᱫᱷᱟᱹᱨᱛᱤ ᱮᱥᱮᱫ ᱟᱠᱟᱱᱟ, ᱱᱤᱛ ᱚᱠᱛᱚ ᱨᱮ ᱥᱠᱩᱞ ᱠᱚᱦᱚᱸ ᱵᱟᱹᱭ ᱵᱟᱹᱭ ᱛᱮ ᱠᱷᱩᱞᱟᱹᱜ ᱠᱟᱱᱟ᱾ ᱟᱫᱚ ᱮᱱᱛᱮ ᱠᱷᱟᱱ ᱯᱳᱭᱞᱳ ᱢᱤᱫᱴᱟᱝ ᱠᱩᱠᱞᱤ ᱡᱟᱦᱟᱸᱧ ᱞᱟᱹᱭᱟ ᱡᱮ ᱦᱚᱸᱜᱼᱚᱭ ᱠᱳᱨᱳᱱᱟ ᱟᱡᱟᱨ ᱛᱟᱞᱟ ᱨᱮᱦᱚᱸ ᱥᱠᱩᱞ ᱠᱚ ᱡᱷᱤᱡᱚᱜ ᱠᱟᱱᱟ, ᱮᱱᱛᱮ ᱠᱷᱟᱱ ᱯᱟᱹᱴᱷᱩᱣᱟᱹ ᱠᱚᱣᱟᱜ ᱵᱷᱟᱹᱞᱟᱹᱭ ᱞᱟᱹᱜᱤᱫ ᱛᱮ ᱚᱠᱟ ᱞᱮᱠᱟᱱ ᱟᱹᱱ ᱟᱹᱨᱤ ᱫᱚᱦᱚ ᱠᱟᱛᱮᱫ ᱥᱠᱩᱞ ᱡᱷᱤᱡ ᱞᱟᱹᱠᱛᱤ ᱠᱟᱱᱟ? ᱱᱚᱣᱟ ᱵᱟᱵᱚᱫ ᱛᱮ ᱜᱚᱵᱷᱢᱮᱱᱴ ᱚᱯᱷ ᱤᱱᱰᱤᱭᱟ ᱢᱤᱫᱴᱮᱱ ᱜᱟᱭᱤᱰᱞᱟᱭᱤᱱ ᱮ ᱤᱥᱩ ᱪᱩᱠᱟᱹᱣ ᱠᱟᱫᱟ, ᱣᱮᱥᱴ ᱵᱮᱝᱜᱚᱞ ᱜᱚᱵᱷᱢᱮᱱᱴ ᱢᱤᱫᱴᱮᱱ ᱜᱟᱭᱤᱰᱞᱟᱭᱤᱱ ᱠᱞᱤᱭᱟᱨᱞᱤ ᱤᱥᱩ ᱠᱟᱫᱟ᱾ ᱟᱫᱚ ᱱᱚᱣᱟ ᱰᱤᱨᱮᱠᱴᱤᱵᱷ ᱠᱚᱫᱚ ᱥᱠᱩᱞ ᱠᱚ ᱮᱢ ᱠᱟᱜ ᱠᱚᱣᱟ, ᱡᱮᱢᱚᱱ ᱥᱠᱩᱞ ᱥᱟᱯᱷᱟ ᱦᱩᱭᱩᱜᱼᱟ, ᱥᱮᱱᱤᱴᱟᱭᱤᱡᱽ ᱪᱮᱠᱟ ᱦᱩᱭᱩᱜᱼᱟ, ᱟᱨ ᱡᱟᱦᱟᱸ ᱯᱷᱟᱨᱟᱠ ᱫᱩᱲᱩᱵ ᱨᱮᱭᱟᱜ ᱡᱟᱭᱜᱟ ᱚᱱᱠᱟ ᱠᱚ ᱞᱟᱹᱭ ᱠᱟᱜ ᱠᱚᱣᱟ᱾ ᱚᱱᱟ ᱫᱚ ᱟᱹᱰᱤ ᱞᱟᱹᱴᱩ ᱠᱟᱱᱟ, ᱢᱤᱫᱴᱮᱱ ᱥᱮᱴ ᱚᱯᱷ ᱜᱟᱭᱤᱰᱞᱟᱭᱤᱱ ᱚᱱᱟ ᱫᱚ᱾ ᱟᱨ ᱥᱯᱳᱨᱴᱥ ᱮᱠᱴᱤᱵᱷᱤᱴᱤ ᱥᱮ ᱮᱠᱥᱴᱨᱟ ᱠᱩᱨᱤᱠᱩᱞᱟᱨ ᱮᱠᱴᱤᱵᱷᱤᱴᱤ ᱡᱟᱦᱟᱸ ᱠᱞᱟᱥᱨᱩᱢ ᱵᱟᱦᱨᱮ ᱠᱚᱨᱮ ᱦᱩᱭᱩᱜᱼᱟ, ᱱᱚᱣᱟ ᱠᱚ ᱵᱟᱵᱚᱫ ᱛᱮᱦᱚᱸ ᱟᱹᱰᱤ ᱠᱞᱤᱭᱟᱨ ᱜᱟᱭᱤᱰᱞᱟᱭᱤᱱ ᱮᱢ ᱟᱠᱟᱫᱟᱭ᱾ ᱴᱤᱪᱟᱨ ᱠᱚ ᱞᱟᱹᱜᱤᱫ ᱛᱮ ᱡᱩᱫᱟᱹ ᱜᱟᱭᱤᱰᱞᱟᱭᱤᱱ, ᱚᱱᱟ ᱠᱚᱦᱚᱸᱭ ᱤᱭᱟᱹ ᱠᱟᱫᱟ᱾ ᱟᱨ ᱚᱱᱟ ᱡᱟᱛᱮ ᱮᱱᱥᱤᱭᱳᱨᱚᱜ, ᱱᱚᱣᱟ ᱞᱟᱹᱜᱤᱫ ᱛᱮᱦᱚᱸ, ᱢᱟᱱᱮ ᱚᱱᱟ ᱡᱟᱛᱮ ᱞᱟᱹᱜᱩ, ᱚᱱᱟ ᱞᱟᱹᱜᱤᱫ ᱛᱮᱦᱚᱸ ᱜᱟᱭᱤᱰᱞᱟᱭᱤᱱ ᱨᱮ ᱡᱚᱛᱚ ᱜᱮ ᱚᱞ ᱥᱚᱫᱚᱨ ᱟᱠᱟᱱᱟ᱾ ᱟᱨ ᱚᱱᱟ ᱠᱚ ᱢᱮᱱ ᱠᱟᱜ ᱠᱚ, ᱚᱱᱟ ᱪᱮᱠᱟᱭ ᱯᱮ᱾ ᱟᱨ ᱚᱱᱟ ᱦᱤᱥᱟᱹᱵᱛᱮ ᱱᱤᱛᱚᱝ ᱥᱚᱢᱟᱡᱽ ᱛᱟᱞᱟᱨᱮ ᱡᱟᱦᱟᱸ ᱛᱤᱱᱟᱹᱜ ᱥᱚᱪᱮᱛᱚᱱᱚᱛᱟ ᱦᱮᱡ ᱟᱠᱟᱱᱟ, ᱟᱥᱚᱜ ᱟᱹᱧ ᱱᱚᱜᱼᱚ ᱱᱚᱣᱟ ᱜᱟᱭᱤᱰᱞᱟᱭᱤᱱ ᱥᱮ ᱱᱚᱜᱼᱚ ᱱᱚᱣᱟ ᱠᱚ ᱫᱤᱥᱟ ᱱᱤᱨᱫᱮᱥ ᱥᱮ ᱡᱟᱦᱟᱸ ᱞᱟᱹᱭ ᱞᱟᱯᱲᱟᱣ ᱠᱚ ᱢᱮᱱᱟᱜᱼᱟ, ᱱᱚᱜᱼᱚ ᱱᱚᱣᱟ ᱠᱚ ᱵᱟᱧᱪᱟᱣ ᱛᱟᱦᱮᱸ ᱠᱟᱛᱮ ᱦᱚᱸ, ᱡᱮ ᱱᱤᱛ ᱦᱟᱹᱵᱤᱡ ᱛᱮᱦᱚᱸ ᱠᱚᱨᱳᱱᱟ ᱫᱚ ᱵᱟᱝ ᱪᱟᱵᱟ ᱩᱛᱟᱹᱨ ᱟᱠᱟᱱᱟ, ᱱᱚᱣᱟ ᱯᱮᱱᱰᱮᱢᱤᱠ ᱫᱚ ᱪᱟᱞᱟᱜ ᱠᱟᱱ ᱜᱮᱭᱟ, ᱠᱚᱢ ᱦᱮᱡ ᱟᱠᱟᱱᱟ, ᱡᱮ ᱚᱱᱟ ᱡᱟᱭᱜᱟ ᱨᱮ ᱦᱮᱡ ᱟᱠᱟᱱᱟ ᱡᱮ ᱛᱮᱦᱮᱧ ᱫᱚ ᱱᱚᱨᱢᱟᱞ, ᱢᱟᱱᱮ ᱱᱤᱭᱩ ᱱᱚᱨᱢᱟᱞ ᱡᱟᱦᱟᱸ ᱵᱚᱱ ᱦᱩᱭ ᱞᱮᱱ ᱛᱟᱵᱚᱱᱟ ᱵᱮᱵᱚᱦᱟᱨ ᱨᱮ, ᱠᱳᱵᱷᱤᱰ ᱮᱯᱨᱳᱯᱨᱤᱭᱮᱴ ᱵᱮᱵᱚᱦᱟᱨ ᱡᱟᱦᱟᱸ ᱠᱚ ᱢᱮᱛᱟᱜᱼᱟ, ᱠᱳᱵᱷᱤᱰ ᱮᱯᱨᱳᱯᱨᱤᱭᱮᱴ ᱵᱮᱵᱚᱦᱟᱨ, ᱚᱱᱟ ᱨᱳᱜᱽ ᱟᱡᱟᱨ ᱠᱷᱚᱱ ᱵᱟᱧᱪᱟᱜ ᱛᱟᱦᱮᱸ ᱨᱮ, ᱚᱱᱟ ᱨᱮᱭᱟᱜ ᱫᱚ ᱛᱷᱚᱲᱟ ᱜᱟᱱ ᱰᱷᱤᱞ ᱮᱢᱚᱜ ᱦᱩᱭᱩᱜ ᱠᱟᱱᱟ᱾ ᱟᱨ ᱚᱱᱟ ᱠᱷᱟᱹᱛᱤᱨ ᱛᱮ ᱧᱮᱞ ᱢᱮ, ᱞᱳᱠᱟᱞ ᱴᱨᱮᱱ ᱠᱚ ᱟᱲᱟᱜ ᱠᱮᱫᱟ, ᱵᱟᱹᱭ ᱵᱟᱹᱭ ᱛᱮ ᱴᱨᱮᱱ ᱥᱟᱨᱵᱷᱤᱥ ᱨᱤᱡᱩᱢ ᱮᱫᱟᱭ᱾ ᱟᱨ ᱥᱠᱩᱞ ᱠᱚᱞᱮᱡᱮᱥ ᱠᱚᱦᱚᱸ ᱵᱟᱹᱭ ᱵᱟᱹᱭ ᱛᱮ ᱠᱷᱩᱞᱟᱹᱜ ᱠᱟᱱᱟ, ᱯᱷᱮᱡᱽ ᱣᱟᱭᱤᱡᱽ ᱜᱨᱮᱰᱮᱰ ᱤᱭᱟᱹᱛᱮ, ᱵᱟᱹᱭ ᱵᱟᱹᱭ ᱛᱮ ᱱᱟᱦᱟᱜ ᱡᱚᱛᱚ ᱢᱤᱫ ᱢᱤᱫ ᱛᱮ ᱱᱟᱦᱟᱜ ᱫᱚ ᱠᱷᱩᱞᱟᱹᱣ ᱪᱟᱞᱟᱜᱼᱟ᱾ ᱟᱥᱚᱜ ᱟᱹᱧ ᱫᱷᱤᱱᱟᱹᱝ ᱠᱟᱱ ᱫᱤᱱ ᱛᱮ ᱱᱚᱣᱟ ᱵᱷᱮᱠᱥᱤᱱᱮᱥᱚᱱ ᱯᱩᱨᱟᱹ ᱛᱟᱵᱚᱱᱟ, ᱟᱨ ᱥᱟᱶᱛᱮ ᱰᱤᱡᱤᱡᱽ ᱡᱟᱦᱟᱸ ᱛᱤᱱᱟᱹᱜ ᱱᱤᱛᱚᱝ ᱤᱱᱥᱤᱰᱮᱱᱥ ᱨᱮᱴ ᱠᱚ ᱦᱤᱡᱩᱜ ᱠᱟᱱᱟ ᱰᱮᱞᱤ ᱱᱟᱣᱟ ᱠᱮᱥᱮᱥ, ᱚᱱᱟ ᱠᱚᱦᱚᱸ ᱠᱚᱢᱚᱜᱼᱟ᱾ ᱟᱨ ᱟᱥᱚᱜ ᱟᱹᱧ ᱥᱚᱢᱟᱡᱽ ᱨᱮᱱ ᱦᱚᱲ ᱠᱚᱣᱟᱜ ᱠᱩᱨᱩᱢᱩᱴᱩ, ᱡᱟᱦᱟᱸ ᱛᱤᱱᱟᱹᱜ ᱢᱮᱰᱤᱠᱮᱞ ᱵᱷᱮᱠᱥᱤᱱᱮᱥᱚᱱ ᱨᱮᱭᱟᱜ ᱯᱨᱚᱭᱳᱡᱚᱱ ᱠᱷᱚᱱ ᱰᱷᱮᱨ ᱫᱚ ᱢᱟᱱᱮ ᱠᱳᱵᱷᱤᱰ ᱮᱯᱨᱳᱯᱨᱤᱭᱮᱴ ᱵᱤᱦᱮᱵᱤᱭᱟᱨ ᱠᱷᱟᱹᱛᱤᱨ ᱛᱮ ᱱᱚᱣᱟ ᱨᱳᱜᱽ ᱫᱚ ᱛᱤᱸᱜᱩ ᱫᱟᱨᱟᱢ ᱫᱟᱲᱮ ᱟᱠᱟᱫᱟ, ᱡᱟᱸᱜᱮ ᱫᱟᱨᱟᱢ ᱟᱠᱟᱫᱟ᱾ ᱚᱱᱟ ᱫᱚ ᱞᱟᱹᱜᱤᱫ ᱛᱮ, ᱢᱟᱱᱮ, ᱦᱚᱲ ᱠᱚᱣᱟᱜ ᱥᱚᱪᱮᱛᱚᱱᱚᱛᱟ ᱞᱟᱹᱜᱤᱫ ᱛᱮ, ᱚᱱᱟᱛᱮ ᱥᱟᱨᱦᱟᱣ ᱦᱚᱸ ᱩᱱᱠᱩ ᱫᱚ ᱫᱚᱨᱠᱟᱨ ᱠᱟᱱᱟ᱾ ᱮᱠᱟᱞ, ᱟᱨ ᱱᱤᱛ ᱚᱠᱛᱚ ᱨᱮ ᱡᱟᱦᱟᱸ ᱥᱠᱩᱞ ᱡᱷᱤᱡᱚᱜ ᱠᱟᱱᱟ, ᱚᱱᱟ ᱨᱮ ᱡᱟᱦᱟᱸ ᱜᱟᱭᱤᱰᱞᱟᱭᱤᱱ ᱠᱚ ᱢᱮᱱᱟᱜ ᱟᱠᱟᱫᱟ, ᱥᱠᱩᱞ ᱥᱮᱱᱤᱴᱟᱭᱡᱟᱨ ᱥᱟᱶ ᱥᱟᱶᱛᱮ ᱯᱟᱹᱴᱷᱩᱣᱟᱹ ᱠᱚᱣᱟᱜ ᱡᱟᱦᱟᱸ 50%, ᱢᱮᱱᱫᱚ 50 ᱦᱤᱸᱥ ᱯᱟᱹᱴᱷᱩᱣᱟᱹ ᱜᱮ ᱱᱤᱛ ᱚᱠᱛᱚ ᱨᱮ ᱩᱱᱠᱩ ᱥᱠᱩᱞ ᱠᱚ ᱥᱮᱱ ᱫᱟᱲᱮᱭᱟᱜᱼᱟ, ᱥᱮ ᱢᱤᱫ ᱫᱷᱟᱯ ᱨᱮ, ᱢᱤᱫ ᱫᱷᱟᱣ ᱨᱮ 50 ᱦᱤᱸᱥ ᱯᱟᱹᱴᱷᱩᱣᱟᱹ ᱛᱮ ᱥᱠᱩᱞ ᱡᱷᱤᱡᱚᱜ ᱠᱟᱱᱟ ᱥᱮ ᱠᱞᱟᱥ ᱨᱩᱢ ᱨᱮᱠᱚ ᱵᱚᱞᱚ ᱫᱟᱲᱮᱭᱟᱜᱼᱟ᱾ ᱟᱨ ᱱᱚᱣᱟ ᱠᱚ ᱥᱟᱱᱟᱢᱟᱜ ᱟᱹᱱ ᱟᱹᱨᱤ ᱢᱟᱱᱟᱣ ᱵᱟᱛᱟᱣ ᱠᱟᱛᱮᱫ ᱜᱮ, ᱢᱮᱱᱫᱚ ᱱᱚᱣᱟ 50 ᱦᱤᱸᱥ ᱡᱟᱦᱟᱸᱭ ᱯᱟᱹᱴᱷᱩᱣᱟᱹ ᱠᱚ ᱪᱟᱞᱟᱜ ᱠᱟᱱᱟ, ᱡᱟᱦᱟᱸ ᱥᱟᱶᱛᱟ ᱟᱹᱨᱤ ᱯᱷᱟᱨᱟᱠ ᱨᱮᱱᱟᱜ ᱠᱟᱛᱷᱟ ᱢᱮᱱ ᱢᱮᱱᱟᱜ ᱟᱠᱟᱫᱟ, ᱚᱱᱟ ᱥᱟᱶᱛᱟ ᱟᱹᱨᱤ ᱯᱷᱟᱨᱟᱠ ᱨᱮᱱᱟᱜ ᱠᱟᱛᱷᱟ ᱢᱟᱱᱟᱣ ᱵᱟᱛᱟᱣ ᱞᱟᱹᱜᱤᱫ ᱛᱮᱜᱮ 50% ᱥᱮ 50 ᱦᱤᱸᱥ ᱯᱟᱹᱴᱷᱩᱣᱟᱹ ᱠᱚ ᱥᱠᱩᱞ ᱠᱚ ᱥᱮᱱ ᱫᱟᱲᱮᱭᱟᱜᱼᱟ ᱟᱨ ᱩᱱᱠᱩ ᱟᱛᱮᱫ ᱜᱮ ᱠᱞᱟᱥ ᱠᱚ ᱪᱟᱞᱟᱜᱼᱟ᱾ ᱟᱨ ᱡᱟᱦᱟᱸᱭ 50 ᱦᱤᱸᱥ ᱵᱟᱹᱠᱤ ᱠᱚ ᱛᱟᱦᱮᱱᱟ, ᱩᱱᱠᱩ ᱦᱚᱸ ᱛᱟᱭᱚᱢ ᱫᱟᱨᱟᱢ ᱛᱮ ᱵᱟᱹᱭ ᱵᱟᱹᱭ ᱛᱮ, ᱢᱮᱱᱫᱚ ᱚᱱᱟ ᱥᱤᱯᱴᱤᱝ ᱣᱟᱭᱤᱡ ᱱᱚᱝᱠᱟᱱᱟᱜ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ᱾ ᱟᱨ ᱡᱟᱦᱟᱸ ᱛᱮᱫᱚ ᱥᱟᱱᱟᱢᱟᱜ ᱜᱮ ᱵᱷᱟᱹᱞᱟᱹᱭ ᱦᱩᱭᱩᱜᱼᱟ ᱥᱮ ᱯᱟᱹᱴᱷᱩᱣᱟᱹ ᱠᱚᱣᱟᱜ ᱟᱹᱰᱤ ᱵᱷᱟᱹᱞᱟᱹᱭ ᱦᱩᱭᱩᱜᱼᱟ᱾ ᱢᱮᱱᱠᱷᱟᱱ ᱱᱚᱰᱮ ᱰᱟᱠᱛᱟᱨ ᱜᱚᱢᱠᱮ ᱟᱨᱦᱚᱸ ᱢᱤᱫᱴᱟᱝ ᱠᱩᱠᱞᱤ ᱦᱤᱡᱩᱜ ᱠᱟᱱᱟ ᱡᱮ ᱱᱤᱛ ᱨᱮ ᱦᱚᱸᱜᱼᱚᱭ ᱱᱚᱣᱟ ᱵᱷᱮᱠᱥᱤᱱ ᱦᱟᱛᱟᱣ ᱨᱮᱦᱚᱸ ᱟᱹᱰᱤ ᱦᱚᱲ ᱠᱚ ᱵᱚᱛᱚᱨᱚᱜ ᱠᱟᱱᱟ᱾ ᱟᱨ ᱱᱚᱰᱮ ᱠᱮᱱᱫᱨᱚ ᱥᱚᱨᱠᱟᱨᱮ ᱩᱪᱷᱟᱹᱱ ᱟᱠᱟᱫᱟ ᱡᱮ 100 ᱠᱳᱴᱤ ᱯᱳᱭᱞᱳ ᱰᱳᱡᱽ ᱨᱮᱱᱟᱜ ᱵᱷᱮᱠᱥᱤᱱᱮᱥᱚᱱ ᱠᱟᱹᱢᱤ ᱦᱚᱨᱟ ᱦᱚᱸ ᱦᱩᱭ ᱥᱟᱹᱛ ᱟᱠᱟᱱᱟ, ᱢᱮᱱᱠᱷᱟᱱ ᱱᱤᱛ ᱦᱚᱸ ᱚᱱᱮ ᱚᱱᱟ ᱵᱚᱛᱚᱨ ᱚᱠᱟ ᱴᱷᱮᱱ ᱪᱚᱝ ᱢᱟᱹᱱᱢᱤ ᱠᱚᱴᱷᱮᱱ ᱢᱮᱱᱟᱜ ᱜᱮᱭᱟ᱾ ᱮᱸᱰᱮᱠᱷᱟᱱ ᱱᱚᱣᱟ ᱵᱟᱵᱚᱫ ᱛᱮ ᱟᱢᱟᱜ ᱚᱯᱤᱱᱤᱭᱚᱱ ᱤᱧ ᱠᱷᱚᱡᱚᱜᱼᱟ᱾ ᱡᱮ 100 ᱠᱳᱴᱤ ᱨᱮᱫᱚ ᱱᱚᱝᱠᱟ ᱠᱟᱱᱟ, ᱡᱟᱦᱟᱸ ᱫᱚ ᱠᱤᱪᱷᱩ ᱥᱮᱠᱮᱱᱰ ᱰᱳᱡᱽ, ᱢᱟᱱᱮ ᱫᱚᱥᱟᱨᱟᱜ ᱰᱳᱡᱽ ᱩᱱᱠᱩ ᱦᱚᱸ ᱯᱟᱲᱟᱣ ᱟᱠᱟᱱ ᱛᱟᱠᱚᱣᱟ᱾ ᱚᱱᱟ ᱤᱭᱟᱹᱛᱮ 100 ᱠᱳᱴᱤ ᱜᱮ ᱡᱚᱛᱚ ᱦᱚᱲᱟᱜ ᱵᱷᱮᱠᱥᱤᱱᱮᱥᱚᱱ ᱦᱩᱭ ᱪᱩᱠᱟᱹᱣ ᱮᱱᱟ, ᱚᱱᱟ ᱠᱟᱛᱷᱟ ᱫᱚ ᱵᱟᱝ ᱠᱟᱱᱟ᱾ ᱥᱚᱝᱠᱷᱟ ᱫᱚ ᱯᱟᱥᱮᱡ ᱚᱱᱟ ᱠᱷᱚᱱ ᱠᱚᱢᱟ᱾ ᱚᱱᱟ ᱨᱮᱭᱟᱜ ᱥᱚᱴᱷᱤᱠ ᱟᱸᱠᱲᱟ ᱫᱚ ᱤᱧ ᱴᱷᱮᱱ ᱵᱟᱹᱱᱩᱜᱼᱟ ᱱᱤᱛᱚᱝ ᱫᱚ᱾ ᱢᱮᱱᱠᱷᱟᱱ ᱵᱷᱮᱠᱥᱤᱱᱮᱥᱚᱱ ᱪᱷᱟᱲᱟ ᱠᱟᱛᱮ ᱠᱩᱠᱞᱤ ᱪᱮᱫ ᱛᱟᱦᱮᱸ ᱠᱟᱱ ᱛᱟᱢᱟ? ᱦᱤᱲᱤᱧ ᱠᱤᱫᱟᱹᱧ ᱠᱩᱠᱞᱤ ᱮᱱᱛᱮ᱾ ᱦᱮᱸ, ᱦᱮᱸ᱾ ᱢᱟᱱᱮ ᱵᱷᱮᱠᱥᱤᱱ ᱦᱟᱛᱟᱣ ᱦᱚᱸᱠᱚ ᱵᱚᱛᱚᱨᱚᱜ ᱠᱟᱱᱟ ᱱᱤᱛ ᱟᱨᱠᱤ, ᱢᱟᱹᱱᱢᱤ ᱱᱤᱛ ᱦᱚᱸ᱾ ᱦᱮᱸ, ᱱᱚᱣᱟ ᱨᱮ ᱫᱚ ᱥᱚᱪᱮᱛᱚᱱᱚᱛᱟ ᱮᱵᱚᱝ ᱥᱤᱠᱠᱷᱟ, ᱟᱨ ᱚᱱᱟ ᱠᱷᱚᱱ ᱢᱤᱫᱴᱟᱝ ᱡᱟᱦᱟᱸᱴᱟᱝ ᱟᱹᱰᱤ ᱵᱟᱹᱲᱤᱡ ᱡᱤᱱᱤᱥ ᱦᱩᱭᱩᱜᱼᱟ ᱥᱮ ᱦᱩᱭ ᱞᱮᱱᱟ, ᱱᱚᱣᱟᱴᱟᱝ ᱯᱮᱱᱰᱮᱢᱤᱠ ᱡᱟᱦᱟᱸ ᱠᱚ ᱢᱮᱛᱟᱜᱼᱟ, ᱡᱟᱦᱟᱸ ᱠᱚ ᱢᱮᱛᱟᱜ ᱠᱟᱱᱟ ᱡᱮ ᱤᱱᱯᱷᱳᱰᱮᱢᱤᱠ᱾ ᱱᱟᱦᱟᱜ ᱡᱩᱜᱽ ᱨᱮ, ᱱᱚᱣᱟ ᱥᱳᱥᱟᱞ ᱢᱤᱰᱤᱭᱟ ᱡᱩᱜᱽ ᱨᱮ, ᱥᱳᱥᱟᱞ ᱢᱤᱰᱤᱭᱟ ᱢᱟᱨᱯᱷᱚᱛ ᱛᱮ ᱢᱤᱫᱴᱮᱱ ᱵᱷᱩᱞ ᱵᱟᱨᱛᱟ ᱥᱮ ᱵᱷᱩᱞ ᱥᱚᱢᱵᱟᱫ ᱥᱮ ᱵᱷᱩᱞ ᱠᱟᱛᱷᱟ ᱦᱚᱲ ᱴᱷᱮᱱ ᱥᱮᱴᱮᱨ ᱮᱱᱟ᱾ ᱚᱱᱟ ᱢᱤᱫᱴᱮᱱ ᱠᱟᱨᱚᱱ ᱠᱟᱱᱟ᱾ ᱟᱨ ᱚᱱᱟ ᱠᱷᱚᱱ ᱞᱟᱦᱟ ᱫᱚ ᱠᱟᱱᱟ ᱯᱨᱤᱮᱠᱡᱤᱥᱴᱤᱝ ᱠᱟᱨᱚᱱ, ᱡᱮ ᱞᱟᱦᱟ ᱠᱷᱚᱱ ᱢᱮᱱᱟᱜ ᱡᱟᱦᱟᱸ ᱠᱟᱨᱚᱱ, ᱚᱱᱟ ᱫᱚ ᱠᱟᱱᱟ ᱚᱥᱤᱠᱠᱷᱤᱛᱚ ᱥᱨᱮᱱᱤ ᱨᱮᱱ ᱦᱚᱲ ᱥᱮ ᱠᱚᱢ ᱥᱤᱠᱠᱷᱤᱛᱚ ᱥᱨᱮᱱᱤ ᱨᱮᱱ ᱦᱚᱲ ᱟᱨ ᱠᱤᱪᱷᱩ ᱠᱩᱥᱤᱠᱠᱷᱤᱛᱚ, ᱡᱟᱦᱟᱸᱭ ᱫᱚ ᱩᱱᱤ ᱠᱩᱯᱨᱚᱪᱟᱨ ᱛᱮᱠᱚ ᱯᱨᱚᱵᱷᱟᱵᱤᱛ ᱟᱠᱟᱱ, ᱦᱳᱭ, ᱦᱳᱭ᱾ ᱩᱱᱠᱩ ᱠᱚ ᱦᱚᱲ ᱨᱮ ᱱᱚᱣᱟ ᱢᱤᱫᱴᱮᱱ ᱫᱤᱜᱽᱫᱷᱟᱹ ᱛᱟᱦᱮᱸ ᱠᱟᱱ ᱛᱟᱠᱚᱣᱟ᱾ ᱟᱨ ᱟᱵᱚ ᱦᱚᱲ ᱦᱚᱯᱚᱱᱟᱜ ᱯᱟᱨᱥᱯᱮᱠᱴᱤᱵᱷ ᱞᱮᱠᱟᱛᱮᱢ ᱧᱮᱞ ᱞᱮᱠᱷᱟᱱ, ᱦᱚᱲ ᱦᱚᱯᱚᱱ ᱞᱮᱠᱟᱛᱮ, ᱟᱵᱚ ᱫᱚ ᱥᱤᱠᱠᱷᱟ ᱨᱮᱭᱟᱜ ᱫᱚᱨ ᱥᱮ ᱥᱟᱭᱮᱱᱴᱤᱯᱷᱤᱠ ᱴᱮᱢᱯᱟᱨᱢᱮᱱᱴ ᱡᱟᱦᱟᱸᱴᱟᱝ ᱢᱮᱱᱟᱜᱼᱟ, ᱚᱱᱟ ᱫᱚ ᱮᱴᱟᱜ ᱠᱚᱢᱤᱭᱩᱱᱤᱴᱤ ᱠᱷᱚᱱ ᱫᱚ ᱠᱚᱢ ᱜᱮᱛᱟ ᱵᱚᱱᱟ᱾ ᱮᱠᱫᱚᱢ ᱱᱚᱣᱟ ᱫᱚ ᱵᱟᱹᱧ ᱫᱟᱲᱮᱭᱟᱜ ᱠᱟᱱᱟ ᱛᱚᱨᱡᱚᱢᱟ ᱥᱟᱱᱛᱟᱞᱤ ᱛᱮ᱾ ᱥᱟᱭᱮᱱᱴᱤᱯᱷᱤᱠ ᱴᱮᱢᱯᱟᱨᱢᱮᱱᱴ, ᱵᱤᱜᱽᱜᱟᱱ ᱞᱮᱠᱟᱱ ᱦᱩᱫᱤᱥ ᱡᱟᱱᱟᱢ ᱥᱮ ᱛᱟᱦᱮᱱ, ᱱᱚᱣᱟ ᱫᱚ ᱵᱷᱟᱨᱚᱛᱵᱚᱨᱥᱚ ᱨᱮᱭᱟᱜ ᱮᱴᱟᱜ ᱮᱴᱟᱜ ᱡᱟᱹᱛᱤ ᱠᱷᱚᱱ ᱫᱚ ᱟᱹᱰᱤ ᱜᱮ ᱠᱚᱢ ᱜᱮᱛᱟ ᱵᱚᱱᱟ᱾ ᱚᱱᱟ ᱠᱷᱟᱹᱛᱤᱨ ᱛᱮ ᱱᱚᱣᱟ ᱫᱤᱜᱽᱫᱷᱟᱹ ᱫᱚ ᱛᱟᱦᱮᱸ ᱠᱟᱱ ᱛᱟᱠᱚᱣᱟ ᱥᱮ ᱱᱤᱛ ᱦᱚᱸ ᱢᱮᱱᱟᱜᱼᱟ᱾ ᱤᱧ ᱴᱷᱮᱱ ᱡᱟ ᱯᱷᱤᱰᱵᱮᱠ ᱢᱮᱱᱟᱜᱼᱟ, ᱚᱱᱟ ᱦᱤᱥᱟᱹᱵ ᱛᱮ ᱚᱸᱰᱮ ᱫᱚ ᱟᱭᱢᱟ ᱦᱚᱲ ᱫᱤᱜᱽᱫᱷᱟᱹ ᱵᱟᱠᱚ ᱦᱟᱛᱟᱣ ᱟᱠᱟᱫᱟ, ᱵᱟᱠᱚ ᱦᱟᱛᱟᱣ ᱮᱫᱟ᱾ ᱥᱚᱨᱠᱟᱨ ᱢᱤᱫᱴᱮᱱ ᱟᱹᱰᱤ ᱢᱚᱡᱽ ᱠᱟᱹᱢᱤ ᱦᱚᱨᱟᱭ ᱦᱟᱛᱟᱣ ᱟᱠᱟᱫᱟ, ᱥᱟᱱᱛᱟᱞᱤ ᱛᱮ, ᱥᱟᱱᱛᱟᱞᱤ ᱵᱷᱟᱥᱟ ᱛᱮ ᱚᱰᱤᱭᱳ ᱵᱮᱱᱟᱣ ᱦᱚᱪᱚ ᱟᱠᱟᱫ ᱠᱚᱣᱟ᱾ ᱠᱤᱪᱷᱩ ᱥᱮᱪᱪᱷᱟᱥᱮᱵᱤ ᱜᱷᱚᱴᱚᱱ ᱚᱰᱤᱭᱳ ᱠᱚ ᱵᱮᱱᱟᱣ ᱟᱠᱟᱫᱟ, ᱥᱮᱨᱮᱧ ᱛᱮ ᱟᱨ ᱠᱤᱪᱷᱩ ᱨᱚᱲ ᱛᱮ᱾ ᱟᱨ ᱚᱱᱟ ᱠᱚ ᱯᱟᱥᱱᱟᱣ ᱟᱠᱟᱫᱟ ᱴᱷᱤᱠ ᱚᱱᱟ ᱡᱟᱦᱟᱸ ᱨᱩᱴ ᱛᱮ ᱠᱩ ᱤᱱᱯᱷᱚᱨᱢᱮᱥᱚᱱ, ᱢᱟᱱᱮ ᱵᱟᱹᱲᱤᱡ ᱤᱱᱯᱷᱚᱨᱢᱮᱥᱚᱱ, ᱴᱷᱤᱠ ᱚᱱᱟ ᱨᱩᱴ ᱛᱮᱜᱮ ᱚᱱᱟ ᱠᱚ ᱢᱮᱥᱮᱡᱽ ᱠᱚ ᱯᱟᱥᱱᱟᱣ ᱮᱱᱟ᱾ ᱚᱱᱟ ᱫᱚ ᱥᱟᱦᱮᱵᱽᱜᱚᱸᱡᱽ ᱡᱤᱞᱟᱹ ᱠᱷᱚᱱ ᱮᱦᱚᱵ ᱞᱮᱱᱟ, ᱡᱷᱟᱲᱠᱷᱚᱸᱰ ᱨᱮ᱾ ᱫᱚᱥᱟᱨ ᱫᱚ ᱦᱩᱭᱩᱜ ᱠᱟᱱᱟ ᱡᱷᱟᱲᱠᱷᱚᱸᱰ ᱥᱚᱨᱠᱟᱨᱟᱜ ᱜᱚᱲᱚ ᱥᱚᱯᱚᱦᱚᱫ ᱛᱮ ᱥᱴᱨᱤᱴ ᱯᱞᱮ, ᱱᱟᱴᱚᱠ ᱡᱟᱦᱟᱸ ᱠᱟᱱᱟ, ᱟᱹᱰᱤ ᱢᱚᱡᱽ ᱢᱤᱫᱴᱮᱱ ᱠᱟᱹᱴᱤᱡ ᱤᱧ ᱧᱮᱞ ᱟᱠᱟᱫ ᱥᱮ ᱵᱟᱹᱧ ᱧᱮᱞ ᱟᱠᱟᱫᱟ, ᱤᱧ ᱵᱟᱹᱧ ᱵᱟᱰᱟᱭᱟ, ᱢᱮᱱᱠᱷᱟᱱ ᱥᱳᱥᱟᱞ ᱢᱤᱰᱤᱭᱟ ᱟᱹᱪᱩᱨᱚᱜ ᱠᱟᱱ ᱛᱟᱦᱮᱸᱱ, ᱚᱱᱟ ᱦᱚᱸ ᱥᱟᱦᱮᱵᱽᱜᱚᱸᱡᱽ ᱡᱮᱞᱟ ᱠᱷᱚᱱ ᱥᱟᱦᱮᱵᱽ ᱰᱤᱥᱴᱨᱤᱠᱴ ᱮᱰᱢᱤᱱᱤᱥᱴᱨᱮᱥᱚᱱ ᱠᱩᱨᱩᱢᱩᱴᱩ ᱛᱮ ᱚᱱᱟ ᱥᱟᱯᱲᱟᱣ ᱠᱟᱛᱮ ᱚᱱᱟ ᱥᱴᱨᱤᱴ ᱱᱟᱴᱚᱠ ᱟᱨ ᱢᱤᱫᱴᱮᱱ ᱢᱩᱪᱟᱹᱫ ᱨᱮ ᱢᱤᱫᱴᱮᱱ ᱠᱚ ᱥᱮᱨᱮᱧᱟ ᱠᱳᱨᱳᱱᱟ ᱠᱷᱚᱱ ᱵᱟᱧᱪᱟᱜ ᱨᱮᱭᱟᱜ ᱛᱮ᱾ ᱵᱷᱤᱞᱮᱱ ᱫᱚᱠᱚ ᱵᱮᱱᱟᱣ ᱠᱮᱫᱮᱭᱟ ᱠᱳᱨᱳᱱᱟ, ᱟᱨ ᱦᱤᱨᱳ ᱫᱚᱭ ᱵᱮᱱᱟᱣ ᱠᱟᱫᱟ ᱵᱷᱮᱠᱥᱤᱱ᱾ ᱵᱷᱮᱠᱥᱤᱱ ᱡᱟᱦᱟᱸᱭ ᱦᱟᱛᱟᱣ ᱠᱟᱫᱟ᱾ ᱟᱫᱚ ᱩᱱᱠᱤᱱ ᱠᱚ ᱛᱟᱯᱟᱢ ᱦᱚᱪᱚ ᱠᱮᱫ ᱠᱤᱱᱟ᱾ ᱛᱟᱯᱟᱢ ᱨᱮᱫᱚ ᱩᱱᱤ ᱡᱟᱦᱟᱸᱭ ᱵᱷᱮᱠᱥᱤᱱ ᱵᱟᱭ ᱦᱟᱛᱟᱣ ᱠᱟᱫᱟ, ᱩᱱᱤ ᱴᱷᱮᱱ ᱫᱚ, ᱩᱱᱤ ᱫᱚᱭ ᱦᱟᱨᱟᱣ ᱦᱚᱪᱚᱜ ᱠᱟᱱᱟ, ᱠᱳᱨᱳᱱᱟ ᱵᱷᱤᱞᱮᱱ ᱴᱷᱮᱱ᱾ ᱟᱨ ᱡᱟᱦᱟᱸᱭ ᱵᱷᱮᱠᱥᱤᱱ ᱦᱟᱛᱟᱣ ᱠᱟᱫᱟ, ᱩᱱᱤ ᱴᱷᱮᱱ ᱫᱚ ᱠᱳᱨᱳᱱᱟ ᱨᱩᱯᱤ ᱡᱟᱦᱟᱸᱭ ᱵᱷᱤᱞᱮᱱ ᱠᱚ ᱵᱮᱱᱟᱣ ᱠᱟᱫᱮ, ᱩᱱᱤ ᱫᱚᱭ ᱚᱛᱟ ᱦᱚᱪᱚᱜ ᱠᱟᱱᱟ᱾ ᱱᱚᱜᱼᱚ ᱱᱚᱣᱟ ᱠᱚ ᱢᱟᱨᱯᱷᱚᱛ ᱛᱮ, ᱢᱟᱱᱮ ᱚᱰᱤᱭᱳ ᱵᱷᱤᱡᱩᱣᱟᱞ ᱢᱟᱨᱯᱷᱚᱛ ᱛᱮ ᱥᱚᱨᱠᱟᱨ ᱥᱮᱫ ᱠᱷᱚᱱ ᱟᱨ ᱦᱚᱲᱟᱜ ᱠᱩᱨᱩᱢᱩᱴᱩ ᱛᱮ IEC ᱡᱟᱦᱟᱸ ᱠᱚ ᱢᱮᱛᱟᱜᱼᱟ, ᱤᱱᱯᱷᱚᱨᱢᱮᱥᱚᱱ, ᱮᱰᱩᱠᱮᱥᱚᱱ ᱮᱱᱰ ᱠᱚᱢᱤᱭᱩᱱᱤᱠᱮᱥᱚᱱ, ᱥᱮᱴᱮᱨ ᱠᱟᱱᱟ, ᱱᱤᱛ ᱦᱚᱸ ᱪᱟᱞᱟᱜ ᱠᱟᱱ ᱜᱮᱭᱟ᱾ ᱟᱨ ᱡᱟᱦᱟᱸᱴᱟᱝ ᱠᱟᱱᱟ ᱯᱚᱧᱪᱟᱭᱮᱛ ᱥᱤᱥᱴᱮᱢ, ᱚᱱᱟ ᱨᱮᱱ ᱦᱚᱲ ᱦᱚᱸᱠᱚ ᱤᱱᱵᱷᱚᱞᱵᱷ ᱠᱟᱜ ᱠᱚᱣᱟ, ᱯᱨᱚᱛᱮᱠ ᱥᱨᱮᱬᱤ ᱨᱮᱱ ᱦᱚᱲ, ᱥᱤᱠᱠᱷᱟ ᱵᱤᱵᱷᱟᱜᱽ ᱨᱮᱱ ᱦᱚᱲ, ᱴᱤᱪᱟᱨ ᱠᱚ, ᱢᱟᱪᱮᱫ ᱠᱚ, ᱱᱩᱠᱩ ᱠᱚᱦᱚᱸ ᱤᱱᱵᱷᱚᱞᱵᱷ ᱠᱟᱜ ᱠᱚᱣᱟ ᱚᱱᱟ ᱠᱮᱢᱯᱮᱱ ᱨᱮ, ᱡᱮ ᱟᱛᱳ ᱨᱮᱱ ᱦᱚᱲ ᱤᱭᱟᱹ ᱠᱚᱯᱮ᱾ ᱥᱟᱥᱛᱷᱚ ᱠᱚᱨᱢᱤ ᱢᱟᱠᱚ ᱪᱮᱠᱟᱭᱮᱫ ᱠᱟᱱ ᱜᱮ, ANM ᱠᱚ ᱮᱢᱟᱱ ᱛᱮ ᱦᱮᱞᱛᱷ ᱣᱟᱨᱠᱟᱨ ᱡᱟᱦᱟᱸ ᱰᱤᱯᱷᱟᱨᱮᱱᱴ ᱠᱮᱴᱮᱜᱚᱨᱤ ᱨᱮᱱ ᱢᱮᱱᱟᱜ ᱠᱚᱣᱟ, ᱱᱩᱠᱩ ᱠᱚ ᱪᱮᱠᱟᱭᱮᱫ ᱠᱟᱱ ᱜᱮ᱾ ᱢᱚᱡᱽ ᱟᱵᱚ ᱥᱟᱱᱛᱟᱞ ᱨᱮᱫᱚ ᱠᱟᱱᱟ ᱱᱚᱣᱟ, ᱡᱮ ᱡᱟᱦᱟᱸᱴᱟᱜ ᱥᱟᱱᱛᱟᱞ ᱯᱟᱨᱜᱟᱱᱟ ᱫᱩᱢᱠᱟᱹ ᱰᱤᱥᱴᱨᱤᱠᱴ ᱨᱮ ᱦᱩᱭ ᱞᱮᱱᱟ, ᱟᱵᱚ ᱥᱟᱱᱛᱟᱞ ᱥᱚᱢᱟᱡᱽ ᱨᱮ ᱡᱟᱦᱟᱸ ᱯᱟᱨᱚᱢᱯᱚᱨᱤᱠ ᱥᱚᱥᱟᱥᱚᱱ ᱵᱮᱵᱚᱥᱛᱷᱟ, ᱤᱱᱥᱴᱤᱴᱤᱭᱩᱥᱚᱱ ᱚᱯᱷ ᱥᱮᱞᱯᱷ ᱜᱚᱵᱷᱟᱨᱱᱮᱱᱥ, ᱢᱟᱹᱡᱷᱤ ᱠᱚᱣᱟᱜ, ᱢᱟᱹᱡᱷᱤ ᱠᱚᱣᱟᱜ᱾ ᱚᱱᱟ ᱠᱚ ᱢᱟᱹᱡᱷᱤ ᱫᱚ BDO ᱠᱚ ᱢᱮᱛᱟᱜ ᱠᱚᱣᱟ, ᱰᱤᱥᱴᱨᱤᱠᱴ ᱮᱰᱢᱤᱱᱤᱥᱴᱨᱮᱥᱚᱱ, ᱡᱮ BDO ᱠᱚ, ᱡᱮ ᱟᱯᱮ ᱫᱚ ᱩᱱᱠᱩ ᱢᱟᱹᱡᱷᱤ ᱠᱚ ᱠᱟᱹᱴᱤᱡ ᱢᱳᱴᱤᱵᱷᱮᱴ ᱠᱚᱯᱮ᱾ ᱢᱟᱹᱡᱷᱤ ᱠᱚ, ᱛᱟᱦᱞᱮ ᱟᱛᱳ ᱦᱚᱲ ᱠᱚ ᱢᱳᱴᱤᱵᱷᱮᱴᱚᱜᱼᱟ᱾ ᱚᱱᱟ ᱫᱩᱯᱲᱩᱵ ᱨᱮ ᱢᱟᱹᱡᱷᱤ ᱠᱚ ᱵᱟᱠᱚ ᱦᱮᱡ ᱞᱮᱱᱟ᱾ ᱱᱚᱝᱠᱟ ᱦᱩᱭ ᱠᱟᱱᱟ, BDO ᱠᱚ ᱪᱟᱞᱟᱣ ᱮᱱᱟ ᱟᱠᱚ ᱟᱛᱳ ᱨᱮ, ᱟᱛᱳ ᱟᱛᱳ ᱨᱮ᱾ ᱟᱨ BDO ᱪᱷᱟᱲᱟ ᱟᱭᱢᱟ ᱢᱮᱡᱤᱥᱴᱨᱮᱴ ᱡᱟᱦᱟᱸᱭ ᱵᱟᱝ ᱠᱟᱱᱟ ᱠᱚ ᱢᱟᱱᱮ ᱢᱮᱡᱤᱥᱴᱨᱮᱴ ᱫᱚ ᱮᱠᱪᱩᱭᱮᱞᱤ ᱱᱤᱛᱚᱜ ᱢᱟᱭᱱᱤᱝ ᱰᱤᱯᱟᱨᱴᱢᱮᱱᱴ ᱚᱯᱷᱤᱥᱟᱨ ᱠᱟᱱᱟᱭ, ᱥᱮ ᱮᱰᱩᱠᱮᱥᱚᱱ ᱰᱤᱯᱟᱨᱴᱢᱮᱱᱴ ᱚᱯᱷᱤᱥᱟᱨ ᱠᱟᱱᱟᱭ, ᱥᱮ ᱯᱷᱚᱨᱮᱥᱴ ᱰᱤᱯᱟᱨᱴᱢᱮᱱᱴ ᱚᱯᱷᱤᱥᱟᱨ ᱠᱟᱱᱟᱭ, ᱱᱩᱠᱩ ᱚᱯᱷᱤᱥᱟᱨ ᱠᱚ ᱮᱱᱜᱮᱡᱽ ᱠᱮᱫ ᱠᱚᱣᱟ ᱱᱚᱣᱟ ᱨᱮ᱾ ᱱᱚᱝᱠᱟ ᱠᱟᱛᱮᱱ ᱟᱹᱛᱩ ᱟᱹᱛᱩ ᱪᱟᱞᱟᱣ ᱠᱟᱛᱮᱱ ᱠᱮᱢᱯ ᱠᱟᱢ ᱢᱳᱴᱤᱵᱷᱮᱥᱚᱱ ᱠᱮᱢᱯ, ᱵᱷᱮᱠᱥᱤᱱᱮᱥᱚᱱ ᱠᱮᱢᱯ, ᱢᱟᱱᱮ ᱵᱷᱮᱠᱥᱤᱱᱮᱥᱚᱱ ᱠᱮᱢᱯ ᱢᱳᱴᱤᱵᱷᱮᱥᱚᱱ᱾ ᱱᱚᱜᱼᱚ ᱱᱚᱝᱠᱟ ᱛᱮ ᱦᱚᱲᱟᱜ ᱯᱟᱹᱛᱭᱟᱹᱣ ᱠᱚ ᱵᱟᱹᱭᱥᱟᱹᱣ ᱦᱚᱪᱚ ᱠᱟᱫᱟ ᱡᱮ ᱵᱷᱮᱠᱥᱤᱱ ᱦᱟᱛᱟᱣ ᱯᱮ, ᱚᱥᱩᱵᱤᱫᱷᱟ ᱵᱟᱹᱱᱩᱜᱼᱟ, ᱟᱞᱮ ᱢᱮᱱᱟᱜ ᱞᱮᱭᱟ, ᱱᱚᱜᱼᱚᱭ ᱪᱚ ᱢᱮᱱᱟᱜ ᱞᱮᱭᱟ, ᱱᱚᱜᱼᱚᱭ ᱦᱟᱛᱟᱣ ᱯᱮ᱾ ᱵᱮᱥ ᱠᱮᱢᱯᱮᱱ ᱠᱚ ᱪᱟᱞᱟᱣ ᱠᱮᱫᱟ᱾ ᱡᱟᱢᱛᱟᱲᱟ ᱰᱤᱥᱴᱨᱤᱠᱴ ᱱᱚᱣᱟ ᱠᱮᱢᱯᱮᱱ ᱫᱚ ᱟᱹᱰᱤ ᱢᱚᱡᱽ ᱪᱟᱞᱟᱣ ᱞᱮᱱᱟ᱾ ᱦᱮᱸ? ᱥᱟᱱᱛᱟᱲ ᱯᱟᱨᱜᱟᱱᱟ ᱡᱟᱢᱛᱟᱲᱟ ᱰᱤᱥᱴᱨᱤᱠᱴ ᱟᱹᱰᱤ ᱢᱚᱡᱽ ᱠᱮᱢᱯᱮᱱ ᱪᱟᱞᱟᱣ ᱞᱮᱱᱟ᱾ ᱟᱹᱰᱤ ᱥᱟᱨᱦᱟᱣᱟᱱ ᱱᱚᱰᱮ ᱞᱟᱹᱜᱤᱫ ᱚᱸᱰᱮᱱ ᱡᱟᱦᱟᱸᱭ ᱛᱟᱦᱮᱸ ᱠᱟᱱᱟ ᱥᱤᱵᱤᱞ ᱥᱟᱨᱡᱚᱱ, ᱟᱵᱚ ᱟᱹᱫᱤᱵᱟᱹᱥᱤ ᱠᱟᱱ ᱜᱮᱭᱟᱭ, ᱩᱱᱤ ᱞᱮᱰᱤ ᱨᱮᱱ ᱜᱚᱜᱚ ᱦᱚᱲ᱾ ᱟᱨ ᱚᱸᱰᱮᱱᱤᱡ ᱡᱟᱦᱟᱸᱭ ᱢᱟᱨᱮᱱᱤᱡ ᱰᱮᱯᱩᱴᱤ ᱠᱚᱢᱤᱥᱚᱱᱟᱨ ᱛᱟᱦᱮᱸ ᱠᱟᱱᱟ᱾ ᱱᱚᱣᱟ ᱠᱮᱢᱯᱮᱱ ᱛᱮ ᱮᱪᱤᱵᱷᱢᱮᱱᱴ ᱡᱮ ᱱᱩᱱᱟᱹᱜ ᱦᱩᱭ ᱠᱟᱱᱟ, ᱱᱚᱣᱟ ᱫᱚ ᱩᱯᱚᱞᱚᱵᱽᱫᱷᱤ᱾ ᱦᱚᱲ ᱠᱚ ᱠᱚᱱᱵᱷᱤᱱᱥ ᱟᱨ ᱠᱚ ᱦᱟᱛᱟᱣ ᱠᱮᱫᱟ᱾ ᱪᱟᱞᱟᱜ ᱠᱟᱱ ᱜᱮᱭᱟ, ᱱᱤᱛ ᱦᱚᱸ ᱫᱤᱜᱽᱫᱷᱟᱹ ᱢᱮᱱᱟᱜ ᱜᱮᱭᱟ ᱵᱷᱮᱠᱥᱤᱱ ᱨᱮ᱾ ᱢᱮᱱᱠᱷᱟᱱ ᱱᱚᱣᱟ ᱫᱤᱜᱽᱫᱷᱟᱹ ᱠᱟᱴᱟᱣ ᱨᱮᱭᱟᱜ ᱠᱩᱨᱩᱢᱩᱴᱩ ᱦᱚᱸ ᱥᱚᱨᱠᱟᱨ ᱥᱮᱫ ᱛᱮ ᱮᱵᱚᱝ ᱥᱚᱢᱟᱡᱽ ᱥᱮᱫ ᱛᱮᱦᱚᱸ ᱪᱟᱞᱟᱣ ᱠᱟᱱᱟ, ᱡᱟᱦᱟᱸ ᱠᱷᱟᱹᱛᱤᱨ ᱛᱮ ᱱᱚᱣᱟ ᱵᱷᱮᱠᱥᱤᱱ ᱱᱤᱛᱚᱜ ᱟᱥᱚᱜ ᱟᱹᱧ ᱟᱵᱚ ᱦᱚᱲ ᱦᱚᱯᱚᱱ ᱠᱚ ᱛᱟᱞᱟ ᱨᱮᱦᱚᱸ ᱛᱷᱚᱲᱟ ᱫᱤᱱ ᱛᱮ ᱯᱩᱨᱟᱹᱜᱼᱟ᱾ ᱟᱫᱚ ᱠᱟᱛᱷᱟ ᱫᱚ ᱠᱟᱱᱟ, ᱵᱟᱨᱭᱟ ᱰᱳᱡᱽ ᱵᱷᱮᱠᱥᱤᱱ, ᱥᱮᱠᱮᱱᱰ ᱰᱳᱡᱽ ᱦᱚᱸ ᱦᱟᱛᱟᱣ ᱦᱩᱭᱩᱜᱼᱟ᱾ ᱵᱟᱨᱭᱟ ᱰᱳᱡᱽ ᱵᱷᱮᱠᱥᱤᱱ ᱦᱟᱛᱟᱣ ᱠᱟᱛᱮ ᱟᱨᱦᱚᱸ ᱛᱤᱥ ᱥᱤᱰᱩᱞ ᱱᱮᱠᱥᱴ ᱥᱟᱭᱠᱮᱞ ᱨᱮ ᱦᱟᱛᱟᱣ ᱦᱩᱭᱩᱜᱼᱟ, ᱱᱚᱣᱟ ᱫᱚ ᱱᱟᱦᱟᱜ ᱥᱚᱨᱠᱟᱨ ᱱᱚᱰᱮ ᱠᱷᱚᱱ ICMR ᱡᱮᱢᱚᱱ ᱜᱟᱭᱤᱰᱞᱟᱭᱤᱱ ᱮᱢᱟ, ᱩᱱᱨᱮ ᱟᱨᱦᱚᱸ ᱦᱟᱛᱟᱣ ᱦᱚᱪᱚ ᱠᱚ ᱦᱩᱭᱩᱜᱼᱟ᱾ ᱡᱮ ᱱᱚᱣᱟ ᱫᱚ ᱴᱮᱞ ᱮᱱᱰ, ᱢᱟᱱᱮ ᱪᱟᱲᱵᱚᱞ ᱥᱟᱺᱦᱤᱡ ᱦᱮᱡ ᱟᱠᱟᱱᱟ ᱨᱳᱜᱽ ᱨᱮᱭᱟᱜ, ᱢᱮᱱᱠᱷᱟᱱ ᱵᱟᱝ ᱛᱚ ᱢᱩᱪᱟᱹᱫ ᱩᱛᱟᱹᱨ ᱟᱠᱟᱱᱟ᱾ ᱵᱟᱝ ᱢᱩᱪᱟᱹᱫ ᱩᱛᱟᱹᱨ ᱟᱨ ᱢᱤᱫᱴᱮᱱ ᱡᱟᱦᱟᱸᱴᱟᱝ ᱵᱚᱛᱚᱨ ᱵᱚᱱ ᱫᱤᱱᱟᱹᱢ ᱠᱷᱚᱱ ᱵᱚᱱ ᱧᱮᱞ ᱧᱟᱢ ᱮᱫᱟ, ᱢᱤᱫᱴᱮᱱ ᱵᱷᱮᱨᱤᱭᱮᱱᱴ᱾ ᱟᱫᱚ RNA virus ᱠᱟᱱᱟ ᱠᱚ, ᱱᱩᱠᱩ ᱫᱚ ᱢᱤᱭᱩᱴᱮᱥᱚᱱ ᱟᱹᱰᱤ ᱠᱟᱡᱟᱠ ᱦᱩᱭᱩᱜ ᱛᱟᱠᱚᱣᱟ, ᱟᱹᱰᱤ ᱠᱚ ᱵᱚᱫᱚᱞ ᱫᱟᱲᱮᱭᱟᱜᱼᱟ ᱟᱹᱰᱤ ᱟᱞᱜᱟᱛᱮ᱾ DNA virus ᱠᱷᱚᱱ ᱫᱚ ᱱᱩᱠᱩ RNA virus ᱫᱚ ᱟᱹᱰᱤ ᱟᱞᱜᱟ ᱛᱮᱠᱚ ᱵᱚᱫᱚᱞᱚᱜᱼᱟ᱾ ᱚᱱᱟ ᱠᱷᱟᱹᱛᱤᱨ ᱛᱮ ᱠᱤᱪᱷᱩ ᱵᱷᱮᱠᱥᱤᱱ ᱫᱚ ᱦᱚᱭᱛᱳ ᱵᱟᱭ ᱠᱟᱹᱢᱤ, ᱩᱱ ᱡᱚᱠᱷᱚᱱ ᱪᱮᱫ ᱵᱚᱱ ᱪᱤᱠᱟᱹᱭᱟ? ᱱᱚᱣᱟᱴᱟᱝ ᱵᱟᱵᱚᱫ ᱛᱮᱫᱚ ᱱᱩᱠᱩ ᱢᱮᱰᱤᱠᱮᱞ ᱠᱚᱢᱤᱭᱩᱱᱤᱴᱤ ᱥᱮ ᱥᱟᱭᱮᱱᱴᱤᱯᱷᱤᱠ ᱠᱚᱢᱤᱭᱩᱱᱤᱴᱤ, ᱤᱱᱴᱟᱨᱱᱮᱥᱱᱟᱞᱤ, ᱜᱞᱳᱵᱟᱞᱤᱧ ᱞᱟᱹᱭᱟᱢ ᱠᱟᱱᱟ, ᱟᱹᱰᱤ ᱠᱟᱡᱟᱠ ᱠᱚ ᱠᱟᱹᱢᱤ ᱠᱟᱱᱟ ᱨᱤᱥᱟᱨᱪ ᱨᱮ᱾ ᱚᱱᱟ ᱵᱷᱮᱨᱤᱭᱮᱱᱴ ᱠᱷᱚᱱ ᱵᱟᱧᱪᱟᱜ ᱞᱟᱹᱜᱤᱫ ᱛᱮ ᱡᱟᱦᱟᱱᱟᱜ ᱩᱯᱟᱹᱭ ᱥᱮ ᱵᱷᱮᱠᱥᱤᱱ ᱫᱚᱨᱠᱟᱨ ᱯᱟᱲᱟᱜ ᱠᱷᱟᱱ, ᱛᱚ ᱚᱱᱠᱟᱱᱟᱜ ᱦᱚᱸ ᱵᱷᱮᱠᱥᱤᱱ ᱠᱚ ᱫᱷᱤᱱᱟᱹᱝ ᱠᱟᱱ ᱫᱤᱱ ᱨᱮ ᱦᱤᱡᱩᱜᱼᱟ, ᱡᱟᱦᱟᱸ ᱫᱚ ᱢᱮᱱ ᱫᱟᱲᱮᱭᱟᱜᱼᱟ ᱯᱚᱞᱤᱵᱷᱮᱞᱮᱱᱴ, ᱢᱟᱱᱮ ᱡᱚᱛᱚ ᱨᱚᱠᱚᱢ ᱵᱷᱮᱨᱤᱭᱮᱱᱴ ᱨᱮ ᱠᱟᱹᱢᱤᱭᱟ᱾ ᱯᱚᱞᱤᱵᱷᱮᱞᱮᱱᱴ ᱵᱷᱮᱠᱥᱤᱱ ᱡᱚᱛᱚ ᱨᱚᱠᱚᱢ ᱵᱷᱮᱨᱤᱭᱮᱱᱴ ᱚᱯᱷ ᱱᱚᱣᱟ ᱵᱷᱟᱭᱨᱟᱥ, ᱠᱳᱵᱷᱤᱰ ᱵᱷᱟᱭᱨᱟᱥ ᱨᱮ ᱠᱟᱹᱢᱤᱭᱟ᱾ ᱱᱚᱣᱟ ᱠᱚ ᱵᱚᱱ ᱟᱸᱥ ᱫᱟᱲᱮᱭᱟᱜᱼᱟ ᱫᱷᱤᱱᱟᱹᱝ ᱠᱟᱱ ᱫᱤᱱ ᱥᱟᱭᱮᱱᱴᱤᱯᱷᱤᱠ ᱠᱚᱢᱤᱭᱩᱱᱤᱴᱤ ᱠᱷᱚᱱ᱾ ᱟᱨ ᱦᱮᱡ ᱞᱮᱱᱠᱷᱟᱱ ᱱᱚᱝᱠᱟ ᱯᱨᱚᱪᱟᱨ ᱪᱟᱞᱟᱜᱼᱟ, ᱟᱨ ᱱᱚᱣᱟ ᱥᱚᱪᱮᱛᱚᱱᱚᱛᱟ ᱨᱮᱭᱟᱜ ᱯᱨᱚᱪᱟᱨ ᱦᱚᱸ ᱡᱟᱛᱮ ᱞᱟᱜᱟᱛᱟᱨ ᱪᱟᱞᱟᱜ ᱢᱟ᱾ ᱟᱨ ᱟᱵᱚᱨᱮᱱ ᱥᱤᱠᱠᱷᱤᱛᱚ ᱥᱚᱢᱟᱡᱽ ᱨᱮᱱ ᱦᱚᱲ ᱡᱟᱹᱛ ᱨᱮᱧ ᱢᱮᱱᱫᱟ, ᱱᱩᱠᱩ ᱦᱚᱸᱠᱚ ᱜᱚᱲᱚᱜ ᱠᱟᱱᱟ ᱟᱨ ᱥᱯᱚᱱᱴᱮᱱᱤᱭᱟᱥᱞᱤ ᱡᱟᱦᱟᱸᱭ ᱫᱚ ᱵᱟᱝ ᱢᱮᱱ ᱠᱟᱣᱫᱮᱭᱟ, ᱡᱮ ᱥᱚᱨᱠᱟᱨ ᱦᱚᱸ ᱵᱟᱭ ᱢᱮᱱ ᱠᱟᱣᱫᱮᱭᱟ ᱥᱮ ᱡᱟᱦᱟᱸᱭ ᱫᱚ ᱵᱟᱝ ᱢᱮᱱ ᱠᱟᱣᱫᱮᱭᱟ, ᱱᱚᱣᱟ ᱫᱚ ᱯᱨᱚᱪᱟᱨ ᱢᱮ, ᱢᱮᱱᱠᱷᱟᱱ ᱩᱱᱤ ᱧᱟᱯᱟᱢ ᱞᱮᱱᱠᱷᱟᱱ ᱡᱟᱦᱟᱸ ᱦᱚᱲᱮ ᱢᱮᱛᱟᱭ ᱠᱟᱱᱟ, "ᱮᱦᱳ, ᱟᱢ ᱫᱚᱢ ᱦᱟᱛᱟᱣ ᱠᱚᱣᱟ ᱥᱮ ᱵᱟᱢ ᱦᱟᱛᱟᱣ?" ᱜᱟᱞᱢᱟᱨᱟᱣ ᱨᱮ ᱵᱩᱜᱤ ᱡᱩᱫᱟᱹ ᱠᱷᱟᱡ, ᱟᱵᱚ ᱫᱚ ᱢᱟ ᱨᱚᱲ ᱵᱚᱱ ᱮᱦᱚᱵ, ᱱᱟᱯᱟᱭ ᱢᱮᱱᱟᱢ ᱥᱮ ᱵᱟᱹᱱᱩᱜ, ᱡᱤᱣᱤ ᱡᱟᱹᱛᱤ ᱚᱠᱟ ᱞᱮᱠᱟ? ᱩᱱ ᱜᱷᱟᱹᱲᱤᱡ ᱜᱮ ᱠᱩᱞᱤᱭᱮᱭᱟ, ᱵᱷᱮᱠᱥᱤᱱ ᱮᱢ ᱦᱟᱛᱟᱣ ᱠᱚᱣᱟ ᱥᱮ ᱵᱟᱭ ᱦᱟᱛᱟᱣ ᱠᱚᱣᱟ? ᱵᱟᱭ ᱦᱟᱛᱟᱣ ᱠᱷᱟᱱ ᱢᱮᱛᱟᱭᱟ, "ᱮᱦᱳ, ᱵᱟᱢ ᱦᱟᱛᱟᱣ ᱠᱷᱟᱱ ᱫᱚ ᱦᱟᱛᱟᱣ ᱠᱚᱢ᱾" ᱱᱚᱜᱼᱚ ᱡᱮ ᱢᱤᱫᱴᱮᱱ ᱦᱮᱣᱟ ᱨᱮ ᱦᱮᱡ ᱮᱱ ᱛᱟᱵᱚᱱᱟ ᱱᱤᱛᱚᱝ ᱥᱤᱠᱠᱷᱤᱛᱚ ᱦᱚᱲᱟᱜ, ᱥᱚᱪᱮᱛ ᱦᱚᱲᱟᱜ᱾ ᱱᱚᱣᱟ ᱫᱚ ᱟᱹᱰᱤ ᱢᱚᱡᱽ ᱢᱤᱫᱴᱮᱱ ᱚᱱᱟ ᱡᱟᱦᱟᱸᱴᱟᱝ ᱠᱚᱱᱵᱷᱟᱨᱥᱚᱱ ᱦᱩᱭ ᱠᱟᱱᱟ, ᱟᱱᱥᱟᱭᱮᱱᱴᱤᱯᱷᱤᱠ ᱴᱮᱢᱯᱟᱨᱢᱮᱱᱴ ᱠᱷᱚᱱ ᱥᱟᱭᱮᱱᱴᱤᱯᱷᱤᱠ ᱴᱮᱢᱯᱟᱨᱢᱮᱱᱴ ᱥᱳᱥᱟᱭᱴᱤ ᱟᱹᱜᱩ ᱠᱚ᱾ ᱱᱚᱣᱟ ᱫᱚ ᱢᱤᱫᱴᱮᱱ ᱥᱟᱥᱴᱮᱱᱰ ᱠᱮᱢᱯᱮᱱ ᱛᱮ ᱦᱩᱭ ᱠᱟᱱᱟ, ᱡᱟᱦᱟᱸ ᱫᱚ ᱡᱚᱛᱚ ᱦᱚᱲ ᱜᱮ ᱥᱟᱨᱦᱟᱣ ᱠᱚ ᱠᱟᱱᱟ, ᱢᱟᱹᱱᱢᱤ ᱡᱟᱹᱛᱤ, ᱥᱚᱨᱠᱟᱨ ᱮᱵᱚᱝ ᱚᱞ ᱥᱴᱮᱠ ᱦᱳᱞᱰᱟᱨᱥ᱾ ᱟᱹᱰᱤ ᱥᱟᱨᱦᱟᱣ, ᱟᱨ ᱱᱚᱣᱟ ᱫᱚᱵᱚᱱ ᱩᱯᱚᱞᱚᱵᱽᱫᱷᱤ ᱠᱟᱫᱟ, ᱟᱨ ᱟᱥᱚᱜ ᱟᱹᱧ ᱛᱷᱚᱲᱟ ᱫᱤᱱ ᱛᱮ ᱱᱟᱦᱟᱜ ᱪᱟᱵᱟ ᱦᱚᱸ ᱪᱟᱵᱟᱜᱼᱟ᱾ ᱪᱟᱵᱟ, ᱪᱟᱵᱟ᱾ ᱟᱨ ᱪᱟᱵᱟ ᱞᱮᱱᱠᱷᱟᱱ ᱜᱮ ᱱᱟᱯᱟᱭᱚᱜᱼᱟ, ᱪᱮᱫᱟᱜ ᱥᱮ ᱱᱤᱛ ᱡᱟᱦᱟᱸ ᱟᱵᱚ ᱜᱟᱞᱢᱟᱨᱟᱣ ᱵᱚᱱ ᱟᱸᱡᱚᱢ ᱠᱮᱫᱟ ᱠᱳᱨᱳᱱᱟ ᱵᱷᱟᱭᱨᱟᱥ ᱵᱟᱵᱚᱫ ᱛᱮ, ᱠᱳᱨᱳᱱᱟ ᱵᱷᱟᱭᱨᱟᱥ ᱟᱹᱣᱨᱤ ᱪᱟᱵᱟ ᱩᱛᱟᱹᱨᱚᱜᱼᱟ, ᱢᱮᱱᱟᱜ ᱜᱮᱭᱟ᱾ ᱟᱨ ᱱᱟᱦᱟᱜ ᱫᱚ ᱱᱚᱝᱠᱟ ᱢᱤᱫᱴᱟᱝ ᱠᱳᱨᱳᱱᱟᱣᱟᱜ ᱠᱮᱨᱮᱠᱴᱟᱨ ᱦᱩᱭ ᱠᱟᱱᱟ ᱡᱮ ᱜᱷᱟᱹᱲᱤ ᱜᱷᱟᱹᱲᱤ ᱵᱚᱫᱚᱞ ᱫᱟᱲᱮᱭᱟᱜ ᱠᱟᱱᱟ, ᱢᱤᱫ ᱜᱷᱟᱹᱲᱤ ᱛᱮ ᱵᱚᱫᱚᱞ ᱫᱟᱲᱮᱭᱟᱜ ᱠᱟᱱᱟ᱾ ᱚᱱᱟ ᱞᱮᱠᱟᱨᱮ ᱦᱚᱭᱛᱳ ᱱᱤᱛᱚᱜ ᱡᱟᱦᱟᱸ ᱵᱷᱮᱠᱥᱤᱱ ᱢᱮᱱᱟᱜ ᱟᱠᱟᱫᱟ ᱚᱱᱟ ᱵᱟᱭ ᱠᱟᱹᱢᱤ ᱫᱟᱲᱮᱭᱟᱜᱼᱟ, ᱢᱮᱱᱠᱷᱟᱱ ᱚᱱᱠᱟᱱᱟᱜ ᱦᱚᱸ ᱵᱷᱮᱠᱥᱤᱱ ᱦᱤᱡᱩᱜ ᱟᱹᱰᱤ ᱞᱚᱜᱚᱱ ᱜᱮ, ᱚᱱᱟ ᱟᱸᱥ ᱫᱚ ᱟᱹᱰᱤ ᱱᱟᱯᱟᱭᱟ᱾ ᱮᱱᱛᱮᱠᱷᱟᱱ ᱦᱚᱸᱜᱼᱚᱭ ᱡᱮ ᱵᱷᱮᱠᱥᱤᱱ ᱱᱤᱛ ᱵᱟᱝ ᱠᱚ ᱦᱟᱛᱟᱣ ᱞᱟᱹᱜᱤᱫᱚᱜ ᱠᱟᱱᱟ, ᱠᱤᱪᱷᱩ ᱠᱤᱪᱷᱩ ᱟᱛᱳ ᱨᱮ ᱦᱚᱭᱛᱳ ᱦᱚᱲ ᱢᱮᱱᱟᱜ ᱟᱠᱟᱫ ᱠᱚᱣᱟ, ᱥᱮ ᱡᱟᱦᱟᱸᱭ ᱦᱚᱲᱟᱜ ᱡᱟᱦᱟᱸ ᱦᱚᱸᱜᱼᱚᱭ ᱢᱤᱥᱜᱟᱭᱤᱰ ᱵᱚᱱ ᱢᱮᱱᱮᱫ, ᱢᱮᱱᱫᱚ ᱵᱟᱹᱲᱤᱡ ᱯᱨᱚᱪᱟᱨ, ᱡᱟᱦᱟᱸ ᱵᱟᱹᱲᱤᱡ ᱯᱨᱚᱪᱟᱨ ᱠᱷᱟᱹᱛᱤᱨ ᱛᱮᱜᱮ ᱦᱚᱭᱛᱳ ᱟᱛᱳ ᱚᱲᱟᱜ ᱨᱮᱱ ᱦᱚᱲ ᱦᱳᱠ ᱟᱨ ᱵᱟᱝ ᱥᱩᱨ ᱥᱩᱯᱩᱨ ᱨᱮᱱ ᱦᱚᱲ ᱠᱚ ᱵᱷᱮᱠᱥᱤᱱ ᱵᱟᱠᱚ ᱦᱟᱛᱟᱣ ᱞᱟᱹᱜᱤᱫᱚᱜ ᱠᱟᱱᱟ᱾ ᱢᱮᱱᱠᱷᱟᱱ ᱚᱱᱟ ᱵᱟᱵᱚᱫ ᱛᱮᱦᱚᱸ ᱥᱚᱨᱠᱟᱨᱟᱜ ᱠᱩᱨᱩᱢᱩᱴᱩ ᱢᱤᱫᱴᱟᱝ ᱞᱟᱹᱠᱛᱤ ᱠᱟᱱ ᱛᱟᱭᱟ, ᱥᱟᱱᱟᱢ ᱦᱚᱲ ᱪᱤᱨᱜᱟᱹᱞ ᱠᱚ᱾ ᱟᱨ ᱱᱚᱣᱟ ᱪᱤᱨᱜᱟᱹᱞ ᱨᱮᱱᱟᱜ ᱟᱠᱷᱲᱟ ᱨᱮ ᱡᱚᱠᱷᱚᱱ ᱥᱟᱱᱟᱢ ᱦᱚᱲ ᱠᱚ ᱪᱤᱨᱜᱟᱹᱞ ᱩᱛᱟᱹᱨᱚᱜᱼᱟ, ᱩᱱᱠᱷᱟᱱ ᱫᱚ ᱡᱟᱹᱱᱤᱡ ᱠᱷᱟᱱ ᱠᱳᱨᱳᱱᱟ ᱵᱤᱨᱩᱫᱷ ᱞᱟᱹᱲᱦᱟᱹᱭ ᱨᱮ ᱟᱨᱦᱚᱸ ᱵᱚᱱ ᱠᱮᱴᱮᱡ ᱫᱟᱲᱮᱭᱟᱜᱼᱟ᱾ ᱮᱱᱛᱮᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱱᱤᱛᱚᱜ ᱚᱠᱛᱚ ᱨᱮ ᱡᱟᱦᱟᱸ ᱠᱳᱨᱳᱱᱟ ᱵᱷᱟᱭᱨᱟᱥ ᱦᱮᱡ ᱟᱠᱟᱱᱟ ᱟᱨ ᱠᱳᱨᱳᱱᱟ ᱵᱷᱟᱭᱨᱟᱥ ᱠᱷᱚᱱ ᱚᱠᱟ ᱞᱮᱠᱟ ᱟᱸᱫᱷᱟ ᱯᱟᱹᱛᱭᱟᱹᱣ ᱨᱮᱱᱟᱜ ᱥᱤᱨᱡᱟᱹᱣ ᱦᱮᱡ ᱟᱠᱟᱱᱟ, ᱚᱱᱟ ᱠᱚ ᱵᱟᱵᱚᱫ ᱵᱚᱱ ᱜᱟᱞᱢᱟᱨᱟᱣᱟ᱾ ᱟᱨ ᱟᱵᱚ ᱥᱟᱞᱟᱜ ᱱᱤᱛ ᱦᱚᱸ ᱡᱚᱯᱲᱟᱣ ᱠᱟᱛᱮ ᱢᱮᱱᱟᱭ ᱟᱠᱟᱫᱮᱭᱟ, ᱢᱮᱱᱫᱚ ᱥᱚᱦᱚᱨ ᱥᱮᱴᱮᱨ ᱠᱟᱛᱮ ᱢᱮᱱᱟᱭ ᱟᱠᱟᱫᱮ ᱜᱮᱭᱟ ᱢᱟᱱᱚᱛᱟᱱ ᱰᱚᱠᱴᱚᱨ ᱥᱚᱱᱛᱳᱥ ᱠᱩᱢᱟᱨ ᱵᱮᱥᱨᱟ ᱜᱚᱢᱠᱮ, ᱩᱱᱤ ᱥᱟᱞᱟᱜ ᱵᱚᱱ ᱜᱟᱞᱢᱟᱨᱟᱣᱟ᱾ ᱟᱫᱚ ᱱᱤᱛᱚᱜ ᱡᱟᱦᱟᱸ ᱠᱩᱠᱞᱤᱧ ᱫᱚᱦᱚᱭᱟ ᱰᱚᱠᱴᱚᱨ ᱜᱚᱢᱠᱮ ᱴᱷᱮᱱ, ᱡᱮ ᱦᱚᱸᱜᱼᱚᱭ ᱠᱳᱨᱳᱱᱟ ᱵᱷᱟᱭᱨᱟᱥ ᱡᱚᱠᱷᱚᱱ ᱦᱮᱡ ᱮᱱᱟ, ᱩᱱ ᱚᱠᱛᱚ ᱟᱹᱰᱤ ᱞᱮᱠᱟᱱ ᱠᱚ ᱦᱚᱲ ᱠᱚ ᱧᱮᱞ ᱧᱟᱢ ᱮᱱᱟ, ᱚᱥᱟᱫᱷᱩ ᱦᱚᱲ, ᱡᱟᱦᱟᱸᱭ ᱠᱚᱫᱚ ᱩᱱ ᱚᱠᱛᱚ ᱠᱚ ᱢᱮᱱ ᱠᱮᱫᱟ ᱡᱮ ᱵᱟᱝᱢᱟ ᱜᱳᱢᱩᱛᱨᱚ ᱧᱩ ᱞᱮᱠᱷᱟᱱ ᱠᱳᱨᱳᱱᱟᱭ ᱪᱟᱵᱟᱜ ᱠᱟᱱᱟ᱾ ᱟᱨᱚ ᱤᱱᱠᱟᱹ ᱠᱟᱛᱮ ᱧᱮᱞ ᱮᱱᱟ ᱡᱮ ᱡᱟᱦᱟᱸ ᱟᱹᱫᱤᱵᱟᱹᱥᱤ ᱜᱟᱛᱟᱠ ᱨᱮᱱ ᱦᱚᱲ ᱴᱷᱮᱱ ᱡᱟᱹᱥᱛᱤ ᱡᱟᱦᱟᱸ ᱧᱮᱞ ᱧᱟᱢ ᱟᱠᱟᱱ ᱛᱟᱦᱮᱸᱫ ᱡᱮ ᱥᱮᱛᱟᱜ ᱯᱟᱭᱟᱨ ᱨᱮ ᱛᱩᱯᱩ ᱪᱟᱞᱟᱜ ᱦᱩᱭᱩᱜᱼᱟ, ᱦᱚᱲ ᱠᱚ ᱟᱞᱚ ᱠᱚ ᱧᱮᱞ ᱧᱟᱢ ᱢᱟ᱾ ᱟᱨ ᱩᱱ ᱚᱠᱛᱚ ᱨᱮ ᱨᱩᱣᱟᱹᱲ ᱦᱮᱡ ᱠᱟᱛᱮ ᱟᱯᱱᱟᱨᱟᱜ ᱡᱟᱦᱟᱸ ᱪᱟᱞ ᱠᱟᱱᱟ ᱚᱲᱟᱜ ᱨᱮᱱᱟᱜ, ᱚᱱᱟ ᱪᱟᱞ ᱞᱟᱛᱟᱨ ᱨᱮ ᱛᱟᱲᱟᱣ ᱦᱩᱭᱩᱜᱼᱟ᱾ ᱢᱤᱫ ᱜᱩᱱᱴᱷᱩᱲ, ᱢᱤᱫ ᱰᱟᱸᱰᱟ ᱞᱟ ᱠᱮᱫᱟ ᱠᱚ ᱟᱨ ᱢᱤᱫᱴᱟᱝ ᱠᱚᱭᱞᱟ ᱡᱟᱛᱤᱭᱚ ᱦᱮᱸᱫᱮ ᱜᱮᱠᱚ ᱧᱟᱢ ᱠᱮᱫᱟ, ᱚᱱᱟ ᱛᱮᱜᱮ ᱜᱚᱴᱟ ᱠᱚ ᱴᱤᱠᱟᱹᱜ ᱵᱟᱲᱟᱭᱮᱱᱟ᱾ ᱟᱫᱚ ᱦᱚᱸᱜᱼᱚᱭ ᱡᱮ ᱢᱤᱫᱴᱟᱝ ᱠᱩᱥᱚᱝᱥᱠᱟᱨ ᱢᱤᱫᱴᱟᱝ ᱵᱚᱞᱚ ᱟᱠᱟᱱᱟ, ᱟᱫᱚ ᱦᱚᱸᱜᱼᱚᱭ ᱱᱚᱣᱟ ᱠᱩᱥᱚᱝᱥᱠᱟᱨ ᱫᱚ ᱪᱮᱫ ᱞᱮᱠᱟ ᱠᱚᱨᱮ ᱵᱮᱥ ᱵᱟᱹᱲᱛᱤ ᱪᱷᱩᱲᱭᱟᱹᱜᱼᱟ? ᱠᱩᱥᱚᱝᱥᱠᱟᱨ ᱵᱟᱹᱲᱛᱤ ᱪᱷᱩᱲᱭᱟᱹᱣ ᱵᱟᱵᱚᱫ ᱥᱮ ᱠᱩᱥᱚᱝᱥᱠᱟᱨ ᱵᱟᱵᱚᱫ ᱛᱮ ᱨᱚᱲ ᱫᱚ ᱢᱤᱫᱴᱮᱱ ᱱᱚᱣᱟ ᱥᱟᱵᱡᱮᱠᱴ ᱫᱚ ᱱᱚᱝᱠᱟᱱ ᱠᱟᱱᱟ, ᱱᱚᱣᱟ ᱥᱟᱛᱟᱢ ᱫᱚ ᱡᱮ ᱥᱮ ᱵᱟᱨ ᱫᱤᱱ ᱛᱮ ᱵᱟᱝ ᱪᱟᱵᱟᱜᱼᱟ᱾ ᱵᱟᱝ᱾ ᱠᱷᱟᱴᱚ ᱛᱮ ᱱᱚᱝᱠᱟ ᱠᱟᱱᱟ, ᱢᱤᱫᱴᱮᱱ ᱵᱮᱠᱜᱨᱟᱣᱩᱱᱰ ᱱᱚᱝᱠᱟ ᱧᱮᱞᱚᱜᱼᱟ᱾ ᱠᱩᱥᱚᱝᱥᱠᱟᱨ ᱫᱚ ᱵᱚᱞᱚᱜᱼᱟ ᱢᱤᱫᱴᱮᱱ ᱫᱷᱚᱨᱚᱢ ᱟᱫᱷᱭᱟᱛᱢᱤᱠ ᱯᱟᱹᱛᱭᱟᱹᱣ ᱢᱟᱨᱯᱷᱚᱛ ᱛᱮ᱾ ᱤᱱᱟᱹᱠᱷᱟᱱ ᱟᱞᱜᱟ ᱛᱮᱢ ᱯᱟᱹᱛᱭᱟᱹᱣ ᱦᱚᱪᱚ ᱠᱚᱣᱟ᱾ ᱚᱱᱟ ᱢᱤᱫᱴᱮᱱ ᱠᱟᱱᱮᱠᱴ ᱠᱚ ᱵᱮᱱᱟᱣ ᱠᱚᱣᱟ᱾ ᱠᱩᱥᱚᱝᱥᱠᱟᱨ ᱯᱨᱚᱪᱟᱨᱠᱟᱨᱤ ᱥᱮ ᱠᱩᱥᱚᱝᱥᱠᱟᱨ ᱨᱮᱭᱟᱜ ᱵᱮᱵᱚᱥᱛᱷᱟ ᱠᱷᱚᱱ ᱡᱟᱦᱟᱸᱭ ᱞᱟᱵᱷ ᱠᱚ ᱦᱟᱛᱟᱣᱟ, ᱡᱮᱢᱚᱱ ᱱᱩᱠᱩ ᱠᱟᱹᱢᱨᱩ ᱜᱩᱨᱩ ᱠᱚ, ᱡᱟᱱ ᱜᱩᱨᱩ ᱠᱚ, ᱥᱮ ᱟᱨᱦᱚᱸ ᱥᱴᱮᱠ ᱦᱳᱞᱰᱟᱨ ᱢᱮᱱᱟᱜ ᱠᱚᱣᱟ᱾ ᱪᱮᱫᱟᱜ ᱡᱮ ᱨᱳᱜᱽ ᱨᱩᱜᱽ ᱪᱷᱟᱲᱟ ᱠᱟᱛᱮᱱ ᱦᱚᱸ ᱟᱸᱫᱷᱟ ᱯᱟᱹᱛᱭᱟᱹᱣ ᱫᱚ ᱤᱠᱳᱱᱚᱢᱤᱠ, ᱢᱟᱱᱮ ᱠᱟᱹᱣᱰᱤ ᱱᱟᱠᱷᱟ ᱦᱚᱸ ᱢᱮᱱᱟᱜᱼᱟ᱾ ᱱᱩᱭᱟᱜ ᱡᱚᱢᱤᱧ ᱮᱲᱮᱭᱮᱭᱟ ᱥᱮ ᱱᱩᱭᱟᱜ ᱡᱚᱢᱤᱧ ᱦᱚᱲᱚᱯ ᱛᱟᱭᱟ, ᱥᱮᱧ ᱵᱚᱛᱚᱨ ᱦᱚᱪᱚᱭᱮᱭᱟ, ᱥᱮ ᱱᱚᱸᱰᱮ ᱠᱷᱚᱱᱤᱧ ᱞᱟᱜᱟ ᱦᱚᱪᱚᱭᱮᱭᱟ, ᱰᱤᱸᱰᱟᱹ ᱵᱟᱹᱜᱤᱭᱟᱜ ᱢᱟ, ᱱᱚᱣᱟ ᱟᱹᱛᱩᱭ ᱵᱟᱹᱜᱤᱭᱟᱜ ᱢᱟ, ᱱᱚᱣᱟ ᱠᱚᱦᱚᱸ ᱟᱸᱡᱚᱢ ᱟᱠᱟᱱ ᱛᱟᱦᱮᱱᱟ᱾ ᱱᱚᱣᱟ ᱫᱚ ᱠᱩᱥᱚᱝᱥᱠᱟᱨ ᱨᱮᱭᱟᱜ ᱵᱮᱵᱚᱦᱟᱨ ᱠᱟᱛᱮᱱ ᱦᱩᱭ ᱞᱮᱱᱟ, ᱥᱮ ᱦᱩᱭᱩᱜ ᱠᱟᱱ ᱛᱟᱦᱮᱱᱟ᱾ ᱥᱮ ᱠᱩᱥᱚᱝᱥᱠᱟᱨ ᱨᱮᱭᱟᱜ ᱢᱮᱰᱤᱠᱮᱞ ᱯᱟᱨᱥᱯᱮᱠᱴᱤᱵᱷ ᱛᱮ ᱟᱵᱚ ᱥᱟᱶᱦᱮᱫ ᱥᱮ ᱥᱟᱱᱛᱟᱞᱤ ᱵᱷᱟᱥᱟ ᱨᱮ ᱡᱟᱦᱟᱸ ᱢᱤᱫᱴᱮᱱ ᱠᱟᱛᱷᱟ ᱨᱟᱠᱟᱵ ᱠᱟᱫᱟᱭ ᱚᱞᱛᱮ, ᱚᱱᱟ ᱫᱚ ᱠᱟᱱᱟ ᱚᱱᱟ ᱯᱤ ᱳ ᱵᱳᱰᱤᱝ ᱟᱜ ᱥᱟᱱᱛᱟᱞ ᱢᱮᱰᱤᱥᱤᱱ ᱨᱮᱭᱟᱜ ᱚᱱᱟ ᱯᱟᱹᱦᱤᱞ ᱦᱟᱹᱴᱤᱧ ᱯᱨᱤᱯᱷᱮᱥ ᱨᱮ ᱟᱹᱰᱤ ᱢᱚᱡᱽ ᱚᱞ ᱢᱮᱱᱟᱜᱼᱟ᱾ ᱟᱵᱚ ᱦᱚᱲ ᱦᱚᱯᱚᱱ ᱨᱮ ᱨᱳᱜᱽ ᱨᱮᱭᱟᱜ ᱠᱟᱨᱚᱱ ᱦᱤᱥᱟᱹᱵ ᱛᱮ ᱵᱚᱸᱜᱟ ᱠᱚ ᱛᱤᱸᱜᱩ ᱠᱟᱠᱚᱣᱟ᱾ ᱥᱟᱱᱛᱟᱞ ᱦᱚᱲ ᱦᱚᱯᱚᱱ ᱨᱮᱫᱚ ᱵᱚᱸᱜᱟ ᱫᱚ ᱢᱤᱫᱴᱮᱱ ᱵᱷᱟᱞᱤ ᱵᱚᱸᱜᱟ ᱠᱚ ᱦᱩᱭᱩᱜ ᱛᱟᱵᱚᱱᱟ, ᱡᱟᱦᱮᱨ ᱮᱨᱟ, ᱢᱟᱨᱟᱝ ᱵᱩᱨᱩ, ᱞᱤᱴᱟᱹ ᱜᱚᱸᱥᱟᱭ, ᱮᱢᱟᱱ ᱛᱮᱭᱟᱜ ᱦᱟᱯᱲᱟᱢ ᱠᱚ, ᱢᱚᱬᱮ ᱠᱚ ᱛᱩᱨᱩᱭ ᱠᱚ, ᱱᱚᱣᱟ ᱠᱚ ᱫᱚ ᱵᱷᱟᱞᱤ ᱵᱚᱸᱜᱟ ᱠᱚ, ᱡᱟᱦᱟᱸ ᱫᱚ ᱤᱝᱨᱮᱡᱤ ᱠᱚ ᱢᱮᱛᱟ ᱠᱚᱣᱟ ᱢᱟᱱᱮ ᱵᱮᱞᱮᱵᱷᱮᱞᱮᱱᱴ ᱵᱚᱸᱜᱟ᱾ ᱟᱨ ᱱᱩᱠᱩ ᱡᱟᱦᱟᱸᱭ ᱵᱟᱹᱲᱤᱡ ᱠᱚ ᱪᱤᱠᱟᱹᱭᱟ, ᱩᱱᱠᱩ ᱫᱚᱵᱚᱱ ᱧᱩᱢ ᱠᱚᱣᱟ ᱵᱟᱹᱲᱤᱡ ᱵᱚᱸᱜᱟ ᱥᱮ ᱰᱟᱹᱱ ᱞᱮᱠᱟᱛᱮ ᱥᱮ ᱪᱩᱲᱤᱱ ᱞᱮᱠᱟᱛᱮ᱾ ᱱᱩᱠᱩ ᱫᱚ ᱢᱮᱞᱮᱵᱷᱮᱞᱮᱱᱴ ᱵᱚᱸᱜᱟ᱾ ᱟᱫᱚ ᱩᱱᱠᱩ ᱫᱚ ᱵᱚᱸᱜᱟ ᱯᱚᱨᱡᱟᱭ ᱨᱮᱢ ᱤᱫᱤ ᱠᱮᱫᱮᱭᱟ, ᱡᱟᱦᱟᱸᱛᱮ ᱦᱚᱲ ᱠᱚ ᱵᱚᱛᱚᱨ ᱟᱹᱪᱩ ᱟᱨ ᱠᱩᱥᱚᱝᱥᱠᱟᱨ ᱠᱷᱚᱱ, ᱵᱮᱵᱚᱥᱛᱷᱟ ᱠᱷᱚᱱ ᱡᱟᱦᱟᱸᱭ ᱞᱟᱵᱷ ᱮ ᱨᱟᱠᱟᱵ, ᱩᱱᱤ ᱫᱚ ᱱᱚᱜᱼᱚ ᱱᱟ ᱯᱨᱚᱪᱟᱨ ᱫᱚ ᱟᱹᱰᱤ ᱠᱟᱡᱟᱠ ᱮ ᱯᱨᱚᱪᱟᱨᱟ᱾ ᱟᱨ ᱚᱱᱟ ᱦᱤᱴ ᱨᱮᱭᱟᱜ ᱡᱚᱛᱚ ᱠᱷᱚᱱ ᱟᱹᱰᱤ ᱥᱚᱦᱚᱡ ᱩᱯᱟᱹᱭ ᱠᱟᱱᱟ᱾ ᱩᱱᱤᱭᱟᱜ ᱫᱚ ᱢᱤᱫᱴᱮᱱ ᱨᱤᱞᱤᱡᱤᱭᱟᱥ ᱥᱮᱱᱴᱤᱢᱮᱱᱴ ᱨᱮᱭᱟᱜ ᱠᱚᱨᱰ ᱡᱩᱫᱤᱢ ᱦᱤᱴ ᱫᱟᱲᱮᱭᱟᱜ ᱠᱷᱟᱱ ᱚᱱᱟ ᱟᱢᱟᱜ ᱠᱮᱢᱯᱮᱱ ᱨᱮ, ᱪᱮ ᱚᱱᱟ ᱡᱟ ᱠᱟᱹᱨᱫᱷᱟᱹᱱᱤᱢ ᱪᱤᱠᱟᱹᱭᱟ, ᱱᱚᱝᱠᱟ ᱟᱹᱪᱩᱭᱮᱫᱟᱢ, ᱱᱚᱝᱠᱟᱭᱮᱫᱟᱢ, ᱠᱷᱚᱸᱰᱮᱢ ᱵᱮᱱᱟᱣ ᱫᱟᱢ, ᱥᱮᱸᱜᱮᱞᱮᱢ ᱡᱩᱞ ᱫᱟ, ᱱᱟᱛᱮ ᱠᱷᱚᱱᱮᱢ ᱫᱩᱞ ᱫᱟ, ᱱᱟᱣᱟ ᱜᱚᱛᱚᱢᱮᱢ ᱫᱩᱞᱟᱜ ᱠᱟᱱᱟ, ᱱᱟᱣᱟᱢ ᱵᱟᱠᱷᱮᱲᱟᱜ ᱠᱟᱱᱟ, ᱯᱩᱨᱩᱵ ᱥᱮᱫ ᱮᱢ ᱢᱮᱱᱟ ᱟᱹᱪᱩᱭᱮᱫᱮ ᱠᱟᱱᱟ, ᱟᱢ ᱥᱮᱫ ᱮᱢ ᱫᱮᱭᱟ ᱟᱹᱪᱩᱭᱮᱫᱮ ᱠᱟᱱᱟ, ᱫᱟᱜ ᱮᱢ ᱪᱷᱤᱲᱠᱟᱹᱣᱟᱭ ᱠᱟᱱᱟ, ᱮᱢᱟᱱ ᱛᱮᱭᱟᱜ ᱠᱚ ᱡᱟ ᱠᱚ ᱵᱮᱱᱟᱣᱟ, ᱱᱚᱣᱟ ᱠᱚᱫᱚ ᱪᱮᱫ ᱦᱚᱸ ᱵᱟᱝ ᱠᱟᱱᱟ, ᱱᱚᱣᱟ ᱫᱚ ᱢᱤᱫᱴᱮᱱ ᱱᱟᱴᱚᱠ ᱠᱟᱱᱟ, ᱡᱟᱦᱟᱸᱛᱮ ᱩᱱᱤ ᱠᱚᱱᱵᱷᱤᱱᱥ ᱮ ᱦᱚᱪᱚ᱾ ᱱᱩᱭ ᱫᱚ ᱚᱱᱟ ᱵᱩᱡᱷᱟᱹᱣ ᱫᱮ ᱠᱟᱱᱟ, ᱚᱱᱟ ᱫᱚ ᱫᱷᱚᱨᱚᱢ ᱨᱮᱭᱟᱜ ᱠᱟᱹᱢᱤ ᱠᱟᱱᱟ, ᱢᱮᱱᱠᱷᱟᱱ ᱫᱷᱚᱨᱚᱢ ᱫᱚ ᱵᱟᱝ ᱠᱟᱱᱟ᱾ ᱚᱱᱟᱛᱮ ᱫᱷᱚᱨᱚᱢ ᱨᱮᱭᱟᱜ ᱦᱤᱸᱥ ᱫᱚ ᱠᱩᱥᱚᱝᱥᱠᱟᱨ ᱫᱚ ᱵᱟᱝ ᱠᱟᱱᱟ᱾ ᱟᱵᱚ ᱚᱱᱟ ᱠᱟᱞᱪᱟᱨ ᱮᱵᱚᱝ ᱢᱟᱨᱯᱷᱚᱛ ᱛᱮ ᱠᱚ ᱵᱚᱞᱚ ᱦᱚᱪᱚ ᱠᱟᱱᱟ ᱫᱷᱚᱨᱚᱢ ᱨᱮᱭᱟᱜ ᱰᱳᱢᱮᱱ ᱨᱮᱭᱟᱜ ᱵᱤᱞᱤᱯᱷ ᱨᱮᱭᱟᱜ ᱡᱟᱭᱜᱟ ᱨᱮ, ᱡᱟᱦᱟᱸ ᱫᱚ ᱟᱵᱚ ᱥᱟᱱᱛᱟᱲ ᱦᱚᱯᱚᱱᱟᱜ ᱠᱳᱨ ᱵᱤᱞᱤᱯᱷ ᱥᱤᱥᱴᱮᱢ ᱨᱮᱫᱚ ᱠᱩᱥᱚᱝᱥᱠᱟᱨ ᱫᱚ ᱵᱟᱝ ᱦᱤᱡᱩᱜᱼᱟ᱾ ᱪᱮᱫᱟᱜ ᱡᱮ ᱡᱩᱫᱤ ᱰᱟᱹᱱ ᱡᱩᱜᱤᱱ ᱠᱚ ᱞᱟᱜᱟ ᱠᱚ ᱦᱩᱭᱩᱜ ᱠᱟᱱ ᱠᱷᱟᱱ, ᱛᱮᱦᱮᱧ ᱫᱚ ᱚᱱᱟ ᱞᱟᱹᱜᱤᱫ ᱫᱚ ᱱᱟᱭᱠᱮ ᱦᱟᱲᱟᱢ, ᱡᱟᱦᱟᱸᱭ ᱫᱚ ᱟᱵᱚᱣᱟᱜ ᱯᱟᱹᱛᱭᱟᱹᱣ ᱛᱮ ᱟᱹᱛᱩ ᱨᱮᱭᱟᱜ ᱵᱚᱸᱜᱟᱭᱟ, ᱢᱟᱨᱟᱝ ᱵᱩᱨᱩ ᱥᱟᱶᱛᱮ ᱥᱟᱹᱜᱟᱹᱭ ᱢᱮᱱᱟᱜ ᱛᱟᱭᱟ ᱡᱟᱦᱮᱨ ᱢᱟᱨᱯᱷᱚᱛ ᱛᱮ, ᱩᱱᱤ ᱴᱷᱮᱱ ᱪᱟᱞᱟᱣ ᱩᱪᱤᱛ ᱛᱟᱦᱮᱸ ᱠᱟᱱ ᱛᱟᱵᱚᱱᱟ ᱦᱤᱥᱟᱹᱵ ᱢᱚᱛᱚ ᱫᱚ᱾ ᱮᱠᱟᱞ᱾ ᱢᱮᱱᱠᱷᱟᱱ ᱚᱸᱰᱮ ᱫᱚ ᱵᱟᱵᱚᱱ ᱪᱟᱞᱟᱜ ᱠᱟᱱᱟ᱾ ᱪᱟᱞᱟᱣ ᱵᱚᱱ ᱚᱠᱟ ᱴᱷᱮᱱ? ᱡᱟᱱ ᱜᱩᱨᱩ ᱴᱷᱮᱱ᱾ ᱠᱟᱹᱢᱨᱩ ᱜᱩᱨᱩ ᱵᱚᱱ ᱦᱚᱦᱚᱣᱟᱭᱟ ᱚᱲᱟᱜ ᱨᱮ᱾ ᱠᱟᱹᱢᱨᱩ ᱜᱩᱨᱩ ᱫᱚᱠᱚ ᱦᱤᱡᱩᱜᱼᱟ, ᱡᱟᱱ ᱜᱩᱨᱩ ᱫᱚ ᱵᱟᱠᱚ ᱦᱤᱡᱩᱜᱼᱟ, ᱡᱟᱱ ᱜᱩᱨᱩ ᱴᱷᱮᱱ ᱪᱟᱞᱟᱜ ᱦᱩᱭᱩᱜᱼᱟ᱾ ᱠᱟᱹᱢᱨᱩ ᱜᱩᱨᱩ ᱠᱚ ᱦᱚᱦᱚᱣᱟᱭ ᱠᱟᱱᱟ, ᱩᱱᱤ ᱫᱚ ᱥᱩᱱᱩᱢ ᱥᱟᱥᱟᱝ ᱜᱟᱥᱟᱢ ᱫᱟ ᱥᱮ ᱥᱩᱱᱩᱢ ᱪᱟᱞ ᱮᱫᱟ ᱥᱮ ᱥᱩᱱᱩᱢ ᱟᱹᱛᱤᱧ ᱫᱟ ᱥᱮ ᱪᱮᱫ ᱠᱚ ᱢᱮᱛᱟᱜᱼᱟ, ᱢᱟᱱᱮ ᱟᱵᱚ ᱰᱤᱯᱷᱟᱨᱮᱱᱴ ᱰᱤᱯᱷᱟᱨᱮᱱᱴ ᱡᱤᱭᱳᱜᱨᱟᱯᱷᱤ ᱨᱮ ᱟᱵᱚ ᱫᱚ ᱰᱤᱯᱷᱟᱨᱮᱱᱴ ᱰᱤᱯᱷᱟᱨᱮᱱᱴ ᱴᱟᱨᱢᱤᱱᱳᱞᱚᱡᱤ ᱵᱚᱱ ᱤᱭᱩᱡᱟ ᱥᱟᱱᱛᱟᱲᱤ ᱵᱷᱟᱥᱟ ᱨᱮ᱾ ᱟᱫᱚ ᱚᱱᱟ ᱠᱚᱠᱚ ᱪᱮᱠᱟᱭᱟ᱾ ᱟᱨ ᱚᱱᱟ ᱠᱚᱫᱚ ᱢᱟᱱᱮ ᱩᱱᱠᱩ ᱡᱟᱦᱟᱸ ᱠᱚ ᱚᱱᱟ ᱮᱱᱴᱤ ᱥᱮᱱᱴᱤᱢᱮᱱᱴᱟᱞ ᱢᱩᱵᱷᱢᱮᱱᱴ ᱡᱟᱦᱟᱸᱧ ᱢᱮᱛᱟᱜ ᱠᱟᱱᱟ ᱥᱮ ᱪᱮᱠᱟᱭᱮᱫᱟᱭ, ᱚᱱᱟ ᱠᱚᱫᱚ ᱚᱱᱟ ᱤᱢᱯᱨᱮᱥᱚᱱ ᱢᱮᱠᱤᱝ ᱴᱮᱠᱴᱤᱠᱥ, ᱡᱮ ᱯᱟᱹᱛᱭᱟᱹᱣ ᱦᱚᱪᱚ ᱠᱚ ᱨᱮᱭᱟᱜ, ᱡᱮ ᱱᱚᱣᱟ ᱫᱷᱚᱨᱚᱢ ᱨᱮᱭᱟᱜ ᱦᱤᱸᱥ ᱠᱟᱱᱟ, ᱚᱱᱟ ᱦᱤᱥᱟᱹᱵ ᱛᱮ ᱚᱱᱟᱭ ᱪᱮᱠᱟᱭᱟ᱾ ᱟᱨ ᱱᱚᱰᱮ ᱵᱳᱰᱤᱝ ᱥᱟᱦᱮᱵ ᱚᱱᱟᱨᱮ ᱚᱞ ᱟᱠᱟᱫᱟ, ᱟᱵᱚ ᱫᱚ ᱚᱱᱟ ᱤᱴᱤᱭᱳᱡᱮᱱᱮᱥᱤᱥ ᱡᱟᱦᱟᱸ ᱞᱮ ᱢᱮᱛᱟᱜᱼᱟ ᱢᱮᱰᱤᱠᱮᱞ ᱴᱟᱨᱢ ᱛᱮ, ᱨᱳᱜᱽ ᱨᱮᱭᱟᱜ ᱠᱟᱨᱚᱱ ᱫᱚᱠᱚ ᱩᱱᱠᱩ ᱛᱤᱸᱜᱩ ᱦᱚᱪᱚ ᱠᱮᱫᱟ ᱠᱚ ᱰᱟᱹᱱ᱾ ᱟᱨ ᱨᱳᱜᱽ ᱛᱮᱫᱚ ᱡᱤᱣᱤ ᱦᱚᱸ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱦᱚᱲ ᱡᱚᱛᱚ ᱢᱟᱱᱣᱟ ᱜᱮ ᱵᱚᱛᱚᱨᱚᱜᱼᱟ ᱜᱚᱡᱚᱜ ᱫᱚ᱾ ᱥᱮ ᱯᱚᱨᱤᱵᱟᱨ ᱨᱮᱱ ᱦᱚᱲ ᱠᱚ ᱜᱚᱡᱚᱜ ᱵᱚᱛᱚᱨᱟᱜ ᱢᱤᱫᱴᱮᱱ ᱵᱚᱛᱚᱨᱟᱜᱼᱟ ᱠᱚ, ᱦᱮᱸ᱾ ᱟᱫᱚ ᱠᱷᱟᱱ ᱜᱮ ᱱᱚᱣᱟ ᱨᱮ ᱩᱯᱟᱹᱭ ᱫᱚ ᱚᱱᱟ ᱱᱚᱣᱟ ᱨᱮᱭᱟᱜ ᱥᱚᱞᱩᱥᱚᱱ ᱫᱚ, ᱢᱩᱥᱠᱤᱞ ᱟᱥᱟᱱ ᱡᱟᱦᱟᱸ ᱢᱮᱱ ᱫᱟᱲᱮᱭᱟᱜᱼᱟ, ᱨᱤᱢᱮᱰᱤ, ᱚᱱᱟ ᱫᱚ ᱩᱱᱤ ᱠᱟᱹᱢᱨᱩ ᱜᱩᱨᱩ ᱴᱷᱮᱱ᱾ ᱟᱨ ᱠᱟᱹᱢᱨᱩ ᱜᱩᱨᱩ ᱜᱮ ᱚᱱᱟ ᱨᱮᱭᱟᱜ ᱞᱟᱵᱷ ᱫᱚᱭ ᱦᱟᱛᱟᱣ ᱤᱫᱤᱭᱟ᱾ ᱱᱚᱣᱟ ᱫᱚ ᱦᱩᱭᱱᱟ ᱢᱟᱱᱮ ᱢᱮᱰᱤᱠᱮᱞ ᱯᱟᱨᱴ ᱫᱚ ᱱᱚᱝᱠᱟ ᱰᱟᱹᱱ ᱠᱚᱣᱟᱜ, ᱡᱩᱜᱤᱱ ᱠᱚᱣᱟᱜ ᱠᱟᱹᱨᱫᱷᱟᱹᱱᱤ ᱢᱮᱱᱟᱜᱼᱟ, ᱥᱚᱲᱚᱡᱚᱱᱛᱨᱚ ᱠᱟᱱ ᱛᱟᱠᱚ ᱱᱚᱣᱟ ᱫᱚ᱾ ᱚᱨᱛᱷᱚᱱᱳᱭᱛᱤᱠ ᱵᱷᱟᱵᱮ ᱫᱚ ᱢᱤᱫᱴᱮᱱ ᱤᱧ ᱟᱸᱡᱚᱢ ᱟᱠᱟᱫᱟ, ᱱᱚᱣᱟ ᱫᱚ ᱢᱮᱫ ᱛᱮᱱᱟᱜ ᱠᱮᱥ ᱫᱚ ᱵᱟᱹᱱᱩᱜᱼᱟ, ᱢᱮᱱᱠᱷᱟᱱ ᱱᱚᱣᱟ ᱤᱧ ᱟᱸᱡᱚᱢ ᱟᱠᱟᱫᱟ, ᱜᱤᱫᱽᱨᱟᱹ ᱡᱩᱫᱤ ᱠᱚᱞᱮᱡᱽ ᱪᱟᱞᱟᱜ ᱠᱷᱟᱱ ᱛᱚ ᱰᱟᱹᱱ ᱠᱚ ᱡᱚᱢᱮᱭᱟ᱾ ᱱᱚᱜᱼᱚ ᱱᱚᱝᱠᱟ ᱢᱤᱫᱴᱮᱱ ᱟᱯᱟᱛᱟᱜ ᱯᱟᱹᱛᱭᱟᱹᱣ ᱨᱮᱠᱚ ᱵᱚᱞᱚ ᱦᱚᱪᱚᱭᱟ ᱟᱨ ᱩᱱᱤ ᱜᱤᱫᱽᱨᱟᱹ ᱯᱟᱲᱦᱟᱜ ᱵᱚᱱᱫᱚᱭᱟ᱾ ᱛᱮᱥᱟᱨ ᱠᱟᱱᱟ ᱤᱠᱳᱱᱚᱢᱤᱠ ᱨᱮ, ᱢᱤᱫᱴᱮᱱ ᱥᱤᱠᱠᱷᱟ ᱨᱮ ᱦᱩᱭᱱᱟ, ᱢᱤᱫᱴᱮᱱ ᱥᱟᱥᱛᱷᱚ ᱨᱮ, ᱥᱤᱠᱠᱷᱟ ᱨᱮ ᱟᱨ ᱤᱠᱳᱱᱚᱢᱤ ᱨᱮ᱾ ᱱᱩᱭ ᱦᱚᱲ ᱫᱚᱭ ᱠᱤᱥᱟᱹᱬᱚᱜ ᱠᱟᱱᱟ, ᱨᱮᱸᱜᱮᱡ ᱦᱚᱪᱚᱭ ᱞᱟᱹᱜᱤᱫ ᱛᱮ ᱠᱤᱪᱷᱩ ᱵᱚᱸᱜᱟ ᱤᱭᱟᱹ, ᱢᱮᱱᱠᱷᱟᱱ ᱵᱟᱭ ᱨᱮᱸᱜᱮᱡ ᱚᱱᱟ ᱫᱚ᱾ ᱢᱮᱱᱠᱷᱟᱱ ᱡᱟᱦᱟᱸᱭ ᱨᱮᱸᱜᱮᱡ ᱟᱠᱟᱱᱟ, ᱩᱱᱤ ᱫᱚ ᱱᱟᱦᱟᱜ ᱮ ᱯᱟᱹᱛᱭᱟᱹᱣ ᱦᱚᱪᱚ ᱠᱮᱫᱮᱭᱟ, ᱟᱢ ᱫᱚᱢ ᱨᱳᱜᱽ ᱟᱠᱟᱱᱟ, ᱪᱟᱦᱮ ᱟᱢ ᱵᱤᱨᱩᱫᱽ ᱨᱮᱠᱚ ᱞᱟᱜᱟᱣ ᱟᱠᱟᱱᱟ ᱰᱟᱹᱱ, ᱟᱢ ᱡᱩᱫᱤ ᱱᱚᱣᱟ ᱠᱚᱢ ᱪᱮᱠᱟ ᱞᱮᱠᱷᱟᱱ, ᱚᱱᱟ ᱫᱚ ᱠᱚ ᱧᱮᱞᱟᱢ ᱤᱱ ᱠᱮᱥ ᱟᱨ ᱢᱳᱥᱴᱞᱤ ᱠᱟᱭᱤᱱᱰ ᱨᱮᱠᱚ ᱦᱟᱛᱟᱣᱟ᱾ ᱯᱟᱹᱣᱨᱟᱹ, ᱥᱤᱢ ᱨᱮᱭᱟᱜ ᱵᱤᱥᱮᱥ ᱨᱚᱝ ᱥᱮ ᱵᱤᱥᱮᱥ ᱨᱚᱠᱚᱢ ᱩᱵ ᱤᱞ ᱢᱮᱱᱟᱜ ᱛᱟᱠᱚ ᱡᱟᱦᱟᱸᱭ ᱠᱚ, ᱦᱳᱭ, ᱦᱳᱭ᱾ ᱩᱱᱠᱩ ᱫᱚ ᱢᱤᱫ ᱨᱚᱠᱚᱢ ᱥᱤᱢ ᱠᱚ ᱧᱟᱢᱚᱜᱼᱟ᱾ ᱩᱱᱠᱩ ᱥᱤᱢ ᱠᱚ ᱢᱮᱱᱟ, ᱨᱮᱭᱟᱨ ᱠᱟᱭᱤᱱᱰ ᱚᱯᱷ ᱰᱤᱢᱟᱱᱰ ᱛᱟᱠᱚ, ᱢᱟᱱᱮ ᱡᱟᱦᱟᱸ ᱫᱚ ᱥᱚᱦᱚᱡ ᱛᱮ ᱵᱟᱝ ᱧᱟᱢᱚᱜᱼᱟ᱾ ᱵᱟᱝ ᱧᱟᱢᱚᱜᱼᱟ᱾ ᱡᱟᱛᱮ ᱩᱱᱤ ᱠᱟᱹᱴᱤᱡ ᱠᱷᱟᱴᱟᱣ ᱦᱩᱭᱩᱜ ᱛᱟᱭ᱾ ᱚᱱᱟᱛᱮ ᱟᱭᱟᱜ ᱡᱟᱦᱟᱸ ᱛᱤᱱᱟᱹᱜ ᱤᱱᱵᱷᱚᱞᱵᱷ ᱮᱭᱟ, ᱚᱱᱟᱛᱮ ᱩᱱᱤᱭᱟᱜ ᱫᱚ ᱚᱱᱟ ᱤᱢᱳᱥᱚᱱᱟᱞ ᱤᱱᱵᱷᱚᱞᱵᱷᱢᱮᱱᱴ ᱫᱚ ᱵᱞᱮᱠᱢᱮᱞᱤᱝ ᱫᱚ ᱟᱹᱰᱤ ᱟᱞᱜᱟ ᱦᱩᱭᱩᱜᱼᱟ᱾ ᱚᱱᱟᱛᱮ ᱚᱱᱟ ᱠᱚ ᱪᱮᱠᱟ ᱦᱚᱪᱚᱭᱮᱭᱟ᱾ ᱪᱮᱠᱟ ᱦᱚᱪᱚ ᱠᱷᱟᱱ ᱫᱚ ᱚᱱᱟ ᱠᱚ ᱟᱹᱰᱤ ᱜᱚᱨᱚᱵᱟᱱ ᱛᱮ ᱚᱲᱟᱜ ᱦᱚᱲ ᱦᱮᱡ ᱠᱟᱛᱮ ᱞᱟᱹᱭ ᱤᱧ ᱡᱚᱜᱟᱲ ᱠᱟᱛᱮᱧ ᱪᱟᱞᱟᱜ ᱠᱟᱱᱟ ᱱᱟᱦᱟᱜ ᱠᱟᱹᱢᱨᱩ ᱜᱩᱨᱩ ᱴᱷᱮᱱ, ᱜᱤᱫᱽᱨᱟᱹ ᱱᱟᱦᱟᱜ ᱵᱮᱥᱚᱜ ᱛᱟᱢ ᱠᱟᱱᱟ᱾ ᱱᱩᱭ ᱫᱚ ᱱᱟᱦᱟᱜ ᱚᱱᱟ ᱠᱚ ᱥᱚᱨᱚᱧᱡᱟᱢ ᱟᱱᱛᱮ ᱪᱟᱞᱟᱜ, ᱚᱱᱟ ᱯᱚᱭᱥᱟ ᱴᱟᱠᱟ ᱦᱚᱸ ᱮᱢᱟᱱ ᱛᱮ, ᱠᱤᱪᱷᱩ ᱠᱚ ᱮᱢᱟᱱ ᱛᱮ᱾ ᱡᱟᱱ ᱜᱩᱨᱩ ᱮᱢᱟᱫᱮᱭᱟ, ᱡᱟᱱ ᱜᱩᱨᱩ ᱫᱚ ᱪᱮᱫ ᱪᱚ ᱡᱟᱦᱟᱱᱟᱜ ᱮᱢᱟᱫᱮᱭᱟᱭ᱾ ᱨᱟᱱ ᱥᱮ ᱱᱟᱜ ᱤᱧ ᱵᱚᱸᱜᱟ ᱟᱫᱮᱭᱟᱭ, ᱛᱚ ᱚᱱᱟ ᱨᱮᱭᱟᱜ ᱩᱯᱟᱹᱭ ᱫᱚ ᱞᱟᱹᱭ ᱟᱫᱮᱭᱟ᱾ ᱢᱮᱱᱠᱷᱟᱱ ᱚᱱᱟ ᱫᱚ ᱪᱤᱠᱤᱛᱥᱟ ᱦᱚᱸ ᱵᱟᱝ ᱫᱚ ᱨᱳᱜᱽ ᱨᱮᱭᱟᱜ ᱠᱟᱨᱚᱱ ᱠᱟᱱ, ᱚᱛᱚᱵ ᱚᱱᱟ ᱨᱮᱭᱟᱜ ᱪᱤᱠᱤᱛᱥᱟ ᱦᱚᱸ ᱵᱟᱝ ᱦᱩᱭ ᱫᱟᱲᱮᱭᱟᱜᱼᱟ᱾ ᱱᱚᱜᱼᱚ ᱱᱚᱣᱟ ᱠᱟᱱᱟ ᱢᱟᱱᱮ ᱰᱤᱯᱷᱟᱨᱮᱱᱴ ᱮᱥᱯᱮᱠᱴ, ᱢᱟᱱᱮ ᱰᱟᱹᱱ ᱡᱩᱜᱤᱱ ᱠᱚᱣᱟᱜ ᱵᱮᱱᱟᱣ ᱠᱚ᱾ ᱱᱩᱠᱩ ᱰᱟᱹᱱ ᱡᱩᱜᱤᱱ ᱫᱚ ᱢᱤᱫᱴᱮᱱ ᱯᱷᱤᱠᱥᱚᱱᱟᱞ ᱠᱮᱨᱮᱠᱴᱟᱨ ᱠᱟᱱᱟ ᱠᱚ, ᱤᱢᱮᱡᱟᱨᱤ ᱠᱮᱨᱮᱠᱴᱟᱨ ᱠᱚ ᱵᱮᱱᱟᱣ ᱟᱠᱟᱫ ᱠᱚᱣᱟ, ᱡᱟᱦᱟᱸᱭ ᱫᱚ ᱵᱟᱥᱛᱚᱵ ᱨᱮᱦᱚᱸ ᱵᱟᱹᱱᱩᱜ ᱠᱚᱣᱟ᱾ ᱟᱨ ᱚᱱᱟ ᱫᱚ ᱵᱮᱱᱟᱣ ᱟᱠᱟᱱᱟ ᱚᱱᱟ ᱟᱸᱫᱷᱟ ᱯᱟᱹᱛᱭᱟᱹᱣ ᱨᱮᱱ ᱵᱮᱯᱟᱨᱤ ᱡᱟᱦᱟᱸᱭ ᱠᱟᱱᱟ ᱠᱚ, ᱡᱟᱱ ᱜᱩᱨᱩ, ᱠᱟᱹᱢᱨᱩ ᱜᱩᱨᱩ, ᱱᱩᱠᱩ ᱢᱟᱨᱯᱷᱚᱛ ᱛᱮ ᱠᱟᱞᱪᱟᱨ ᱨᱮᱠᱚ ᱮᱱᱠᱨᱳᱪ ᱦᱚᱪᱚ ᱟᱠᱟᱫᱟ, ᱟᱵᱚ ᱥᱟᱶ ᱟᱹᱨᱤᱪᱟᱹᱞᱤ ᱨᱮ ᱦᱮᱡ ᱟᱠᱟᱱᱟ᱾ ᱟᱨ ᱚᱱᱟᱛᱮ ᱚᱱᱠᱟ ᱫᱷᱚᱨᱚᱢ ᱨᱮᱭᱟᱜ ᱰᱳᱢᱮᱱ ᱨᱮᱠᱚ ᱵᱚᱞᱚ ᱤᱫᱤ ᱦᱚᱪᱚ ᱟᱠᱟᱫᱟ᱾ ᱟᱫᱚ ᱡᱩᱫᱤ ᱠᱩᱥᱚᱝᱥᱠᱟᱨᱮᱢ ᱮᱰᱨᱮᱥ ᱮᱫ ᱠᱟᱱ ᱠᱷᱟᱱ, ᱢᱟᱱᱮ ᱚᱱᱟ ᱨᱮᱭᱟᱜ ᱥᱚᱞᱩᱥᱚᱱ, ᱛᱚ ᱮᱠᱮᱱ ᱰᱟᱠᱛᱟᱨ ᱠᱚ ᱵᱩᱡᱷᱟᱹᱣ ᱠᱚᱣᱟ ᱦᱚᱲ ᱡᱮ ᱨᱳᱜᱽ ᱫᱚ ᱱᱚᱣᱟ ᱨᱮᱭᱟᱜ ᱠᱟᱨᱚᱱ ᱫᱚ ᱮᱴᱟᱜ ᱠᱟᱱᱟ, ᱰᱟᱹᱱ ᱡᱩᱜᱤ ᱫᱚ ᱵᱟᱝ ᱠᱟᱱᱟ᱾ ᱱᱚᱣᱟ ᱫᱚ ᱵᱟᱝ ᱠᱟᱱᱟ, ᱱᱚᱣᱟ ᱫᱚ ᱥᱩᱫᱷᱩ ᱢᱮᱰᱤᱠᱮᱞ ᱯᱨᱚᱵᱞᱮᱢ ᱠᱟᱱᱟ, ᱱᱚᱣᱟ ᱫᱚ ᱵᱟᱝ ᱠᱟᱱᱟ᱾ ᱱᱚᱣᱟ ᱫᱚ ᱥᱳᱥᱟᱞ ᱯᱨᱚᱵᱞᱮᱢ ᱠᱟᱱᱟ᱾ ᱟᱨ ᱥᱳᱥᱟᱞ ᱯᱨᱚᱵᱞᱮᱢ ᱮᱰᱨᱮᱥ ᱞᱟᱹᱜᱤᱫ ᱫᱚ ᱰᱟᱠᱛᱟᱨ ᱠᱚ ᱪᱷᱟᱲᱟ ᱠᱟᱛᱮ ᱦᱚᱸ ᱥᱚᱢᱟᱡᱽ ᱨᱮᱱ ᱚᱞ ᱥᱴᱮᱠ ᱦᱳᱞᱰᱟᱨ ᱡᱟᱦᱟᱸ ᱠᱚ ᱢᱮᱛᱟ ᱠᱚᱣᱟ, ᱥᱚᱢᱟᱡᱽ ᱨᱮᱱ ᱡᱚᱛᱚ ᱨᱚᱠᱚᱢ ᱦᱚᱲ, ᱚᱱᱟ ᱫᱚ ᱥᱤᱠᱠᱷᱤᱛᱚ, ᱚᱥᱤᱠᱠᱷᱤᱛᱚ, ᱢᱟᱹᱡᱷᱤ ᱠᱚ, ᱱᱟᱭᱠᱮ ᱠᱚ, ᱤᱱᱥᱴᱤᱴᱤᱭᱩᱥᱚᱱ, ᱟᱵᱚ ᱥᱚᱥᱟᱥᱚᱱ ᱵᱮᱵᱚᱥᱛᱷᱟ ᱨᱮᱱ ᱦᱚᱲ ᱠᱚ ᱪᱷᱟᱲᱟ ᱠᱟᱛᱮ, ᱥᱮ ᱥᱚᱢᱟᱡᱽ ᱨᱮᱱ ᱡᱟᱦᱟᱸᱭ ᱠᱚ ᱢᱚᱡᱽ ᱦᱩᱫᱤᱥᱟᱱ ᱦᱚᱲ, ᱡᱟᱦᱟᱸᱭ ᱫᱚ ᱟᱵᱚ ᱫᱚᱵᱚᱱ ᱢᱮᱛᱟ ᱠᱚᱣᱟ ᱵᱷᱮᱱᱛᱟ ᱠᱟᱛᱷᱟ ᱛᱮ ᱞᱟᱥᱮᱨ ᱴᱮᱸᱜᱚᱡ ᱠᱚ, ᱱᱩᱠᱩ ᱠᱚᱣᱟᱜ ᱯᱚᱫᱚᱠᱷᱮᱯ ᱥᱮ ᱱᱚᱣᱟ ᱢᱤᱫᱴᱮᱱ ᱠᱚ ᱤᱱᱤᱥᱤᱭᱮᱴᱤᱵᱷ ᱠᱚ ᱦᱟᱛᱟᱣ ᱢᱟ, ᱦᱟᱛᱟᱣ ᱠᱚ᱾ ᱟᱨ ᱥᱤᱠᱠᱷᱤᱛᱚ ᱦᱚᱲ ᱱᱚᱣᱟ ᱥᱤᱠᱠᱷᱟ ᱢᱟᱨᱯᱷᱚᱛ ᱛᱮ ᱦᱮᱡ ᱞᱮᱱᱠᱷᱟᱱ ᱱᱚᱣᱟ ᱴᱮᱢᱯᱟᱨᱢᱮᱱᱴ ᱟᱹᱜᱩ ᱦᱩᱭᱩᱜᱼᱟ ᱥᱳᱥᱟᱭᱴᱤ ᱨᱮ, ᱴᱳᱴᱟᱞ ᱴᱮᱢᱯᱟᱨᱢᱮᱱᱴ᱾ ᱟᱨ ᱚᱱᱟ ᱴᱮᱢᱯᱟᱨᱢᱮᱱᱴ ᱟᱹᱜᱩ ᱞᱟᱹᱜᱤᱫ ᱛᱮ ᱫᱚ ᱢᱤᱫᱴᱮᱱ ᱥᱤᱠᱠᱷᱟ ᱯᱟᱹᱦᱤᱞ ᱨᱤᱠᱣᱟᱨᱢᱮᱱᱴ, ᱟᱨ ᱥᱤᱠᱠᱷᱟ ᱨᱮᱭᱟᱜ ᱦᱚᱸ ᱴᱮᱢᱯᱟᱨᱢᱮᱱᱴ ᱱᱚᱝᱠᱟ ᱡᱮ ᱡᱟᱦᱟᱸ ᱚᱱᱟ ᱫᱚ ᱠᱚᱱᱵᱷᱟᱨᱥᱚᱱ, ᱡᱟᱦᱟᱸ ᱯᱨᱤᱢᱤᱴᱤᱵᱷ ᱢᱟᱱᱮ ᱛᱟᱦᱮᱸ ᱠᱟᱱ ᱛᱟᱵᱚᱱ ᱟᱹᱫᱤᱢ ᱦᱩᱫᱤᱥ, ᱡᱟᱦᱟᱸ ᱨᱮ ᱚᱱᱟ ᱟᱸᱫᱷᱟ ᱯᱟᱹᱛᱭᱟᱹᱣ, ᱚᱱᱟ ᱠᱚ ᱜᱤᱰᱤ ᱫᱟᱲᱮᱭᱟᱜ ᱟᱨ ᱠᱚ ᱦᱩᱫᱤᱥ ᱨᱮᱥᱱᱟᱞ ᱮᱵᱚᱝ ᱥᱟᱭᱮᱱᱴᱤᱯᱷᱤᱠ ᱤᱫᱤ ᱫᱟᱲᱮᱭᱟᱜ ᱡᱮ ᱱᱚᱣᱟ ᱨᱮᱭᱟᱜ ᱠᱟᱨᱚᱱ ᱫᱚ ᱨᱮᱸᱜᱮᱡᱚᱜ ᱠᱟᱱ ᱠᱷᱟᱱ ᱫᱚ ᱵᱷᱟᱭ ᱵᱟᱢ ᱠᱷᱟᱴᱟᱜ ᱠᱟᱱᱟ ᱥᱮ ᱵᱟᱢ ᱢᱮᱦᱱᱚᱛ ᱫᱟ ᱥᱮ ᱵᱟᱢ ᱪᱤᱠᱟᱹᱭᱮᱫᱟ᱾ ᱜᱤᱫᱽᱨᱟᱹ ᱫᱚ ᱱᱟᱦᱟᱜ ᱠᱚᱞᱮᱡᱽ ᱮ ᱪᱟᱞᱟᱜ ᱠᱷᱟᱱ ᱫᱚ ᱰᱟᱹᱱ ᱫᱚ ᱵᱟᱠᱚ ᱡᱚᱢᱟᱭᱟ, ᱛᱚ ᱩᱱᱤ ᱫᱚ ᱯᱟᱲᱦᱟᱣ ᱫᱚᱭ ᱯᱟᱲᱦᱟᱣ ᱦᱚᱪᱚᱭᱮᱭᱟ᱾ ᱟᱨ ᱨᱳᱜᱽ ᱡᱚᱠᱷᱟᱡ ᱦᱚᱸ ᱰᱟᱠᱛᱚᱨ ᱴᱷᱮᱱ ᱟᱠᱚᱛᱮ ᱦᱚᱲ ᱯᱚᱨᱟᱢᱚᱨᱥᱚ ᱠᱚ ᱦᱟᱛᱟᱣᱟ᱾ ᱱᱚᱣᱟ ᱫᱚ ᱚᱱᱮᱠᱴᱟ ᱨᱩᱜᱤ ᱵᱮᱯᱟᱨ ᱨᱮ ᱦᱮᱡ ᱟᱠᱟᱱᱟ᱾ ᱛᱮᱦᱮᱧ ᱥᱤᱠᱠᱷᱤᱛᱚ ᱥᱨᱮᱱᱤ ᱦᱚᱲ ᱥᱟᱱᱛᱟᱲ ᱦᱚᱯᱚᱱ ᱫᱚ ᱰᱟᱹᱱ ᱡᱩᱜᱤᱱ ᱫᱚ ᱵᱟᱠᱚ ᱪᱟᱞᱟᱜᱼᱟ᱾ ᱱᱚᱣᱟ ᱫᱚ ᱧᱮᱞ ᱢᱮ, ᱱᱚᱣᱟ ᱥᱤᱠᱠᱷᱟ ᱨᱮᱭᱟᱜ ᱫᱚᱨ ᱟᱵᱚ ᱡᱮᱢᱚᱱ ᱨᱟᱠᱟᱵᱚᱜ ᱠᱟᱱ ᱛᱟᱵᱚᱱᱟ, ᱚᱱᱠᱟ ᱜᱮ ᱛᱮᱦᱮᱧ ᱥᱚᱪᱮᱛᱚᱱᱚᱛᱟ ᱮᱵᱚᱝ ᱥᱟᱭᱮᱱᱴᱤᱯᱷᱤᱠ ᱴᱮᱢᱯᱟᱨᱢᱮᱱᱴ ᱦᱚᱸ ᱦᱤᱡᱩᱜ ᱠᱟᱱᱟ᱾ ᱵᱷᱟᱨᱚᱛ ᱫᱤᱥᱚᱢ ᱥᱟᱹᱫᱷᱤᱱ ᱠᱟᱛᱮ, ᱤᱱᱴᱟᱨᱮᱥᱴᱤᱝᱞᱤ, ᱰᱚᱠᱴᱚᱨ ᱟᱢᱵᱮᱫᱠᱚᱨ, ᱰᱚᱠᱴᱚᱨ ᱵᱤ ᱟᱨ ᱟᱢᱵᱮᱫᱠᱚᱨ ᱢᱟᱨᱯᱷᱚᱛ ᱛᱮ ᱥᱟᱭᱮᱱᱴᱤᱯᱷᱤᱠ ᱴᱮᱢᱯᱟᱨᱢᱮᱱᱴ ᱜᱚᱵᱷᱚᱨᱱᱢᱮᱱᱴ ᱡᱟᱛᱮ ᱪᱤᱠᱟᱭ, ᱥᱚᱝᱵᱤᱫᱷᱟᱱ ᱨᱮ ᱢᱤᱫᱴᱟᱝ ᱯᱨᱚᱵᱚᱫᱷᱟᱱ ᱚᱞ ᱦᱚᱴᱚ ᱟᱠᱟᱫᱟ, ᱯᱟᱥᱮᱡ ᱚᱱᱟ ᱫᱚ ᱟᱨᱴᱤᱠᱮᱞ 51 ᱠᱟᱱᱟ, ᱚᱱᱠᱟ ᱡᱟᱦᱟᱱᱟᱜ ᱠᱟᱱᱟ, ᱦᱮᱸ᱾ ᱡᱮ ᱚᱱᱟ ᱫᱚ ᱥᱚᱨᱠᱟᱨᱮ ᱠᱩᱨᱩᱢᱩᱴᱩᱭᱟ, ᱥᱴᱮᱴ ᱮ ᱠᱩᱨᱩᱢᱩᱴᱩᱭᱟ ᱡᱮ ᱢᱤᱫᱴᱟᱝ ᱥᱟᱭᱮᱱᱴᱤᱯᱷᱤᱠ ᱴᱮᱢᱯᱟᱨᱢᱮᱱᱴ᱾ ᱟᱫᱚ ᱚᱱᱟ ᱴᱮᱢᱯᱟᱨᱢᱮᱱᱴ ᱟᱹᱜᱩ ᱞᱟᱹᱜᱤᱫ ᱛᱮ ᱥᱤᱠᱠᱷᱟ ᱦᱩᱭ ᱫᱟᱲᱮᱭᱟᱜᱼᱟ, ᱯᱨᱚᱪᱟᱨ ᱦᱩᱭ ᱫᱟᱲᱮᱭᱟᱜᱼᱟ, ᱡᱟᱦᱟᱱᱟᱜ ᱜᱮ ᱦᱩᱭ ᱫᱟᱲᱮᱭᱟᱜᱼᱟ᱾ ᱥᱮ ᱰᱟᱹᱱ ᱵᱤᱨᱩᱫᱽ ᱨᱮ ᱢᱤᱫᱴᱮᱱ ᱠᱟᱹᱱᱩᱱ ᱟᱹᱜᱩ, ᱡᱟᱦᱟᱸᱭ ᱜᱮ ᱰᱟᱹᱱ ᱵᱮᱱᱟᱣ ᱨᱮᱭᱟᱜ ᱫᱟᱹᱭᱤᱜᱼᱟ, ᱛᱚ ᱩᱱᱤ ᱫᱚ ᱥᱟᱹᱥᱛᱤ ᱮᱢᱟᱭᱟ᱾ That is criminalizing the creation of ᱰᱟᱹᱱ ᱥᱮ ᱵᱨᱟᱱᱰᱤᱝ, ᱢᱟᱱᱮ ᱡᱟᱦᱟᱸᱭᱮᱢ ᱵᱨᱟᱱᱰ ᱦᱚᱪᱚ ᱫᱟᱲᱮᱭᱟᱜᱼᱟ, ᱚᱱᱟ ᱡᱩᱫᱤ ᱦᱩᱭᱩᱜ ᱠᱷᱟᱱ, ᱠᱨᱤᱢᱤᱱᱟᱞᱟᱭᱡᱮᱥᱚᱱ, ᱩᱱᱠᱩ ᱡᱟᱱ ᱜᱩᱨᱩ ᱟᱨ ᱠᱟᱢᱨᱩ ᱜᱩᱨᱩ ᱡᱩᱫᱤ ᱠᱨᱤᱢᱤᱱᱟᱞᱟᱭᱡᱮᱥᱚᱱ ᱦᱩᱭ ᱞᱮᱱᱠᱷᱟᱱ, ᱵᱟᱭ ᱞᱚ, ᱢᱟᱱᱮ ᱩᱱᱠᱩ ᱫᱚ ᱠᱨᱤᱢᱤᱱᱟᱞ ᱵᱮᱱᱟᱣ ᱠᱚ ᱥᱚᱢᱟᱡᱽ ᱨᱮ, ᱛᱚᱵᱮ ᱫᱚ ᱵᱚᱱᱫᱚ ᱦᱚᱸ ᱵᱚᱱᱫᱚᱜᱼᱟ᱾ ᱱᱚᱣᱟ ᱫᱚ ᱚᱛᱚᱭᱮᱵ ᱞᱮᱡᱤᱥᱞᱮᱴᱤᱵᱷ ᱮᱯᱷᱟᱨᱴ ᱜᱚᱵᱷᱚᱨᱱᱢᱮᱱᱴ ᱥᱮᱫ ᱠᱷᱚᱱ ᱫᱚ ᱚᱱᱟ ᱮᱠᱡᱤᱠᱤᱭᱩᱴᱤᱵᱷ ᱯᱩᱞᱤᱥ ᱢᱟᱨᱯᱷᱚᱛ ᱛᱮ ᱚᱱᱟ ᱥᱚᱢᱟᱡᱽ ᱨᱮᱭᱟᱜ ᱥᱚᱪᱮᱛᱚᱱᱚᱛᱟ, ᱥᱚᱪᱮᱛᱚᱱ ᱞᱟᱹᱜᱤᱫ ᱥᱤᱠᱠᱷᱟ, ᱱᱚᱜᱼᱚ ᱱᱚᱣᱟ ᱠᱚᱛᱮ ᱡᱚᱱᱚᱲᱟᱣ ᱠᱟᱛᱮ ᱴᱳᱴᱟᱞᱤᱴᱤ ᱧᱮᱞ ᱞᱮᱠᱷᱟᱱ ᱟᱨ ᱚᱱᱟ ᱠᱩᱨᱩᱢᱩᱴᱩ ᱪᱟᱞᱟᱣ ᱞᱮᱱᱠᱷᱟᱱ ᱟᱨ ᱫᱚ ᱦᱩᱭᱩᱜᱼᱟ᱾ ᱱᱚᱣᱟ ᱠᱩᱨᱩᱢᱩᱴᱩ ᱞᱟᱹᱜᱤᱫ ᱫᱚ ᱡᱟᱦᱟᱱᱟᱜ ᱵᱤᱥᱮᱥ ᱯᱨᱚᱪᱮᱥᱴᱟ ᱞᱟᱹᱜᱤᱫ ᱛᱮ ᱫᱚᱨᱠᱟᱨ ᱚᱱᱠᱟ ᱫᱚ ᱵᱟᱝ, ᱢᱤᱫᱴᱮᱱ ᱥᱤᱠᱠᱷᱟ ᱟᱨ ᱢᱤᱫᱴᱮᱱ ᱱᱚᱜᱼᱚ ᱱᱚᱣᱟ ᱠᱚ ᱦᱩᱫᱤᱥ, ᱨᱮᱥᱱᱟᱞ ᱦᱩᱫᱤᱥ ᱨᱮᱭᱟᱜ ᱮᱱᱵᱷᱟᱨᱱᱢᱮᱱᱴ ᱵᱮᱱᱟᱣ ᱞᱮᱱᱠᱷᱟᱱ ᱜᱮ ᱯᱟᱥᱮᱡ ᱵᱚᱱ ᱮᱪᱤᱵᱟ᱾ ᱦᱚᱭᱛᱳ 100 ᱵᱚᱪᱷᱚᱨ ᱠᱷᱚᱱ ᱰᱷᱮᱨ ᱥᱚᱢᱚᱭ ᱞᱟᱜᱟᱣ ᱵᱚᱱᱟ᱾ ᱱᱚᱜᱼᱚᱭ ᱛᱚ ᱵᱚᱱ ᱮᱦᱚᱵ ᱠᱟᱫᱟ 50-70 ᱵᱚᱪᱷᱚᱨ ᱨᱮᱜᱮ ᱥᱤᱠᱠᱷᱟ ᱥᱮᱫ ᱵᱚᱱ ᱦᱮᱡ ᱟᱠᱟᱱ ᱠᱷᱟᱱ ᱫᱚ ᱟᱥᱚᱜ ᱵᱚᱱ ᱟᱵᱚ ᱦᱚᱸ ᱮᱴᱟᱜ ᱮᱴᱟᱜ ᱥᱳᱥᱟᱭᱴᱤ ᱨᱮᱦᱚᱸ ᱛᱟᱦᱮᱸ ᱠᱟᱱᱟ ᱰᱟᱹᱱ ᱡᱩᱜᱤᱱ᱾ ᱱᱚᱰᱮ ᱫᱚ ᱵᱟᱝ, ᱤᱭᱩᱨᱳᱯ ᱨᱮᱦᱚᱸ ᱠᱚ ᱛᱟᱦᱮᱸ ᱠᱟᱱᱟ᱾ ᱠᱩᱭᱤᱱ ᱵᱷᱤᱠᱴᱳᱨᱤᱭᱟ ᱮᱡᱽ ᱨᱮ 500 ᱰᱟᱹᱱ ᱠᱚ ᱥᱮᱸᱜᱮᱞ ᱛᱮᱠᱚ ᱞᱚ ᱜᱚᱡ ᱞᱮᱫ ᱠᱚᱣᱟ᱾ ᱱᱚᱣᱟ ᱦᱚᱸᱛᱚ ᱰᱮᱵᱷᱞᱚᱯ ᱠᱟᱱᱴᱨᱤ᱾ ᱟᱫᱚ ᱩᱱ ᱡᱚᱠᱷᱟᱡ ᱫᱚ ᱩᱱᱠᱩ ᱦᱚᱸᱠᱚ, ᱩᱱᱠᱩ ᱛᱟᱞᱟ ᱦᱚᱸ ᱰᱟᱹᱱ ᱠᱚ ᱛᱟᱦᱮᱸ ᱠᱟᱱᱟ᱾ ᱟᱢ ᱡᱩᱫᱤᱢ ᱧᱮᱞ ᱠᱷᱟᱱ ᱩᱭᱞᱤᱭᱟᱢ ᱥᱮᱠᱥᱯᱤᱭᱟᱨ ᱨᱮᱭᱟᱜ ᱢᱮᱠᱵᱮᱛᱷ, ᱢᱮᱠᱵᱮᱛᱷ᱾ ᱢᱮᱠᱵᱮᱛᱷ ᱨᱮ ᱚᱱᱟ ᱥᱤᱱ ᱜᱮ ᱢᱟ ᱮᱦᱚᱵᱚᱜ ᱠᱟᱱ ᱯᱮᱭᱟ ᱰᱟᱹᱱ᱾ ᱰᱟᱹᱱ ᱟᱛᱮ᱾ ᱟᱫᱚ ᱩᱱ ᱥᱚᱢᱟᱡᱽ ᱨᱮ ᱰᱟᱹᱱ ᱠᱚ ᱛᱟᱦᱮᱸ ᱠᱟᱱᱟ ᱢᱮᱱᱛᱮ, ᱛᱚ ᱩᱱ ᱡᱚᱠᱷᱟᱡ ᱫᱚ ᱦᱚᱲ ᱠᱚ ᱛᱟᱞᱟ ᱛᱟᱦᱮᱸ ᱠᱟᱱᱟ, ᱛᱚ ᱚᱱᱟᱛᱮ ᱤᱝᱞᱤᱥ ᱥᱟᱶᱦᱮᱫ ᱨᱮᱦᱚᱸᱢ ᱧᱟᱢᱟ ᱰᱟᱹᱱ ᱠᱚ ᱰᱟᱹᱱ᱾ ᱮᱱᱛᱮ ᱠᱷᱟᱱ ᱞᱟᱹᱭ ᱜᱟᱱᱚᱜᱼᱟ ᱡᱮ ᱰᱟᱹᱱ ᱫᱚ ᱡᱚᱛᱚ ᱥᱟᱶᱛᱟ ᱨᱮᱜᱮ ᱠᱚ ᱛᱟᱦᱮᱸ ᱠᱟᱱᱟ, ᱩᱱᱠᱩ ᱫᱚᱠᱚ ᱵᱟᱹᱜᱤ ᱟᱠᱟᱫ ᱠᱚᱣᱟ ᱥᱮ ᱚᱱᱟ ᱯᱟᱹᱛᱭᱟᱹᱣ ᱠᱷᱚᱱᱟᱜ ᱫᱚ ᱩᱱᱠᱩ ᱥᱟᱦᱟ ᱠᱟᱛᱮ ᱱᱟᱦᱟᱜ ᱥᱚᱥᱱᱚᱜ ᱥᱟᱞᱟᱜ ᱠᱚ ᱢᱮᱥᱟᱣ ᱟᱠᱟᱱᱟ᱾ ᱟᱨ ᱚᱱᱮ ᱚᱱᱟ ᱯᱟᱹᱛᱭᱟᱹᱣ ᱡᱚᱠᱷᱚᱱ ᱟᱵᱚ ᱵᱷᱤᱛᱤᱨ ᱨᱮ ᱦᱤᱡᱩᱜᱼᱟ, ᱛᱚᱵᱮ ᱟᱹᱱᱤᱡ ᱜᱮ ᱟᱵᱚ ᱟᱨᱦᱚᱸ ᱞᱟᱦᱟᱱᱛᱤ ᱰᱟᱦᱟᱨ ᱥᱮᱫ ᱞᱚᱜᱚᱱ ᱢᱟᱪᱷᱟ ᱟᱵᱚ ᱵᱚᱱ ᱞᱟᱦᱟ ᱫᱟᱲᱮᱭᱟᱜᱼᱟ᱾ ᱟᱨ ᱱᱚᱣᱟ ᱵᱟᱵᱚᱫ ᱛᱮ ᱟᱵᱚᱣᱟᱜ ᱪᱟᱨᱪᱟᱣ ᱛᱚᱸᱜᱮ ᱜᱮ ᱛᱟᱦᱮᱱᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱟ ᱱᱤᱛ, ᱥᱮ ᱵᱚᱱ ᱜᱟᱞᱢᱟᱨᱟᱣᱮᱫ ᱛᱟᱦᱮᱸᱫ ᱡᱟᱦᱟᱸ ᱟᱸᱫᱷᱟ ᱯᱟᱹᱛᱭᱟᱹᱣ ᱥᱟᱶᱛᱟ ᱵᱷᱤᱛᱤᱨ ᱨᱮ ᱢᱮᱱᱟᱜ ᱟᱠᱟᱫᱟ, ᱚᱱᱟ ᱠᱚ ᱵᱟᱵᱚᱫ ᱛᱮ᱾ ᱟᱨ ᱚᱱᱟ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱱᱤᱛ ᱦᱚᱸ ᱱᱚᱰᱮ ᱢᱮᱱᱟᱭ ᱟᱠᱟᱫᱮᱭᱟ ᱢᱟᱱᱚᱛᱟᱱ ᱰᱚᱠᱴᱚᱨ ᱥᱚᱱᱛᱳᱥ ᱠᱩᱢᱟᱨ ᱵᱮᱥᱨᱟ ᱜᱚᱢᱠᱮ᱾ ᱩᱱᱤ ᱥᱟᱞᱟᱜ ᱜᱟᱞᱢᱟᱨᱟᱣ ᱮᱫᱟ ᱵᱚᱱ ᱟᱭᱢᱟ ᱠᱤᱪᱷᱩ ᱜᱮ᱾ ᱟᱨ ᱴᱷᱤᱠ ᱚᱱᱠᱟ ᱜᱮ ᱟᱨ ᱢᱤᱫᱴᱟᱝ ᱠᱩᱠᱞᱤ ᱟᱛᱮ ᱤᱧ ᱥᱮᱱᱚᱜᱼᱟ ᱡᱮ ᱦᱚᱸᱜᱼᱚᱭ ᱰᱟᱹᱱ ᱡᱚᱠᱷᱚᱱ ᱠᱚ ᱡᱚᱢᱮᱫ ᱠᱚᱣᱟ, ᱰᱟᱹᱱ ᱵᱷᱩᱛ ᱥᱮ ᱰᱟᱹᱱ ᱵᱚᱸᱜᱟ, ᱵᱷᱩᱛ ᱵᱚᱸᱜᱟ, ᱞᱟᱹᱭᱟᱠᱚ ᱰᱟᱹᱱ ᱫᱚ ᱥᱟᱺᱜᱤᱧ ᱠᱷᱚᱱᱟᱜ ᱜᱮ ᱤᱱ ᱵᱚᱨᱚ ᱠᱚ ᱡᱚᱢᱟ᱾ ᱟᱨ ᱚᱱᱟ ᱠᱷᱟᱹᱛᱤᱨ ᱛᱮᱜᱮ ᱯᱟᱞᱮᱱ ᱱᱩᱠᱩ ᱡᱟᱱ ᱚᱡᱷᱟ ᱱᱩᱠᱩ ᱠᱚᱴᱷᱮᱱ ᱯᱟᱹᱛᱭᱟᱹᱣ ᱦᱮᱡ ᱟᱠᱟᱱᱟ᱾ ᱢᱮᱱᱠᱷᱟᱱ ᱟᱨ ᱢᱤᱫᱴᱟᱝ ᱠᱩᱠᱞᱤ ᱡᱟᱦᱟᱸ ᱱᱚᱰᱮ ᱫᱟᱨᱟᱭ ᱠᱟᱱᱟ, ᱡᱮ ᱵᱤᱧ ᱡᱩᱫᱤ ᱱᱟᱦᱟᱜ ᱠᱚ ᱜᱮᱜᱮᱨ ᱠᱟᱱᱟ, ᱮᱱ ᱨᱮᱦᱚᱸ ᱚᱡᱷᱟ ᱴᱷᱮᱱ ᱠᱚ ᱥᱮᱱᱚᱜ ᱠᱟᱱᱟ᱾ ᱟᱫᱚ ᱱᱚᱣᱟ ᱵᱟᱵᱚᱛ ᱛᱮ ᱟᱢᱟᱜ ᱪᱮᱫ ᱢᱮᱱ ᱨᱮᱱᱟᱜ ᱢᱮᱱᱟᱜ ᱟᱠᱟᱫᱟ? ᱱᱚᱣᱟ ᱡᱮ ᱨᱚᱲ ᱡᱮ ᱥᱮ ᱱᱚᱣᱟ ᱢᱤᱫᱴᱮᱱ ᱟᱸᱫᱷᱟ ᱯᱟᱹᱛᱭᱟᱹᱣ ᱟᱹᱜᱩ ᱦᱚᱪᱚ ᱟᱠᱟᱱ ᱡᱮ ᱵᱚᱨᱚ ᱠᱚ ᱡᱚᱢᱟ᱾ ᱱᱚᱣᱟ ᱨᱮᱭᱟᱜ ᱠᱟᱨᱚᱱ ᱫᱚ ᱢᱤᱫᱴᱮᱱ ᱢᱮᱰᱤᱠᱮᱞ ᱮᱠᱥᱯᱞᱮᱱᱮᱥᱚᱱ ᱮᱢ ᱜᱟᱱᱚᱜᱼᱟ᱾ ᱪᱮᱫᱟᱜ ᱡᱮ ᱦᱚᱲ ᱦᱚᱯᱚᱱ ᱠᱚ ᱛᱟᱞᱟᱨᱮ ᱥᱮ ᱟᱛᱳ ᱚᱲᱟᱜ ᱨᱮᱱ ᱦᱚᱲ ᱠᱚ, ᱫᱤᱠᱩ ᱠᱚᱦᱚᱸ ᱮᱢᱟᱱ ᱛᱮᱭᱟᱜ ᱠᱚ, ᱴᱤᱭᱩᱵᱟᱨᱠᱩᱞᱳᱥᱤᱥ ᱫᱚ ᱟᱹᱰᱤ ᱡᱟᱹᱥᱛᱤ ᱦᱩᱭᱩᱜ ᱠᱟᱱ ᱛᱟᱦᱮᱱᱟ᱾ ᱟᱨ ᱡᱟᱦᱟᱸ ᱰᱟᱠᱛᱟᱨ ᱞᱮ ᱢᱮᱛᱟᱜᱼᱟ ᱯᱟᱞᱢᱳᱱᱟᱨᱤ ᱴᱤᱭᱩᱵᱟᱨᱠᱩᱞᱳᱥᱤᱥ, ᱡᱮ ᱱᱚᱣᱟ ᱞᱟᱝ, ᱢᱟᱱᱮ ᱵᱚᱨᱚ ᱪᱷᱟᱲᱟ ᱠᱟᱛᱮ, ᱪᱷᱟᱲᱟ ᱠᱟᱛᱮ ᱦᱚᱸ ᱟᱭᱢᱟ ᱡᱟᱭᱜᱟ ᱨᱮ ᱵᱨᱮᱱ ᱨᱮ, ᱡᱟᱝ ᱨᱮ ᱴᱤᱵᱤ ᱦᱩᱭᱩᱜᱼᱟ, ᱞᱟᱡ ᱨᱮ ᱴᱤᱵᱤ ᱦᱩᱭᱩᱜᱼᱟ᱾ ᱦᱮᱸ᱾ ᱢᱮᱱᱠᱷᱟᱱ ᱡᱟᱦᱟᱸᱴᱟᱜ ᱢᱮᱛᱟᱜ ᱠᱟᱱᱟ ᱯᱟᱞᱢᱳᱱᱟᱨᱤ ᱴᱤᱭᱩᱵᱟᱨᱠᱩᱞᱳᱥᱤᱥ, ᱚᱱᱟ ᱫᱚ ᱠᱟᱱᱟ ᱚᱱᱟ ᱵᱚᱨᱚ ᱨᱮ ᱦᱩᱭᱩᱜᱼᱟ᱾ ᱨᱩᱜᱤ ᱠᱷᱩᱜᱟ, ᱢᱟᱭᱟᱝ ᱮ ᱠᱷᱩᱜ ᱛᱩᱫᱟ᱾ ᱤᱱᱟᱹᱜ ᱜᱮᱭᱟᱱ ᱫᱚ ᱢᱮᱱᱟᱜᱼᱟ, ᱢᱤᱫᱴᱮᱱ ᱵᱚᱨᱚ ᱠᱷᱚᱱ ᱜᱮ ᱱᱚᱣᱟ ᱫᱚ ᱩᱰᱩᱠᱚᱜ ᱠᱟᱱᱟ᱾ ᱱᱤᱭᱟᱹ ᱫᱚ ᱵᱮᱥᱤᱠ ᱱᱚᱞᱮᱡᱽ ᱫᱚ ᱡᱮᱦᱮᱱ ᱦᱟᱨᱟ ᱟᱠᱟᱱ ᱥᱮ ᱠᱷᱮᱥ ᱟᱠᱟᱱ ᱦᱚᱲ ᱫᱚ ᱢᱮᱱᱟᱜ ᱛᱟᱭᱟ᱾ ᱩᱱᱤ ᱡᱩᱫᱤ ᱢᱮᱱᱟ ᱤᱧ ᱵᱚᱨᱚᱭ ᱡᱚᱢ ᱮᱫᱟ ᱰᱟᱹᱱ, ᱛᱚ ᱟᱹᱰᱤ ᱟᱞᱜᱟᱛᱮ ᱯᱟᱹᱛᱭᱟᱹᱣ ᱨᱮ ᱪᱟᱞᱟᱣ ᱡᱮ ᱦᱮᱸ, ᱚᱱᱟ ᱫᱚ ᱥᱟᱹᱨᱤᱜᱮ ᱤᱧ ᱵᱚᱨᱚ ᱠᱷᱚᱱ ᱜᱮ ᱨᱟᱠᱟᱵ ᱦᱤᱡᱩᱜ ᱠᱟᱱᱟ ᱠᱷᱩᱜ ᱛᱮ᱾ ᱚᱱᱟ ᱫᱚ ᱢᱟᱱᱮ ᱠᱚᱢᱚᱱᱞᱤ ᱠᱚ ᱥᱮ ᱟᱹᱰᱤ ᱠᱷᱩᱵ ᱥᱟᱫᱷᱟᱨᱚᱱᱛᱚ ᱠᱚ ᱠᱟᱹᱢᱨᱩ ᱜᱩᱨᱩ ᱠᱚ ᱢᱮᱱᱟ ᱢᱮᱱᱛᱮ ᱤᱧ ᱵᱚᱨᱚᱭ ᱡᱚᱢᱮᱫ ᱛᱟᱭᱟ, ᱪᱟᱵᱟᱭᱱᱟᱭ, ᱛᱚ ᱚᱱᱟ ᱠᱷᱟᱹᱛᱤᱨ ᱛᱮ ᱪᱟᱵᱟᱭᱱᱟ᱾ ᱢᱮᱱᱠᱷᱟᱱ ᱚᱱᱟ ᱫᱚ ᱛᱟᱦᱮᱸ ᱠᱟᱱᱟ ᱯᱟᱞᱢᱳᱱᱟᱨᱤ ᱴᱤᱭᱩᱵᱟᱨᱠᱩᱞᱳᱥᱤᱥ᱾ ᱟᱨ ᱵᱤᱧ ᱜᱮᱨ ᱡᱟᱦᱟᱸᱴᱟᱝ ᱠᱟᱛᱷᱟ ᱫᱚ ᱠᱟᱱᱟ, ᱱᱚᱣᱟ ᱫᱚ ᱟᱵᱚᱣᱟᱜ ᱯᱟᱹᱛᱭᱟᱹᱣ ᱨᱮᱭᱟᱜ ᱦᱤᱸᱥ ᱠᱟᱱᱟ, ᱡᱟᱦᱟᱸ ᱫᱚ ᱟᱸᱫᱷᱟ ᱯᱟᱹᱛᱭᱟᱹᱣ ᱥᱮᱫ ᱠᱟᱱᱟ᱾ ᱯᱟᱹᱛᱭᱟᱹᱣ ᱨᱮᱭᱟᱜ ᱵᱟᱨ ᱦᱤᱸᱥ ᱫᱚᱧ ᱢᱮᱱ ᱠᱷᱟᱱ, ᱟᱸᱫᱷᱟ ᱯᱟᱹᱛᱭᱟᱹᱣ ᱱᱟᱠᱷᱟ ᱟᱨ ᱯᱟᱹᱛᱭᱟᱹᱣ ᱱᱟᱠᱷᱟ᱾ ᱡᱟᱦᱟᱸ ᱢᱮᱱᱟᱜᱼᱟ ᱠᱳᱨ ᱛᱷᱤᱭᱳᱞᱚᱡᱤ᱾ ᱵᱤᱧ ᱠᱚᱫᱚ ᱠᱚ ᱛᱟᱦᱮᱱᱟ ᱚᱠᱟᱨᱮ ᱡᱷᱩᱲ ᱜᱟᱡᱟᱲ ᱮᱢᱟᱱ ᱛᱮᱭᱟᱜ ᱠᱚᱨᱮ, ᱱᱚᱜᱼᱚ ᱱᱚᱣᱟ ᱠᱚᱨᱮ᱾ ᱧᱮᱞ ᱠᱟᱱᱟ ᱟᱛᱳ ᱚᱲᱟᱜ ᱨᱮ ᱵᱟᱲᱜᱮ ᱠᱚ ᱡᱟᱦᱟᱸ ᱦᱟᱹᱴᱤᱧ ᱥᱤᱢᱟᱹ ᱠᱟᱱᱟ, ᱟᱢᱟᱜ ᱵᱟᱲᱜᱮ, ᱤᱧᱟᱹᱜ ᱵᱟᱲᱜᱮ, ᱵᱚᱭᱦᱟ ᱠᱚ ᱦᱟᱹᱴᱤᱧ ᱡᱟᱦᱟᱸ ᱥᱤᱢᱟᱹᱭᱮᱱᱟ, ᱥᱮ ᱟᱢ ᱵᱟᱠᱷᱳᱞ ᱵᱟᱱᱟᱨ ᱵᱚᱭᱦᱟ ᱢᱤᱞᱟᱹᱛᱮ ᱮᱴᱟᱜ ᱵᱟᱠᱷᱳᱞ ᱥᱟᱶᱛᱮ ᱡᱟᱦᱟᱸ ᱵᱟᱲᱜᱮ ᱠᱚ ᱥᱤᱢᱟᱹ ᱠᱟᱱᱟ, ᱚᱱᱟ ᱥᱤᱢᱟᱹ ᱫᱚ ᱢᱤᱫᱴᱮᱱ ᱯᱤᱲᱦᱟᱹ ᱛᱟᱦᱮᱱᱟ᱾ ᱡᱟᱦᱟᱸ ᱛᱤᱱᱟᱹᱜ ᱢᱚᱴᱟ ᱠᱟᱹᱴᱤᱡ, ᱚᱱᱟ ᱫᱚ ᱡᱟᱭᱜᱟ ᱦᱤᱥᱟᱹᱵ ᱛᱮ᱾ ᱚᱱᱟ ᱨᱮᱢ ᱧᱮᱞᱟ, ᱠᱷᱟᱲᱟᱝ ᱫᱟᱨᱮ ᱠᱚ ᱛᱟᱦᱮᱱᱟ, ᱥᱤᱨᱟᱹᱢ ᱫᱟᱨᱮ ᱠᱚ ᱛᱟᱦᱮᱱᱟ᱾ ᱚᱱᱟ ᱫᱚ ᱢᱤᱫᱴᱮᱱ ᱞᱮᱱᱰᱢᱟᱨᱠ ᱞᱮᱠᱟ ᱵᱮᱵᱚᱦᱟᱨᱚᱜᱼᱟ᱾ ᱚᱱᱟ ᱫᱚ ᱟᱢᱟᱜ ᱤᱧᱟᱹᱜ ᱥᱮ ᱫᱟᱨᱮ ᱦᱚᱸᱠᱚ ᱨᱚᱦᱚᱭ ᱠᱟᱫᱟ᱾ ᱥᱤᱢᱟᱹ ᱞᱮᱠᱟ᱾ ᱥᱤᱢᱟᱹ ᱞᱮᱠᱟ, ᱦᱮᱸ᱾ ᱚᱱᱮ ᱚᱱᱟ ᱠᱚᱨᱮ ᱧᱮᱞᱚᱜ, ᱟᱨ ᱚᱱᱟ ᱠᱚᱨᱮ ᱜᱮ ᱵᱩᱱᱩᱢ ᱠᱚ ᱡᱟᱱᱟᱢᱚᱜᱼᱟ, ᱪᱮ ᱡᱮ ᱚᱱᱟ ᱠᱚᱨᱮ ᱢᱟ ᱱᱟᱦᱮᱞ ᱵᱟᱝ ᱪᱟᱞᱟᱜ, ᱵᱟᱝ ᱪᱟᱥᱚᱜ ᱵᱟᱲᱜᱮ ᱠᱚᱦᱚᱸ, ᱟᱫᱚ ᱚᱱᱟ ᱵᱩᱱᱩᱢ ᱠᱚᱦᱚᱸ ᱡᱟᱱᱟᱢ ᱠᱚᱜᱼᱟ᱾ ᱚᱱᱟ ᱡᱷᱩᱲ ᱡᱷᱟᱲ ᱨᱮ ᱮᱢᱟᱱ ᱛᱮ ᱚᱱᱟ ᱵᱩᱱᱩᱢ, ᱚᱱᱟ ᱫᱚ ᱠᱟᱱᱟ ᱱᱩᱠᱩ ᱵᱤᱧ ᱠᱚᱣᱟᱜ ᱛᱟᱦᱮᱱ ᱡᱟᱭᱜᱟ᱾ ᱠᱟᱹᱢᱨᱩ ᱜᱩᱨᱩ ᱫᱚ ᱱᱚᱣᱟ ᱠᱟᱛᱷᱟ ᱫᱚ ᱚᱱᱟ ᱥᱤᱢᱟᱹ ᱵᱚᱸᱜᱟ ᱠᱚ ᱢᱮᱛᱟ ᱠᱚᱣᱟ᱾ ᱟᱵᱚ ᱟᱸᱫᱷᱟ ᱯᱟᱹᱛᱭᱟᱹᱣ ᱨᱮ ᱢᱤᱫᱴᱮᱱ ᱵᱚᱸᱜᱟ ᱢᱮᱱᱟᱭᱟ, ᱚᱱᱟ ᱫᱚ ᱥᱤᱢᱟᱹ ᱵᱚᱸᱜᱟ ᱠᱚ ᱢᱮᱛᱟᱭᱟ᱾ ᱚᱱᱟ ᱥᱤᱢᱟᱹ ᱵᱚᱸᱜᱟ ᱫᱚ ᱥᱟᱫᱷᱟᱨᱚᱱᱛᱚ ᱠᱚ ᱢᱮᱱᱟ ᱵᱤᱧ᱾ ᱟᱫᱚ ᱚᱱᱟ ᱵᱤᱧ ᱜᱮᱨ ᱫᱚᱠᱚ ᱨᱤᱞᱮᱴᱟ ᱵᱚᱸᱜᱟ ᱥᱟᱶᱛᱮ᱾ ᱟᱨ ᱩᱱᱤ ᱵᱚᱸᱜᱟ ᱫᱚ ᱩᱱᱤ ᱵᱟᱹᱲᱤᱡ ᱵᱚᱸᱜᱟ, ᱢᱚᱡᱽ ᱵᱚᱸᱜᱟ ᱫᱚ ᱵᱟᱝ᱾ ᱡᱟᱦᱟᱸᱭ ᱢᱚᱡᱮ ᱫᱚᱦᱚᱭᱮᱫ ᱢᱮᱭᱟ, ᱩᱱᱤ ᱵᱚᱸᱜᱟ ᱫᱚ ᱵᱟᱹᱲᱤᱡ ᱵᱚᱸᱜᱟ᱾ ᱟᱨ ᱚᱱᱟ ᱵᱟᱹᱲᱤᱡ ᱵᱚᱸᱜᱟ ᱴᱷᱮᱱ ᱜᱮ ᱠᱟᱹᱢᱨᱩ ᱜᱩᱨᱩ, ᱡᱟᱱ ᱜᱩᱨᱩ ᱫᱚ, ᱢᱚᱡᱽ ᱵᱚᱸᱜᱟ ᱴᱷᱮᱱ ᱫᱚ ᱱᱟᱭᱠᱮ ᱠᱚ ᱮᱢᱟᱱ ᱛᱮᱭᱟᱜ ᱠᱚ᱾ ᱱᱚᱣᱟ ᱫᱚ ᱟᱹᱰᱤ ᱠᱞᱤᱭᱟᱨ ᱰᱤᱥᱴᱤᱝᱥᱚᱱ ᱢᱮᱱᱟᱜᱼᱟ᱾ ᱛᱚ ᱡᱟᱦᱟᱸᱴᱟᱝ ᱡᱤᱱᱤᱥ ᱜᱮ ᱱᱟᱭᱠᱮ ᱠᱚ ᱪᱷᱟᱲᱟ ᱠᱚ ᱦᱮᱱᱰᱮᱞ ᱫᱟ ᱥᱳᱥᱟᱭᱴᱤ ᱨᱮ, ᱚᱱᱟ ᱫᱚ ᱥᱟᱵ ᱠᱟᱢ ᱠᱩᱥᱚᱝᱥᱠᱟᱨ, ᱠᱩᱨᱤᱛᱤ, ᱠᱩᱥᱚᱝᱥᱠᱟᱨ, ᱟᱸᱫᱷᱟ ᱯᱟᱹᱛᱭᱟᱹᱣ, ᱦᱮᱸ? ᱟᱨ ᱡᱟᱦᱟᱸᱴᱟᱝ ᱱᱟᱭᱠᱮ ᱠᱚ ᱢᱟᱨᱯᱷᱚᱛ ᱦᱮᱱᱰᱮᱞᱚᱜ ᱠᱟᱱᱟ, ᱴᱨᱮᱰᱤᱥᱚᱱᱟᱞ ᱤᱱᱥᱴᱤᱴᱤᱭᱩᱥᱚᱱ ᱢᱟᱨᱯᱷᱚᱛ ᱦᱮᱱᱰᱮᱞᱚᱜ ᱠᱟᱱᱟ, ᱚᱱᱟ ᱥᱟᱵ ᱠᱟᱢ ᱥᱚᱝᱥᱠᱟᱨ᱾ ᱢᱮᱱᱠᱷᱟᱱ ᱱᱩᱠᱩᱣᱟᱜ ᱵᱚᱛᱚᱨ ᱱᱩᱱᱟᱹᱜ ᱡᱟᱱᱟᱢ ᱦᱚᱪᱚ ᱟᱠᱟᱫ ᱠᱚᱣᱟ ᱡᱮ ᱱᱩᱠᱩᱣᱟᱜ ᱟᱠᱚᱣᱟᱜ ᱡᱟᱦᱟᱸ ᱰᱤᱠᱨᱤ ᱥᱮ ᱰᱤᱠᱴᱮᱴ ᱡᱟᱦᱟᱸ ᱠᱚ ᱦᱩᱭ ᱦᱚᱪᱚᱭᱟ ᱡᱮ ᱱᱩᱭ ᱰᱟᱹᱱ, ᱱᱩᱭ ᱵᱟᱹᱲᱤᱡ ᱦᱚᱪᱚᱭ ᱦᱩᱭᱩᱜᱼᱟ, ᱜᱚᱡ ᱦᱚᱪᱚᱭ ᱦᱩᱭᱩᱜᱼᱟ, ᱱᱚᱣᱟ ᱨᱮᱭᱟᱜ ᱫᱚ ᱵᱮᱵᱚᱦᱟᱨ ᱫᱚ ᱢᱟᱹᱡᱷᱤ ᱯᱟᱨᱜᱟᱱᱟ ᱵᱮᱵᱚᱥᱛᱷᱟ ᱢᱟᱨᱯᱷᱚᱛ ᱛᱮᱠᱚ ᱦᱩᱭ ᱦᱚᱪᱚᱭᱟ᱾ ᱟᱨ ᱱᱩᱠᱩ ᱠᱩᱞᱦᱤ ᱫᱩᱲᱩᱵ ᱠᱷᱚᱱ ᱠᱚ ᱜᱷᱳᱥᱱᱟ ᱦᱚᱪᱚᱭᱟ ᱡᱮ ᱱᱩᱭ ᱰᱟᱹᱱ ᱠᱟᱱ, ᱱᱩᱭ ᱜᱚᱡᱮ ᱦᱩᱭᱩᱜᱼᱟ ᱥᱮ ᱪᱤᱠᱟᱭ ᱦᱩᱭᱩᱜᱼᱟ, ᱫᱟᱞᱮ ᱦᱩᱭᱩᱜᱼᱟ, ᱮᱢᱟᱱ ᱛᱮᱭᱟᱜ ᱠᱚ᱾ ᱚᱱᱟ ᱠᱩᱥᱚᱝᱥᱠᱟᱨ ᱫᱚ ᱚᱱᱟ ᱵᱮᱵᱚᱥᱛᱷᱟᱭ ᱠᱚ ᱵᱮᱵᱚᱦᱟᱨᱟ᱾ ᱟᱨ ᱚᱱᱟ ᱢᱟᱹᱡᱷᱤ ᱚᱱᱟ ᱠᱩᱞᱦᱤ ᱫᱩᱲᱩᱵ ᱠᱷᱚᱱᱮ ᱜᱷᱳᱥᱱᱟ ᱦᱚᱪᱚᱭᱟ ᱡᱮ ᱱᱩᱭ ᱫᱚ ᱰᱟᱹᱱ ᱠᱟᱱᱟᱭ᱾ ᱟᱞᱴᱤᱢᱮᱴ ᱯᱟᱱᱤᱥᱢᱮᱱᱴ ᱫᱟᱞ ᱫᱟᱯᱟᱞ ᱜᱚᱡ ᱨᱮᱠᱚ ᱪᱟᱞᱟᱜᱼᱟ, ᱢᱮᱱᱠᱷᱟᱱ ᱱᱚᱣᱟ ᱨᱮᱫᱚ ᱵᱟᱲ ᱠᱟᱭᱟ ᱥᱮ ᱵᱚᱛᱚᱨ ᱦᱚᱪᱚᱭᱮᱭᱟ ᱥᱮ ᱰᱟᱸᱰᱚᱢᱮᱭᱟ, ᱮᱢᱟᱱ ᱛᱮᱭᱟᱜ ᱠᱚ ᱜᱨᱮᱰᱮᱰ, ᱢᱟᱱᱮ ᱡᱟᱦᱟᱸ ᱛᱤᱱᱟᱹᱜ ᱦᱟᱭᱨᱟᱨᱠᱤ ᱚᱯᱷ ᱯᱟᱱᱤᱥᱢᱮᱱᱴ ᱢᱮᱱᱟᱜᱼᱟ ᱰᱟᱹᱱ ᱨᱮᱭᱟᱜ, ᱚᱱᱟ ᱫᱚ ᱠᱟᱱᱟ ᱯᱨᱚᱯᱳᱨᱥᱚᱱᱮᱴ ᱴᱩ ᱛᱤᱱᱟᱹᱜ ᱰᱟᱹᱱᱮ ᱵᱟᱹᱲᱤᱡ ᱦᱚᱪᱚ ᱟᱠᱟᱫᱮᱭᱟ, ᱠᱚᱛᱷᱤᱛ ᱨᱩᱯ ᱛᱮ, ᱠᱳᱴ ᱟᱱᱠᱳᱴ, ᱦᱮᱸ? ᱛᱤᱱᱟᱹᱜ ᱚᱱᱟ ᱦᱤᱥᱟᱹᱵ ᱛᱮᱦᱚᱸ ᱟᱞᱴᱤᱢᱮᱴ ᱫᱚ ᱚᱱᱟ᱾ ᱟᱫᱚ ᱱᱩᱠᱩ ᱠᱩᱥᱚᱝᱥᱠᱟᱨ ᱨᱮᱱ ᱱᱟᱠᱷᱟ ᱨᱮᱱ ᱡᱟᱦᱟᱸᱭ ᱠᱟᱱᱟ ᱠᱚ, ᱱᱩᱠᱩ ᱫᱚᱠᱚ ᱟᱠᱚ ᱛᱮᱫᱚ ᱵᱟᱠᱚ ᱫᱟᱲᱮᱭᱟᱜᱼᱟ ᱮᱠᱡᱤᱠᱤᱭᱩᱥᱚᱱ ᱫᱚ᱾ ᱱᱚᱣᱟ ᱫᱚ ᱚᱱᱟ ᱟᱵᱚᱣᱟᱜ ᱯᱟᱨᱚᱢᱯᱚᱨᱤᱠ ᱵᱮᱵᱚᱥᱛᱷᱟ ᱡᱟᱦᱟᱸᱭ ᱟᱵᱚᱣᱟᱜ ᱱᱟᱯᱟᱭ ᱯᱟᱹᱛᱭᱟᱹᱣ ᱠᱚ ᱫᱚᱦᱚ ᱟᱠᱟᱫ, ᱱᱟᱯᱟᱭ ᱵᱮᱵᱚᱥᱛᱷᱟ ᱠᱚ ᱪᱟᱞᱟᱣ ᱟᱠᱟᱫ ᱥᱚᱢᱟᱡᱽ ᱨᱮ, ᱩᱱᱠᱩ ᱠᱚ ᱢᱟᱨᱯᱷᱚᱛ ᱛᱮ ᱦᱩᱭᱩᱜ᱾ ᱰᱟᱹᱱ ᱨᱮᱫᱚ ᱥᱟᱫᱷᱟᱨᱚᱱᱛᱚ ᱧᱮᱞᱟ ᱟᱵᱚᱣᱟᱜ ᱡᱷᱚᱜᱽᱲᱟ ᱪᱮᱫ ᱠᱟᱱ ᱛᱟᱵᱚᱱᱟ? ᱱᱮᱠᱥᱴ ᱱᱮᱵᱟᱨᱦᱩᱰ, ᱢᱟᱱᱮ ᱟᱢ ᱟᱲᱮ ᱨᱮ ᱡᱟᱦᱟᱸᱭ ᱡᱩᱢᱤ ᱢᱮᱱᱟᱜ ᱛᱟᱭᱟ, ᱟᱢ ᱯᱟᱥᱮ ᱚᱲᱟᱜ ᱡᱟᱦᱟᱸᱭ ᱛᱟᱦᱮᱱ ᱠᱟᱱᱟ ᱩᱱᱤ ᱥᱟᱶᱛᱮ᱾ ᱚᱱᱮ ᱚᱱᱟ ᱵᱤᱧ ᱜᱮᱨ ᱱᱚᱛᱮ ᱥᱤᱢᱟᱹ ᱵᱚᱸᱜᱟ ᱛᱤᱸᱜᱩ, ᱥᱮ ᱵᱤᱧ ᱜᱮᱨ ᱞᱮᱠᱟᱛᱮ ᱵᱷᱮᱱᱛᱟ ᱠᱟᱛᱷᱟ ᱨᱚᱲ ᱫᱚ ᱵᱟᱝ, ᱡᱟᱦᱟᱸ ᱵᱟᱥᱛᱚᱵ ᱠᱟᱛᱷᱟ, not ᱤᱰᱤᱭᱳᱢᱮᱴᱤᱠ ᱫᱚ ᱵᱟᱝ, ᱯᱨᱮᱠᱴᱤᱠᱟᱞ ᱥᱟᱹᱨᱤ ᱠᱟᱛᱷᱟ ᱞᱮᱠᱟᱛᱮ ᱨᱚᱲᱚᱜ ᱠᱟᱱᱟ, ᱥᱤᱢᱟᱹ ᱵᱚᱸᱜᱟ ᱵᱤᱧ᱾ ᱢᱮᱱᱠᱷᱟᱱ ᱵᱤᱧ ᱜᱮᱨ ᱨᱮᱫᱚ ᱵᱷᱟᱹᱭ, ᱡᱷᱟᱲ ᱛᱮᱢ ᱯᱷᱮᱰᱚᱜᱼᱟ, ᱡᱮ ᱡᱟᱸᱜᱟ ᱨᱮ ᱜᱮᱨ ᱠᱮᱢ ᱨᱟᱠᱟᱵ ᱦᱤᱡᱩᱜᱼᱟ᱾ ᱚᱱᱟ ᱫᱚ ᱨᱟᱠᱟᱵᱼᱟ ᱵᱞᱟᱰ ᱛᱮ᱾ ᱵᱞᱟᱰ ᱛᱮ᱾ ᱢᱮᱱᱠᱷᱟᱱ ᱡᱟᱦᱟᱸ ᱛᱮ ᱨᱟᱠᱟᱵ ᱚᱱᱟ ᱫᱚ ᱵᱟᱝ ᱠᱟᱱᱟ᱾ ᱟᱨ ᱡᱷᱟᱲ ᱛᱤᱧ ᱯᱷᱮᱰᱟ ᱢᱮᱱᱛᱮ ᱱᱚᱝᱠᱟᱱ ᱵᱤᱫᱽᱫᱟᱹ ᱫᱚ ᱯᱩᱨᱟᱹᱯᱩᱨᱤ ᱜᱮ ᱟᱸᱫᱷᱟ ᱯᱟᱹᱛᱭᱟᱹᱣ ᱠᱟᱱᱟ᱾ ᱥᱮ ᱚᱱᱟ ᱵᱤᱥ ᱩᱰᱩᱠᱚᱜᱼᱟ, ᱥᱮ ᱧᱮᱞᱟ ᱚᱱᱟ ᱢᱚᱪᱟ ᱦᱚᱸ ᱠᱚ ᱚᱨ ᱛᱩᱫᱟ ᱚᱱᱠᱟ ᱡᱟᱭᱜᱟ ᱨᱮ᱾ ᱱᱚᱣᱟ ᱠᱚᱢ ᱧᱮᱞ ᱠᱚᱣᱟ ᱯᱨᱮᱠᱴᱤᱥ ᱠᱚ᱾ ᱥᱮ ᱱᱚᱝᱠᱟ ᱦᱚᱸ ᱦᱩᱭᱩᱜᱼᱟ, ᱵᱤᱥᱮᱥ ᱨᱚᱠᱚᱢ ᱫᱷᱤᱨᱤ ᱧᱟᱢᱚᱜᱼᱟ, ᱵᱤᱥᱮᱥ ᱟᱠᱨᱤᱛᱤ ᱡᱟᱦᱟᱸ ᱫᱚ ᱪᱤᱠᱟᱹᱲ ᱜᱮᱭᱟ, ᱚᱱᱟ ᱠᱚ ᱞᱟᱜᱟᱣ ᱚᱱᱟ ᱜᱮᱨ ᱡᱟᱭᱜᱟ ᱨᱮ᱾ ᱟᱨ ᱵᱤᱥ ᱫᱚ ᱵᱤᱧ ᱜᱮᱨ ᱱᱚᱣᱟ ᱦᱩᱭᱩᱜᱼᱟ, ᱯᱷᱚᱞᱥ ᱵᱟᱭᱤᱴ ᱡᱟᱦᱟᱸ ᱢᱮᱱ ᱫᱟᱲᱮᱭᱟᱜᱼᱟ, ᱡᱮ ᱯᱷᱮᱝ ᱡᱟᱦᱟᱸ ᱴᱟᱝ ᱠᱚ ᱢᱟᱱᱮ ᱵᱟᱹᱭᱥᱟᱹᱜᱼᱟ, ᱡᱟᱦᱟᱸ ᱫᱚ ᱵᱤᱥ ᱩᱰᱩᱠᱚᱜᱼᱟ᱾ ᱱᱚᱝᱠᱟ ᱦᱚᱸ ᱜᱮᱨᱚᱜᱼᱟ, ᱡᱩᱫᱤ ᱡᱳᱨ ᱵᱟᱭ ᱤᱭᱟᱹ ᱞᱮᱠᱷᱟᱱ, ᱛᱚᱵᱮ ᱵᱤᱥ ᱫᱚ ᱵᱟᱭ ᱩᱰᱩᱠ ᱫᱟᱲᱮᱭᱟᱜᱼᱟ᱾ ᱟᱨ ᱡᱳᱨ ᱧᱚᱜ ᱞᱮᱠᱷᱟᱱ, ᱯᱷᱮᱝ ᱮ ᱢᱟᱨᱟᱣ ᱞᱮᱠᱷᱟᱱ, ᱢᱟᱱᱮ ᱜᱮᱨ ᱞᱟᱭ ᱠᱷᱟᱱ ᱫᱚ ᱵᱤᱥ᱾ ᱛᱚ ᱡᱟᱦᱟᱸᱴᱟᱝ ᱨᱮ ᱵᱤᱥ ᱵᱟᱭ ᱵᱚᱞᱚ ᱟᱠᱟᱱᱟ, ᱢᱮᱱᱠᱷᱟᱱ ᱜᱮᱨ ᱫᱚᱭ ᱜᱮᱨ ᱟᱠᱟᱫᱮᱭᱟ, ᱢᱮᱱᱠᱷᱟᱱ ᱵᱤᱥ ᱫᱚ ᱵᱟᱝ ᱩᱞᱟᱹᱣ ᱛᱩᱫ ᱟᱠᱟᱫᱟ, ᱫᱟᱲᱮ ᱟᱠᱟᱫᱟ᱾ ᱩᱱᱤ ᱫᱚ ᱢᱟᱱᱛᱟᱨ ᱠᱮᱫᱮᱭᱟᱢ, ᱫᱷᱤᱨᱤᱢ ᱞᱟᱜᱟᱣ ᱟᱫᱮᱭᱟ, ᱯᱩᱨᱩᱵ ᱯᱚᱪᱷᱤᱢᱮᱢ ᱫᱩᱲᱩᱵ ᱦᱚᱪᱚ, ᱛᱤᱸᱜᱩ ᱦᱚᱪᱚ ᱠᱮᱫᱮᱭᱟ, ᱦᱟᱱᱟ ᱫᱟᱜ ᱛᱮᱢ ᱛᱩᱯᱩ ᱦᱚᱪᱚ ᱠᱮᱫᱮᱭᱟ, ᱵᱤᱥ ᱮᱱ ᱠᱷᱟᱱ ᱫᱚ ᱪᱟᱸᱫᱚ ᱵᱚᱸᱜᱟᱭᱮᱱᱟ ᱠᱟᱹᱢᱤ ᱵᱩᱨᱩ ᱫᱚ ᱦᱚᱲ ᱴᱷᱮᱱ, ᱦᱮᱸ, ᱵᱤᱥ ᱠᱮᱫᱮᱭᱟ᱾ ᱱᱚᱜᱼᱚ ᱱᱚᱣᱟ ᱠᱟᱱᱟ, ᱡᱟᱦᱟᱸᱴᱟᱝ ᱯᱟᱨᱴ ᱨᱮᱫᱚ ᱵᱤᱥ ᱵᱟᱝ ᱵᱚᱞᱚ ᱟᱠᱟᱱᱟ, ᱚᱸᱰᱮ ᱫᱚ ᱩᱱᱠᱩ ᱥᱟᱠᱥᱮᱥ ᱠᱚ ᱧᱟᱢᱟ᱾ ᱢᱮᱱᱠᱷᱟᱱ ᱥᱟᱭᱮᱱᱴᱤᱯᱷᱤᱠᱞᱤ ᱱᱚᱣᱟ ᱫᱚ ᱠᱟᱱᱟ, ᱚᱱᱟ ᱫᱚ ᱵᱤᱥ ᱫᱚ ᱵᱟᱝ ᱵᱚᱞᱚ ᱟᱠᱟᱱᱟ᱾ ᱚᱱᱠᱟ ᱦᱚᱸ ᱜᱮᱨ ᱦᱩᱭᱩᱜ᱾ ᱡᱟᱦᱟᱸᱴᱟᱝ ᱜᱮᱨ ᱟᱠᱟᱱ, ᱚᱱᱟ ᱢᱟ ᱠᱟᱹᱢᱨᱩ ᱜᱩᱨᱩ ᱢᱟ ᱪᱮᱫ ᱜᱮ ᱵᱟᱝ ᱠᱟᱱ ᱜᱮᱭᱟ᱾ ᱚᱱᱟ ᱫᱚ ᱜᱚᱡᱚᱜ ᱛᱟᱠᱚ, ᱡᱟᱦᱟᱸ ᱜᱮ ᱴᱨᱤᱴᱢᱮᱱᱴ ᱠᱟᱹᱢᱨᱩ ᱜᱩᱨᱩ ᱴᱨᱤᱴᱢᱮᱱᱴ ᱮᱢ, ᱡᱟᱦᱟᱸ ᱢᱚᱰᱟᱞᱤᱴᱤ ᱚᱯᱷ ᱴᱨᱤᱴᱢᱮᱱᱴ ᱢᱮᱱᱫᱟ, ᱦᱮᱸ? ᱫᱷᱤᱨᱤ ᱞᱟᱜᱟᱣ, ᱡᱷᱟᱲᱮ, ᱨᱟᱱ ᱮᱢᱟᱭ, ᱥᱮ ᱨᱟᱱ ᱡᱟᱸᱜᱟᱭ ᱛᱚᱞ ᱛᱟᱭ, ᱥᱮ ᱡᱟᱦᱟᱱᱟᱜ ᱥᱟᱠᱟᱢ ᱥᱮ ᱨᱮᱦᱮᱫ ᱥᱮ ᱰᱟᱹᱨ ᱥᱮ ᱪᱷᱟᱞ, ᱜᱷᱟᱱᱴᱟ ᱞᱮᱣᱦᱟ ᱠᱟᱛᱮ ᱧᱩ ᱦᱚᱪᱚ ᱠᱮᱫᱮ ᱨᱮᱦᱚᱸ ᱚᱱᱟ ᱫᱚ ᱩᱰᱩᱠᱚᱜᱼᱟ᱾ ᱚᱱᱠᱟᱱ ᱴᱨᱟᱰᱤᱥᱚᱱᱟᱞ ᱱᱚᱞᱮᱡᱽ ᱨᱮᱫᱚ ᱚᱱᱠᱟᱱᱟᱜ ᱨᱟᱱ ᱫᱚ ᱵᱟᱹᱱᱩᱜᱼᱟ᱾ ᱚᱱᱟ ᱨᱟᱱ ᱫᱚ ᱵᱳᱭᱜᱟᱱᱤᱠ ᱨᱟᱱ ᱡᱟᱦᱟᱸ ᱠᱟᱱᱟ, ᱚᱱᱟ ᱫᱚ ᱮᱱᱴᱤᱵᱷᱮᱱᱟᱢ, ᱚᱱᱟ ᱮᱢ ᱦᱩᱭᱩᱜᱼᱟ᱾ ᱚᱱᱟ ᱥᱟᱶ ᱥᱟᱶ ᱡᱟ ᱥᱤᱢᱴᱚᱢ ᱠᱚ ᱦᱩᱭᱩᱜᱼᱟ, ᱚᱱᱟ ᱠᱚ ᱧᱮᱞ ᱦᱩᱭᱩᱜᱼᱟ᱾ ᱟᱨ ᱱᱤᱛᱚᱝ ᱱᱚᱝᱠᱟ ᱠᱟᱱᱟ ᱢᱚᱡᱽ, ᱡᱮ ᱵᱤᱧ ᱜᱮᱨ ᱨᱮᱱ ᱨᱩᱜᱤ ᱯᱟᱹᱦᱤᱞ ᱫᱚ ᱣᱟᱪ ᱨᱮ ᱫᱚᱦᱚᱭ ᱦᱩᱭᱩᱜᱼᱟ᱾ ᱟᱭᱢᱟ ᱵᱤᱧ ᱜᱮᱨ ᱡᱚᱛᱚ ᱠᱷᱚᱱ ᱥᱤᱢᱴᱚᱢ ᱠᱷᱩᱵ ᱵᱟᱝ ᱥᱤᱨᱤᱭᱟᱥᱚᱜᱼᱟ, ᱩᱱ ᱦᱟᱹᱵᱤᱡ ᱫᱚ ᱵᱟᱝ ᱧᱮᱞᱚᱜᱼᱟ᱾ ᱟᱨ ᱠᱤᱪᱷᱩ ᱵᱤᱧ ᱱᱚᱝᱠᱟ ᱢᱮᱱᱟᱜ ᱠᱚᱣᱟ, ᱜᱮᱨ ᱟᱠᱟᱫ ᱢᱮᱱᱛᱮ ᱵᱟᱢ ᱵᱩᱡᱷᱟᱹᱣᱟ᱾ ᱟᱨ ᱩᱱᱤ ᱨᱩᱜᱤ ᱡᱩᱫᱤ ᱟᱢ ᱵᱤᱧ ᱜᱮᱨᱮᱢ ᱢᱮᱛᱟᱭ, ᱰᱟᱠᱛᱟᱨ ᱦᱤᱥᱟᱹᱵ ᱛᱮ, ᱡᱮ ᱟᱢ ᱴᱷᱮᱱ ᱟᱹᱜᱩ ᱠᱮᱫᱮᱭᱟ, ᱚᱱᱟ ᱵᱟᱹᱲᱤᱡ ᱦᱤᱥᱟᱹᱵ ᱛᱮ ᱟᱢ ᱵᱩᱡᱽ ᱠᱮᱫᱟ ᱰᱟᱠᱛᱟᱨ ᱠᱟᱱᱟᱢ ᱛᱮ ᱱᱩᱭ ᱵᱤᱧ ᱜᱮᱨ ᱠᱟᱱᱟ, ᱚᱲᱟᱜ ᱨᱮᱱ ᱦᱚᱲ ᱫᱚ ᱵᱟᱢ ᱯᱟᱹᱛᱭᱟᱹᱣ ᱦᱚᱪᱚ ᱫᱟᱲᱮᱭᱟᱭᱟ ᱡᱮ ᱱᱩᱭ ᱫᱚ ᱥᱟᱹᱨᱤ ᱜᱮ ᱵᱤᱧ ᱜᱮᱨ ᱠᱟᱫᱮᱭᱟ᱾ ᱱᱟᱥᱮᱭᱟᱜ ᱪᱤᱲᱤᱠ ᱮᱢᱟᱱ ᱛᱮ᱾ ᱚᱱᱟ ᱫᱚ ᱱᱤᱝᱠᱟᱱ ᱦᱚᱲ, ᱟᱹᱛᱩ ᱚᱲᱟᱜ ᱨᱮᱱ ᱦᱚᱲ ᱫᱚ ᱡᱟᱦᱟᱸᱭ ᱫᱚ ᱮᱠᱮᱱ ᱡᱟᱸᱜᱟᱭ ᱛᱟᱲᱟᱢ ᱵᱟᱲᱟᱭᱮᱫᱟ, ᱩᱱᱤ ᱫᱚ ᱵᱟᱭ ᱟᱴᱠᱟᱨᱟ ᱢᱮᱱᱛᱮ ᱡᱟᱦᱟᱱᱟᱜ ᱜᱮᱨ ᱞᱮᱠᱟ ᱫᱚ᱾ ᱡᱚᱛᱚ ᱜᱮ ᱩᱱᱤᱭᱟᱜ ᱛᱟᱭᱟᱝ ᱵᱤᱧ, ᱪᱮᱫ ᱢᱮᱱᱟ ᱠᱟᱱᱟ, ᱟᱭᱟᱝ ᱵᱤᱧ ᱡᱟᱦᱟᱸᱭ ᱠᱚ ᱢᱮᱛᱟ ᱠᱚ, ᱚᱱᱠᱟ ᱜᱮ ᱱᱚᱝᱠᱟ ᱛᱤᱸᱜᱩ ᱠᱟᱱᱟᱭ, ᱪᱷᱟᱵᱚᱞᱮ ᱢᱟᱨᱟᱣ ᱢᱟ, ᱚᱱᱟ ᱠᱟᱛᱷᱟ ᱫᱚ ᱵᱟᱝ ᱠᱟᱱᱟ᱾ ᱚᱱᱠᱟ ᱜᱮ ᱥᱚᱜᱟᱜ ᱢᱮᱭᱟ, ᱚᱱᱠᱟ ᱠᱟᱛᱷᱟ ᱫᱚ ᱵᱟᱝ ᱠᱟᱱᱟ᱾ ᱪᱩᱯᱪᱟᱯ ᱢᱤᱫᱴᱮᱱ, ᱡᱮ ᱩᱱᱠᱩ ᱫᱚ ᱵᱟᱠᱚ ᱛᱤᱸᱜᱩᱱᱟ, ᱡᱮ ᱩᱱᱠᱩ ᱫᱚ ᱵᱟᱭ ᱥᱚᱜᱟᱜ ᱢᱮᱭᱟ, ᱪᱩᱯᱪᱟᱯ ᱜᱮᱨ ᱢᱮᱭᱟ᱾ ᱩᱱᱠᱩ ᱫᱚ ᱵᱤᱧ ᱦᱚᱸᱛᱚ, ᱟᱭᱟᱝ ᱵᱤᱧ ᱛᱚ ᱵᱟᱨᱭᱟ ᱯᱮ ᱨᱚᱠᱚᱢ, ᱵᱟᱨ ᱨᱚᱠᱚᱢ ᱵᱩᱡᱽ ᱫᱚ, ᱠᱤᱝ ᱠᱳᱵᱨᱟ ᱮᱱᱰ ᱠᱳᱵᱨᱟ᱾ ᱟᱨ ᱱᱩᱠᱩ ᱫᱚ ᱪᱤᱛᱤ ᱥᱟᱯ ᱡᱟᱦᱟᱸᱭ, ᱩᱱᱠᱩ ᱜᱟᱸᱰᱤᱛ ᱵᱤᱧ ᱦᱚᱲ ᱛᱮᱠᱚ ᱢᱮᱛᱟᱜᱼᱟ᱾ ᱵᱟᱸᱥᱯᱷᱚᱲ ᱵᱤᱧ ᱢᱮᱱᱟᱜ ᱠᱚᱣᱟ, ᱩᱱᱠᱩ ᱦᱚᱸ ᱵᱤᱥᱟᱠᱛᱚ ᱦᱚᱲ᱾ ᱡᱟᱦᱟᱸᱭ ᱵᱤᱥ ᱵᱟᱹᱱᱩᱜ ᱛᱟᱠᱚᱣᱟ, ᱩᱱᱠᱩ ᱡᱮᱢᱚᱱ ᱢᱮᱱᱟᱜ ᱠᱚᱣᱟ ᱟᱵᱚ ᱦᱚᱲ, ᱩᱱᱠᱩ ᱰᱩᱞᱩᱰᱟᱝ, ᱫᱟᱜ ᱫᱤᱱ ᱰᱩᱞᱩᱰᱟᱝ ᱵᱤᱧ, ᱩᱱᱠᱩ ᱵᱤᱧ ᱫᱚ ᱜᱮᱨ ᱞᱮᱱᱠᱷᱟᱱ ᱵᱤᱥ ᱵᱟᱝ ᱞᱟᱜᱟᱜᱼᱟ᱾ ᱥᱮ ᱩᱱᱠᱩ ᱡᱟᱢᱵᱽᱲᱩ, ᱡᱟᱢᱵᱽᱲᱩ ᱦᱚᱸ ᱵᱤᱥ, ᱟᱹᱰᱤ ᱞᱟᱹᱴᱩ ᱠᱚ ᱦᱩᱭᱩᱜᱼᱟ, 4 ᱯᱷᱩᱴ, 3, 4, 5 ᱯᱷᱩᱴ ᱩᱱᱟᱹᱜ ᱦᱟᱹᱵᱤᱡ ᱠᱚ ᱦᱩᱭ ᱫᱟᱲᱮᱭᱟᱜᱼᱟ᱾ ᱩᱱᱠᱩ ᱫᱚ ᱜᱮᱨ ᱞᱮᱢ ᱠᱷᱟᱱ ᱫᱚ ᱵᱤᱥ ᱜᱮ ᱵᱟᱹᱱᱩᱜ ᱛᱟᱠᱚᱣᱟ᱾ ᱥᱮ ᱱᱩᱠᱩ ᱵᱚᱰᱟ ᱵᱤᱧ, ᱚᱡᱽᱜᱚᱨ, ᱯᱟᱭᱛᱷᱚᱱ, ᱱᱩᱠᱩ ᱦᱚᱸ ᱵᱤᱥ ᱫᱚ ᱵᱟᱹᱱᱩᱜ ᱛᱟᱠᱚᱣᱟ᱾ ᱜᱮᱨ ᱞᱮᱢ ᱠᱷᱟᱱ ᱫᱚ ᱠᱟᱹᱴᱩᱵ ᱫᱚ ᱨᱟᱹᱯᱩᱫ ᱛᱟᱢᱟᱭ, ᱛᱤ ᱫᱚ ᱦᱚᱭᱛᱳ ᱨᱟᱹᱯᱩᱫ ᱠᱮᱫ ᱛᱟᱢᱟ, ᱢᱮᱱᱠᱷᱟᱱ ᱵᱤᱥ ᱫᱚ ᱵᱟᱝ ᱞᱟᱜᱟᱣ ᱠᱚᱣᱟ᱾ ᱵᱤᱥ ᱜᱮ, ᱵᱤᱥ ᱛᱷᱚᱞᱤ ᱡᱟᱦᱟᱸ ᱠᱟᱱ ᱛᱟᱠᱚᱣᱟ, ᱚᱱᱟ ᱜᱮ ᱵᱟᱹᱱᱩᱜ ᱛᱟᱠᱚ᱾ ᱟᱫᱚ ᱩᱱᱤ ᱫᱚ ᱵᱤᱥᱟᱠᱛᱚ ᱯᱟᱹᱦᱤᱞ ᱫᱚ ᱦᱟᱹᱴᱤᱧ ᱦᱩᱭᱩᱜᱼᱟ, ᱵᱤᱥᱟᱠᱛᱚ ᱵᱤᱧ ᱜᱮᱨ ᱠᱟᱜ ᱢᱮᱭᱟ ᱥᱮ ᱡᱟᱦᱟᱸᱭ ᱵᱤᱥᱟᱠᱛᱚ ᱵᱟᱝ ᱠᱟᱱᱟ᱾ ᱵᱤᱥᱟᱠᱛᱚ ᱢᱚᱫᱽᱫᱷᱮ ᱫᱚ ᱚᱠᱚᱭᱴᱟᱝ ᱠᱟᱱᱟ, ᱱᱩᱠᱤᱱ ᱠᱳᱵᱨᱟ ᱣᱟᱞᱟ ᱜᱨᱩᱯ ᱥᱮ ᱱᱟᱹᱠᱩᱴᱟᱝ? ᱚᱱᱟ ᱰᱟᱠᱛᱟᱨ ᱱᱟᱦᱟᱜ ᱠᱚ ᱵᱩᱡᱽ ᱠᱟᱛᱮ, ᱱᱮᱛᱟᱨ ᱫᱚ ᱚᱱᱟ ᱯᱚᱞᱤᱵᱷᱮᱞᱮᱱᱴ ᱠᱟᱱᱟ, ᱡᱚᱛᱚ ᱜᱮ ᱢᱤᱫᱴᱮᱱ ᱜᱮ ᱠᱟᱹᱢᱤᱭᱟ, ᱚᱱᱟ ᱠᱚ ᱮᱢ ᱮᱫᱟ᱾ ᱨᱟᱱ ᱫᱚ ᱚᱱᱟ ᱠᱟᱱᱟ᱾ ᱟᱨ ᱱᱚᱣᱟ ᱫᱚ ᱦᱟᱥᱯᱟᱛᱟᱞ ᱨᱟᱱ, ᱵᱤᱧ ᱜᱮᱨ ᱨᱮᱭᱟᱜ ᱥᱚᱱᱫᱮᱦᱚ ᱥᱮ ᱡᱟᱦᱟᱸᱭ ᱢᱮᱫ ᱡᱟᱹᱯᱤᱫ ᱡᱟᱹᱯᱤᱫ ᱮ ᱧᱮᱞᱚᱜ ᱠᱟᱱ ᱛᱟᱭᱟ, ᱯᱴᱳᱥᱤᱥ ᱠᱚ ᱢᱮᱛᱟᱜᱼᱟ, ᱚᱱᱠᱟᱱ ᱨᱩᱜᱤ ᱥᱮ ᱢᱤᱫᱴᱮᱱ ᱞᱟᱡ ᱦᱟᱹᱥᱩᱭᱮᱫᱮ ᱠᱟᱱᱟ, ᱞᱟᱡ ᱦᱟᱹᱥᱩ ᱞᱮᱠᱟᱭ ᱟᱴᱠᱟᱨ ᱮᱫᱟ, ᱚᱱᱟ ᱵᱤᱧ ᱜᱮᱨ ᱦᱩᱭᱩᱜᱼᱟ ᱢᱤᱫᱴᱮᱱ ᱤᱱᱴᱟᱨᱱᱟᱞ ᱟᱞᱥᱟᱨ, ᱤᱱᱴᱮᱥᱴᱤᱱᱟᱞ ᱟᱞᱥᱟᱨ᱾ ᱚᱱᱟ ᱠᱷᱟᱹᱛᱤᱨ ᱛᱮ ᱞᱟᱡ ᱦᱟᱹᱥᱩᱭᱮᱫᱮ ᱠᱟᱱᱟ, ᱛᱟᱭᱚᱢ ᱛᱮᱫᱚ ᱟᱠᱵᱟᱠᱟ ᱟᱴᱠᱟᱨ ᱮᱫᱟ, ᱢᱮᱱᱛᱮ ᱥᱟᱦᱮᱫ ᱠᱚᱥᱴᱚ ᱦᱚᱸᱭ ᱟᱠᱵᱟᱠᱟᱜ ᱠᱟᱱᱟ᱾ ᱱᱚᱝᱠᱟ ᱫᱚ ᱮᱦᱚᱵ ᱠᱷᱚᱱ ᱫᱚ ᱵᱤᱧ ᱜᱮᱨ ᱨᱮᱫᱚ ᱠᱷᱩᱵ ᱵᱤᱥ ᱨᱮᱭᱟᱜ ᱯᱚᱨᱤᱢᱟᱱ ᱟᱨ ᱩᱱᱤ ᱟᱭᱟᱝ ᱵᱤᱧ ᱵᱟᱝ ᱠᱟᱱ ᱠᱷᱟᱱ ᱫᱚᱭ, ᱚᱱᱠᱟ ᱫᱚ ᱵᱟᱝ ᱦᱩᱭᱩᱜᱼᱟ᱾ ᱚᱱᱟᱛᱮ ᱡᱟᱦᱟᱸᱴᱟᱝ slow symptom, slow and progressive ᱞᱮ ᱢᱮᱛᱟᱜᱼᱟ ᱥᱤᱢᱴᱚᱢ, ᱢᱟᱭᱤᱞᱰ, ᱡᱟᱦᱟᱸ ᱫᱚ ᱵᱟᱝ ᱟᱴᱠᱟᱨᱚᱜᱼᱟ ᱡᱮ ᱵᱤᱧ ᱜᱮᱨ ᱠᱟᱱᱟ, ᱡᱟᱦᱟᱸ ᱞᱮ ᱢᱮᱛᱟᱜ ᱠᱟᱱᱟ ᱟᱱᱨᱤᱞᱮᱴᱮᱰ ᱥᱤᱢᱴᱚᱢ ᱞᱮᱠᱟ ᱯᱨᱮᱡᱮᱱᱴ᱾ ᱞᱟᱡ ᱦᱟᱹᱥᱩ ᱫᱚ ᱮᱱᱛᱮ ᱫᱚ ᱯᱟᱹᱦᱤᱞ ᱫᱚ ᱟᱢ ᱫᱚ ᱮᱴᱟᱜ ᱫᱳᱥᱮᱢ ᱦᱩᱫᱤᱥᱟ᱾ ᱥᱟᱫᱷᱟᱨᱚᱱᱛᱚ ᱵᱤᱧ ᱜᱮᱨ ᱫᱚ ᱚᱠᱚᱭ ᱦᱚᱸ ᱰᱟᱠᱛᱟᱨ ᱦᱚᱸ ᱵᱟᱭ ᱦᱩᱫᱤᱥ ᱞᱟᱦᱟᱭᱟ᱾ ᱞᱟᱡ ᱦᱟᱹᱥᱩ ᱚᱱᱛᱮ ᱦᱮᱡ ᱟᱠᱟᱱᱟ ᱱᱤᱛᱚᱜ ᱨᱩᱜᱤ᱾ ᱨᱩᱜᱤ ᱫᱚᱠᱚ ᱢᱮᱱᱫᱟ, ᱜᱤᱫᱽᱨᱟᱹ ᱫᱚ ᱞᱟᱡ ᱦᱟᱹᱥᱩᱭᱮᱫᱮ ᱠᱟᱱᱟ᱾ ᱟᱢ ᱫᱚ ᱞᱟᱡ ᱜᱮᱢ ᱧᱮᱞ ᱛᱟᱭᱟ, ᱞᱟᱡ ᱜᱮᱢ ᱦᱩᱫᱤᱥᱟ᱾ ᱟᱫᱚ ᱚᱱᱟ ᱰᱟᱠᱛᱟᱨ ᱫᱚ ᱦᱮᱸ ᱤᱭᱟᱹ ᱠᱟᱱᱟ, ᱚᱸᱰᱮ ᱦᱤᱥᱴᱨᱤ ᱦᱟᱛᱟᱣ ᱛᱮ ᱠᱷᱮᱛ ᱥᱮᱫ ᱪᱟᱞᱟᱣ ᱮᱱᱟ, ᱵᱟᱲᱜᱮ ᱥᱮᱫ ᱪᱟᱞᱟᱣ ᱮᱱᱟ, ᱮᱢᱟᱱ ᱛᱮᱭᱟᱜ ᱠᱚ, ᱚᱱᱟ ᱠᱟᱛᱷᱟ ᱵᱟᱨᱛᱟ ᱨᱚᱲ ᱨᱮ, ᱟᱫᱚ ᱦᱤᱥᱴᱨᱤ ᱴᱮᱠᱤᱝ ᱢᱮᱛᱟᱜᱼᱟ, ᱚᱱᱟ ᱠᱷᱚᱱ ᱜᱮ ᱨᱤᱞᱮᱴ ᱠᱟᱛᱮ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ᱾ ᱛᱟᱨᱯᱚᱨ ᱚᱱᱟ ᱥᱤᱢᱴᱚᱢ ᱠᱚ, ᱯᱨᱳᱜᱨᱮᱥ ᱚᱯᱷ ᱰᱤᱡᱤᱡᱽ ᱡᱟᱦᱟᱸᱧ ᱧᱮᱞᱟ ᱨᱩᱜᱤ ᱵᱷᱚᱨᱛᱤ ᱠᱟᱛᱮ, ᱚᱱᱟ ᱦᱤᱥᱟᱹᱵ ᱛᱮ ᱢᱮᱱᱟ᱾ ᱛᱚᱵᱮ ᱚᱱᱟ ᱢᱤᱫᱴᱟᱝ ᱴᱮᱥᱴ ᱡᱟᱦᱟᱸ ᱪᱮᱠᱟ ᱦᱩᱭᱩᱜᱼᱟ, ᱚᱱᱟ ᱴᱮᱥᱴ ᱠᱟᱛᱮ ᱠᱚᱱᱯᱷᱟᱨᱢ ᱠᱟᱛᱮ ᱨᱟᱱ ᱮᱢᱟᱭᱟ᱾ ᱟᱨ ᱨᱟᱱ ᱫᱚ ᱵᱮᱥ ᱥᱚᱝᱠᱷᱟ ᱨᱩᱜᱤ ᱱᱚᱣᱟ ᱠᱚ ᱨᱟᱱ ᱠᱷᱟᱹᱛᱤᱨ ᱛᱮ ᱱᱮᱛᱟᱨ ᱫᱚ ᱵᱤᱧ ᱜᱮᱨ ᱛᱮ ᱵᱟᱠᱚ ᱵᱟᱹᱲᱤᱡᱚᱜ ᱠᱟᱱᱟ, ᱵᱟᱠᱚ ᱜᱚᱡᱚᱜ ᱠᱟᱱᱟ᱾ ᱱᱚᱣᱟ ᱢᱤᱫᱴᱮᱱ ᱟᱹᱰᱤ ᱢᱚᱡᱽ ᱡᱤᱱᱤᱥ ᱦᱮᱡ ᱟᱠᱟᱱᱟ᱾ ᱮᱱᱛᱮᱠᱷᱟᱱ ᱱᱤᱛ ᱚᱠᱛᱚ ᱨᱮ ᱟᱵᱚ ᱡᱩᱫᱤ ᱵᱚᱱ ᱧᱮᱞᱟ, ᱱᱚᱣᱟ ᱵᱤᱧ ᱜᱮᱨ ᱛᱮᱦᱚᱸ ᱢᱟᱹᱱᱢᱤ ᱠᱚ ᱚᱡᱷᱟ ᱴᱷᱮᱱ ᱠᱚ ᱥᱮᱱᱚᱜ ᱠᱟᱱ ᱜᱮᱭᱟ᱾ ᱟᱨ ᱡᱚᱛᱚ ᱵᱤᱧᱟᱜ ᱛᱚ ᱟᱨ ᱵᱤᱥ ᱫᱚ ᱵᱟᱹᱱᱩᱜ ᱟᱠᱟᱫᱟ, ᱢᱮᱱᱠᱷᱟᱱ ᱡᱟᱦᱟᱸᱭ ᱵᱮᱜᱚᱨ ᱵᱤᱥ ᱣᱟᱞᱟ ᱵᱤᱧ ᱡᱩᱫᱤ ᱜᱮᱨ ᱠᱮᱫ ᱢᱮᱭᱟ, ᱮᱸᱰᱮᱠᱷᱟᱱ ᱦᱚᱭᱛᱳ ᱚᱡᱷᱟ ᱴᱷᱮᱱ ᱥᱮᱱ ᱠᱟᱛᱮ ᱮᱢ ᱵᱟᱧᱪᱟᱜᱼᱟ᱾ ᱵᱮᱜᱚᱨ ᱵᱤᱥ ᱣᱟᱞᱟ ᱵᱤᱧ ᱮ ᱜᱮᱨ ᱞᱮᱢᱠᱷᱟᱱ ᱫᱚ ᱟᱫᱚ ᱟᱢ ᱫᱚᱢ ᱞᱚᱦᱚᱢᱮᱱᱟ᱾ ᱚᱱᱟ ᱞᱟᱹᱜᱤᱫ ᱛᱮ ᱞᱟᱹᱠᱛᱤ ᱠᱟᱱᱟ ᱞᱟᱦᱟ ᱰᱟᱠᱛᱟᱨ ᱴᱷᱮᱱ ᱥᱮᱱᱚᱜ, ᱦᱚᱥᱯᱤᱴᱟᱞ ᱥᱮᱱᱚᱜ, ᱰᱟᱠᱛᱟᱨ ᱚᱠᱟᱭ ᱞᱟᱹᱭᱫᱟ ᱚᱱᱟ ᱟᱸᱡᱚᱢ, ᱚᱱᱟ ᱟᱛᱮᱱ᱾ ᱢᱮᱱᱠᱷᱟᱱ ᱮᱱ ᱨᱮᱦᱚᱸ ᱥᱟᱶᱛᱟ ᱨᱮᱱᱟᱜ ᱟᱭᱢᱟ ᱞᱮᱠᱟᱱᱟᱜ ᱟᱸᱫᱷᱟ ᱯᱟᱹᱛᱭᱟᱹᱣ ᱵᱟᱵᱚᱫ ᱛᱮᱜᱮ ᱜᱟᱞᱢᱟᱨᱟᱣ ᱦᱩᱭᱩᱜ ᱠᱟᱱᱟ᱾ ᱮᱱ ᱨᱮᱦᱚᱸ ᱰᱟᱠᱛᱟᱨ ᱜᱚᱢᱠᱮ ᱴᱷᱮᱱ ᱟᱨ ᱢᱤᱫᱴᱟᱝ ᱠᱩᱠᱞᱤᱧ ᱫᱚᱦᱚᱭᱟ ᱡᱮ ᱟᱨ ᱚᱠᱟ ᱞᱮᱠᱟᱱᱟᱜ ᱟᱸᱫᱷᱟ ᱯᱟᱹᱛᱭᱟᱹᱣ ᱥᱟᱶᱛᱟ ᱨᱮ ᱧᱮᱞ ᱧᱟᱢᱚᱜ? ᱟᱸᱫᱷᱟ ᱯᱟᱹᱛᱭᱟᱹᱣ ᱫᱚ ᱚᱱᱟ ᱠᱟᱱᱟ ᱢᱮᱰᱤᱠᱮᱞ ᱮᱥᱯᱮᱠᱴ, ᱡᱟᱦᱟᱸ ᱫᱚ ᱨᱳᱜᱽ ᱮ ᱥᱤᱨᱡᱚᱱᱟ᱾ ᱚᱱᱟ ᱫᱚ ᱨᱳᱜᱽ ᱨᱮᱭᱟᱜ ᱥᱤᱨᱡᱚᱱ ᱫᱚ ᱟᱭᱢᱟ ᱨᱚᱠᱚᱢ ᱠᱟᱨᱚᱱ ᱢᱮᱱᱟᱜ ᱛᱟᱞᱮᱭᱟ᱾ ᱟᱞᱮ ᱫᱚ ᱡᱟᱦᱟᱸ ᱰᱟᱠᱛᱟᱨ ᱞᱮ ᱤᱱᱯᱷᱮᱠᱴᱤᱵᱷ, ᱱᱤᱭᱳᱯᱞᱟᱥᱴᱤᱠ, ᱰᱤᱡᱮᱱᱟᱨᱮᱴᱤᱵᱷ ᱡᱟᱦᱟᱸ ᱠᱞᱟᱥᱤᱯᱷᱤᱠᱮᱥᱚᱱ ᱟᱞᱮᱭᱟᱜ ᱠᱟᱱᱟ, ᱡᱮ ᱱᱚᱜᱼᱚ ᱱᱚᱣᱟ ᱠᱚ ᱠᱟᱨᱚᱱ ᱛᱮ ᱦᱩᱭᱩᱜᱼᱟ᱾ ᱚᱱᱟ ᱢᱤᱫᱴᱮᱱ ᱠᱟᱱᱟ ᱤᱱᱯᱷᱮᱠᱴᱤᱵᱷ, ᱡᱟᱦᱟᱸ ᱫᱚ ᱤᱱᱯᱷᱮᱠᱴ ᱫᱚ ᱦᱩᱭᱩᱜ ᱠᱟᱱᱟ ᱱᱩᱠᱩ ᱵᱷᱟᱭᱨᱟᱥ ᱥᱮ ᱵᱮᱠᱴᱮᱨᱤᱭᱟ ᱢᱮᱱᱛᱮ᱾ ᱡᱮᱢᱚᱱ ᱱᱤᱭᱟᱹ ᱡᱩᱜᱽ ᱨᱮᱫᱚ ᱠᱚᱨᱳᱱᱟ ᱛᱮ, ᱠᱚᱨᱳᱱᱟ ᱵᱤᱥᱮᱥ ᱵᱷᱮᱨᱟᱭᱴᱤ ᱚᱯᱷ ᱡᱟᱦᱟᱸ ᱫᱚ ᱠᱳᱵᱷᱤᱰ-19 ᱵᱚᱱ ᱢᱮᱛᱟ ᱠᱚ ᱠᱟᱱ, ᱠᱳᱵᱷᱤᱰ SARS-2 virus ᱠᱟᱱᱟ ᱧᱩᱛᱩᱢ ᱫᱚ ᱮᱠᱪᱩᱭᱮᱞᱤ᱾ ᱠᱳᱵᱷᱤᱰ SARS-2 virus scientific ᱧᱩᱛᱩᱢ ᱫᱚ ᱠᱟᱱᱟ᱾ ᱚᱱᱟ ᱵᱷᱮᱨᱟᱭᱴᱤ ᱨᱮᱭᱟᱜ ᱤᱱᱯᱷᱮᱠᱥᱚᱱ ᱵᱷᱟᱭᱨᱟᱥ ᱛᱮᱦᱚᱸ ᱦᱩᱭᱩᱜ ᱠᱟᱱᱟ᱾ ᱥᱮ ᱤᱱᱯᱷᱮᱥᱴᱮᱥᱚᱱ ᱡᱟᱦᱟᱸ ᱞᱮ ᱢᱮᱛᱟᱜ ᱠᱟᱱᱟ ᱠᱨᱤᱢᱤ, ᱱᱚᱣᱟ ᱫᱚ ᱤᱱᱯᱷᱮᱠᱥᱚᱱ ᱫᱚ ᱵᱟᱝ ᱠᱟᱱᱟ, ᱱᱚᱣᱟ ᱫᱚ ᱠᱟᱱᱟ ᱤᱱᱯᱷᱮᱥᱴᱮᱥᱚᱱ᱾ ᱱᱚᱜᱼᱚ ᱱᱚᱣᱟ ᱠᱚ ᱠᱨᱤᱢᱤ ᱫᱚ ᱤᱱᱯᱷᱮᱥᱴᱮᱥᱚᱱ ᱛᱮ ᱦᱩᱭᱩᱜ ᱠᱟᱱᱟ᱾ ᱠᱤᱪᱷᱩ ᱠᱮᱱᱥᱟᱨ ᱠᱟᱨᱚᱱ ᱢᱮᱱᱟᱜᱼᱟ, ᱡᱟᱦᱟᱸ ᱫᱚ ᱠᱮᱱᱥᱟᱨ ᱡᱟᱦᱟᱸ ᱛᱤᱱᱟᱹᱜ ᱵᱟᱲᱦᱟᱜ ᱠᱟᱛᱷᱟ ᱱᱚᱨᱢᱟᱞᱤ, ᱚᱱᱟ ᱠᱷᱚᱱ ᱫᱚ ᱰᱷᱮᱨ ᱵᱟᱲᱦᱟᱜ ᱠᱟᱱᱟ᱾ ᱟᱨ ᱢᱤᱫᱴᱟᱝ ᱟᱸᱫᱷᱟ ᱯᱟᱹᱛᱭᱟᱹᱣ ᱧᱮᱞᱚᱜᱚᱜᱼᱟ ᱡᱮ ᱩᱱᱤ ᱟᱦᱟᱨ ᱮᱱᱟ, ᱢᱮᱫ ᱞᱟᱜᱟᱣ ᱮᱱᱟ, ᱚᱱᱟ ᱠᱚ᱾ ᱦᱤᱡᱩᱜ ᱠᱟᱱᱟ᱾ ᱚᱱᱟ ᱫᱚ ᱠᱟᱱᱟ, ᱚᱱᱟ ᱨᱳᱜᱽ ᱠᱟᱨᱚᱱ ᱨᱮᱜᱮ ᱫᱚ ᱰᱟᱹᱱ ᱠᱚ ᱫᱳᱥ ᱠᱚᱣᱟ ᱱᱚᱣᱟ᱾ ᱟᱨ ᱫᱚᱥᱟᱨ ᱫᱚ ᱠᱟᱱᱟ, ᱡᱟᱦᱟᱸᱧ ᱞᱟᱹᱭ ᱞᱮᱫ ᱞᱟᱦᱟ, ᱡᱮ ᱥᱤᱠᱠᱷᱟ ᱮᱯᱷᱮᱠᱴ ᱞᱟᱹᱜᱤᱫ ᱛᱤᱱᱟᱹᱜ ᱵᱟᱭ ᱠᱩᱞᱤᱭᱟ ᱡᱟᱛᱮ, ᱚᱱᱟ ᱤᱭᱟᱹᱛᱮ᱾ ᱟᱨ ᱛᱮᱥᱟᱨ ᱫᱚ ᱠᱟᱱᱟ ᱚᱱᱟ ᱚᱨᱛᱷᱚᱱᱤᱛᱤᱠ, ᱤᱠᱳᱱᱚᱢᱤᱠ, ᱡᱮ ᱨᱮᱸᱜᱮᱡᱚᱜᱼᱟᱭ ᱥᱮ ᱠᱤᱥᱟᱹᱬ ᱦᱚᱪᱚᱭᱮᱭᱟᱭ᱾ ᱚᱱᱟᱛᱮ ᱟᱭᱢᱟ ᱦᱚᱲ ᱠᱤᱥᱟᱹᱬ ᱦᱚᱪᱚ ᱞᱟᱹᱜᱤᱫ ᱛᱮᱦᱚᱸ ᱠᱚ ᱪᱟᱞᱟᱜᱼᱟ ᱡᱟᱱ ᱜᱩᱨᱩ ᱴᱷᱮᱱ ᱫᱚ ᱵᱚᱸᱜᱟᱭᱟᱠᱚ ᱡᱮ ᱤᱧ ᱡᱟᱛᱮᱧ ᱠᱤᱥᱟᱹᱬᱚᱜ ᱢᱟ᱾ ᱚᱱᱟ ᱯᱩᱨᱟᱹᱯᱩᱨᱤ ᱟᱸᱫᱷᱟ ᱯᱟᱹᱛᱭᱟᱹᱣ ᱠᱟᱱᱟ᱾ ᱱᱚᱜᱼᱚ ᱱᱚᱣᱟ ᱯᱮ ᱦᱟᱹᱴᱤᱧ ᱨᱮ ᱵᱨᱚᱰᱞᱤ ᱦᱟᱹᱴᱤᱧ ᱜᱟᱱᱚᱜᱼᱟ ᱡᱮ ᱱᱚᱜᱼᱚᱭ ᱱᱚᱣᱟ ᱠᱩᱥᱚᱝᱥᱠᱟᱨ ᱥᱮ ᱠᱩ ᱟᱸᱫᱷᱟ ᱯᱟᱹᱛᱭᱟᱹᱣ ᱫᱚ ᱵᱚᱞᱚᱜᱼᱟ᱾ ᱰᱟᱹᱱ ᱠᱚᱠᱚ ᱵᱚᱞᱚ ᱦᱚᱪᱚ ᱠᱚᱣᱟ ᱮᱱᱛᱮ, ᱱᱩᱠᱩ ᱟᱨᱴᱤᱯᱷᱤᱥᱤᱭᱟᱞᱤ ᱵᱚᱞᱚ ᱦᱚᱪᱚ ᱠᱚᱣᱟ ᱡᱮ ᱵᱚᱞᱚ ᱟᱠᱟᱱᱟ ᱟᱵᱚᱣᱟᱜ ᱯᱟᱹᱛᱭᱟᱹᱣ ᱨᱮ, ᱟᱨ ᱱᱚᱜᱼᱚ ᱱᱚᱝᱠᱟ ᱜᱮ ᱡᱟᱭᱜᱟ ᱦᱮᱡ ᱟᱠᱟᱱᱟ ᱟᱨ ᱱᱩᱱᱟᱹᱜ ᱜᱮ ᱨᱮᱦᱮᱫ ᱟᱠᱟᱱᱟ ᱥᱚᱢᱟᱡᱽ ᱨᱮ᱾ ᱱᱚᱣᱟ ᱫᱚ ᱟᱵᱚ ᱞᱟᱹᱜᱤᱫ ᱫᱚ ᱡᱟᱦᱟᱸ ᱵᱚᱱ ᱥᱤᱠᱠᱷᱤᱛᱚ ᱠᱟᱱᱟ, ᱥᱚᱢᱚᱥᱥᱟ ᱞᱮᱠᱟ ᱵᱚᱱ ᱧᱮᱞ ᱮᱫᱟ, ᱮᱵᱚᱝ ᱥᱚᱢᱚᱥᱥᱟ ᱪᱟᱵᱟᱭ ᱞᱟᱹᱜᱤᱫ ᱛᱮᱦᱮᱧ ᱤᱧ ᱟᱢ ᱱᱚᱣᱟ ᱴᱤᱵᱷᱤ ᱥᱴᱩᱰᱤᱭᱳ ᱨᱮᱧ ᱦᱚᱦᱚ ᱟᱠᱟᱫ, ᱨᱚᱲᱮᱫ ᱠᱟᱱ᱾ ᱨᱟᱹᱥᱠᱟᱹᱧ ᱟᱴᱠᱟᱨ, ᱛᱟᱦᱚᱞᱮ ᱱᱚᱣᱟ ᱫᱚ ᱦᱚᱲ ᱛᱟᱞᱟᱨᱮ ᱱᱚᱣᱟ ᱥᱚᱪᱮᱛᱚᱱᱚᱛᱟ ᱦᱮᱡ ᱟᱠᱟᱱᱟ᱾ ᱟᱨ ᱰᱟᱠᱛᱟᱨ ᱠᱚ ᱪᱷᱟᱲᱟ ᱠᱟᱛᱮᱱ ᱦᱚᱸ ᱥᱚᱢᱟᱡᱽ ᱨᱮᱱ ᱥᱤᱠᱠᱷᱤᱛ ᱥᱚᱢᱟᱡᱽ ᱨᱮᱱ ᱦᱚᱲᱟᱜ ᱫᱟᱭᱤᱛᱛᱚ ᱦᱚᱸ ᱠᱟᱱᱟ ᱡᱮ ᱱᱚᱣᱟ ᱵᱟᱵᱚᱫ ᱛᱮ ᱦᱚᱲ ᱠᱚ ᱥᱚᱪᱮᱛᱚᱱᱚᱛᱟ ᱵᱟᱲᱦᱟᱣ᱾ ᱮᱠᱟᱞ, ᱱᱚᱣᱟ ᱞᱟᱹᱠᱛᱤ ᱠᱟᱱᱟ ᱡᱮ ᱡᱚᱛᱚ ᱦᱚᱲ ᱛᱟᱞᱟᱨᱮ ᱱᱚᱣᱟ ᱯᱟᱥᱱᱟᱣ ᱨᱮᱱᱟᱜ ᱢᱤᱫᱴᱟᱝ, ᱥᱤᱠᱷᱱᱟᱹᱛ ᱦᱚᱲᱟᱜ ᱠᱟᱹᱢᱤ ᱜᱮ ᱚᱱᱟ ᱠᱟᱱᱟ᱾ ᱢᱤᱫᱴᱟᱝ ᱦᱚᱲ ᱥᱤᱠᱷᱱᱟᱹᱛ ᱠᱟᱛᱮ ᱪᱟᱹᱠᱨᱤ ᱵᱟᱹᱠᱨᱤ ᱧᱟᱢ ᱠᱮᱫᱟ, ᱟᱡ ᱠᱟᱹᱣᱰᱤ ᱟᱹᱨᱤ ᱛᱮᱭ ᱢᱟᱨᱟᱝ ᱮᱱᱟᱭ, ᱢᱟᱨᱟᱝ ᱦᱚᱲ ᱧᱩᱛᱩᱢᱮ ᱧᱟᱢ ᱠᱮᱫᱟ, ᱚᱱᱟ ᱫᱚ ᱢᱤᱫᱴᱟᱝ ᱰᱮᱵᱷᱞᱚᱯᱢᱮᱱᱴ ᱵᱟᱵᱚᱱ ᱢᱮᱱ ᱫᱟᱲᱮᱭᱟᱜᱼᱟ, ᱚᱱᱟ ᱢᱤᱫᱴᱟᱝ ᱩᱛᱱᱟᱹᱣ ᱵᱟᱵᱚᱱ ᱢᱮᱱ ᱫᱟᱲᱮᱭᱟᱜᱼᱟ᱾ ᱩᱛᱱᱟᱹᱣ ᱚᱱᱟ ᱠᱟᱱᱟ, ᱟᱢ ᱥᱟᱶ ᱥᱟᱶᱛᱮ ᱡᱚᱠᱷᱚᱱ ᱢᱤᱫᱴᱟᱝ ᱥᱚᱢᱟᱡᱽ ᱦᱚᱸ ᱟᱢᱮᱢ ᱟᱹᱭᱩᱨ ᱛᱚᱨᱟᱭᱮᱭᱟ, ᱩᱱᱤ ᱦᱚᱸᱢ ᱩᱛᱱᱟᱹᱣ ᱛᱚᱨᱟᱭᱮᱭᱟ, ᱛᱚᱵᱮ ᱟᱹᱱᱤᱡ ᱜᱮ ᱢᱤᱫᱴᱟᱝ ᱜᱚᱴᱟ ᱥᱚᱢᱟᱡᱽ ᱩᱱ ᱥᱚᱢᱚᱭ ᱰᱮᱵᱷᱞᱚᱯᱚᱜᱼᱟ, ᱩᱛᱱᱟᱹᱜᱼᱟ᱾ ᱟᱨ ᱱᱚᱣᱟ ᱫᱚ ᱢᱤᱫᱴᱟᱝ ᱥᱤᱠᱷᱱᱟᱹᱛᱟᱱ ᱦᱚᱲᱟᱜ ᱫᱟᱭᱵᱷᱟᱨ ᱠᱟᱱ ᱛᱟᱭᱟ, ᱠᱟᱹᱢᱤ ᱠᱟᱱ ᱛᱟᱭᱟ᱾ ᱪᱮᱫᱟᱜ ᱥᱮ ᱩᱱᱤ ᱞᱟᱦᱟᱨᱮ ᱱᱚᱣᱟ ᱟᱲᱟᱨᱮ ᱜᱚᱜ ᱟᱠᱟᱫᱟ, ᱚᱱᱟᱛᱮ ᱚᱱᱟ ᱜᱤᱰᱤ ᱠᱟᱜ ᱵᱟᱝ ᱜᱟᱱᱚᱜ ᱛᱟᱭᱟ᱾ ᱚᱱᱟ ᱟᱲᱟᱨ ᱟᱹᱣᱨᱤ ᱨᱮ ᱜᱤᱰᱤ ᱵᱟᱝ ᱜᱟᱱᱚᱜᱼᱟ ᱛᱤᱱ ᱜᱷᱟᱹᱲᱤᱡ ᱩᱱᱤ ᱟᱭᱟᱜ ᱫᱟᱭᱵᱷᱟᱨ ᱵᱟᱭ ᱯᱩᱨᱟᱹᱣᱮᱫ ᱛᱟᱭᱟ᱾ ᱮᱸᱰᱮᱠᱷᱟᱱ ᱟᱵᱚ ᱛᱮᱦᱮᱧ ᱵᱚᱱ ᱜᱟᱞᱢᱟᱨᱟᱣ ᱠᱮᱫᱟ ᱱᱚᱣᱟ ᱟᱸᱫᱷᱟ ᱯᱟᱹᱛᱭᱟᱹᱣ ᱵᱟᱵᱚᱫ ᱛᱮ ᱥᱮ ᱠᱳᱨᱳᱱᱟ ᱟᱡᱟᱨ ᱵᱟᱵᱚᱫ ᱛᱮᱦᱚᱸ᱾ ᱟᱨ ᱱᱚᱝᱠᱟᱱᱟᱜ ᱜᱟᱞᱢᱟᱨᱟᱣ ᱵᱟᱵᱚᱫ ᱛᱮ ᱱᱚᱰᱮ ᱥᱚᱦᱚᱨ ᱥᱮᱴᱮᱨ ᱛᱟᱦᱮᱸ ᱠᱟᱱᱟ ᱢᱟᱱᱚᱛᱟᱱ ᱰᱟᱠᱛᱟᱨ ᱥᱚᱱᱛᱳᱥ ᱠᱩᱢᱟᱨ ᱵᱮᱥᱨᱟ ᱜᱚᱢᱠᱮ᱾ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ ᱟᱨ ᱡᱚᱦᱟᱨ ᱦᱚᱸᱧ ᱪᱟᱞᱟᱭ ᱠᱟᱱᱟ, ᱪᱮᱫᱟᱜ ᱥᱮ ᱟᱭᱟᱜ ᱫᱟᱢᱟᱱ ᱠᱟᱛᱷᱟ ᱢᱮᱱ ᱞᱟᱹᱜᱤᱫ ᱟᱨ ᱟᱭᱟᱜ ᱢᱤᱫᱴᱟᱝ ᱫᱟᱢᱟᱱ ᱚᱠᱛᱚ ᱱᱚᱰᱮᱭ ᱮᱢ ᱥᱚᱫᱚᱨ ᱟᱠᱟᱫᱟᱭ ᱥᱮ ᱮᱢ ᱟᱠᱟᱫᱟᱭ᱾ ᱮᱸᱰᱮᱠᱷᱟᱱ ᱟᱨ ᱱᱚᱝᱠᱟ ᱜᱮ ᱟᱵᱚᱣᱟᱜ ᱜᱟᱞᱢᱟᱨᱟᱣ ᱟᱨᱦᱚᱸ ᱵᱟᱹᱭ ᱵᱟᱹᱭ, ᱢᱮᱱᱫᱚ ᱮᱴᱟᱜ ᱫᱤᱱ ᱮᱴᱟᱜ ᱥᱟᱛᱟᱢ ᱟᱛᱮᱫ ᱜᱟᱞᱢᱟᱨᱟᱣ ᱦᱩᱭᱩᱜᱼᱟ᱾ ᱟᱨ ᱛᱤᱦᱤᱧ ᱫᱚ ᱱᱤᱱᱟᱹᱜ ᱦᱟᱹᱵᱤᱡ ᱜᱮ ᱜᱟᱞᱢᱟᱨᱟᱣ ᱨᱮᱱᱟᱜ ᱥᱟᱛᱟᱢ ᱫᱚ᱾ ᱟᱨ ᱢᱟ ᱮᱱᱠᱷᱟᱱ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾